ᱥᱟᱱᱛᱟᱲᱤ ᱨᱟᱭᱴᱟᱨᱥ ᱮᱥᱳᱥᱤᱭᱮᱥᱚᱱ ᱯᱟᱦᱴᱟ ᱥᱮᱫ ᱠᱷᱚᱱ ᱚᱱᱟ ᱣᱮᱵ ᱞᱟᱭᱤᱱ ᱛᱟᱞᱟ ᱛᱮᱵᱚᱱ ᱡᱩᱲᱟᱹᱣ ᱟᱠᱟᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ 117 ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱫᱤᱥᱟᱹᱛᱮ ᱛᱮᱦᱮᱧ ᱢᱤᱫ ᱜᱩᱜᱩᱞ ᱢᱤᱴ ᱛᱟᱞᱟᱛᱮ ᱥᱮ ᱣᱮᱵ ᱞᱟᱭᱤᱱ ᱛᱟᱞᱟᱛᱮ ᱢᱤᱫᱴᱟᱝ ᱟᱠᱷᱲᱟ ᱵᱚᱱ ᱥᱟᱹᱦᱤ ᱡᱩᱦᱤ ᱠᱟᱫᱟ᱾ ᱱᱚᱣᱟ ᱟᱠᱷᱲᱟ ᱨᱮ ᱥᱮᱴᱮᱨ ᱟᱠᱟᱱ ᱢᱟᱨᱟᱝ ᱯᱮᱲᱟ ᱞᱮᱠᱟᱛᱮ ᱱᱚᱰᱮ ᱵᱚᱱ ᱧᱟᱢ ᱟᱠᱟᱫᱮᱭᱟ ᱠᱟᱫᱮ ᱥᱚᱨᱮᱱ ᱜᱚᱢᱠᱮ, ᱰᱟᱭᱨᱮᱠᱴᱚᱨ ᱚᱯᱷ ᱠᱤᱥ᱾ ᱟᱨ ᱯᱮᱲᱟ ᱞᱮᱠᱟᱛᱮ ᱵᱚᱱ ᱧᱟᱢ ᱟᱠᱟᱫᱮᱭᱟ ᱜᱳᱢᱚᱥᱛᱟ ᱯᱨᱚᱥᱟᱫᱽ ᱥᱚᱨᱮᱱ᱾ ᱱᱚᱰᱮ ᱯᱮᱲᱟ ᱞᱮᱠᱟᱛᱮ ᱢᱮᱱᱟᱭ ᱛᱟᱵᱚᱱᱟ ᱠᱟᱱ ᱵᱷᱤᱢᱚ ᱟᱨ ᱢᱩᱨᱢᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱚᱲᱚᱢ ᱛᱮ ᱠᱚᱲᱟ᱾ ᱜᱟᱞᱚᱪᱤᱭᱟᱹ ᱞᱮᱠᱟᱛᱮ ᱵᱚᱱ ᱧᱟᱢ ᱟᱠᱟᱫ ᱠᱤᱱᱟ ᱱᱚᱰᱮ ᱡᱚᱵᱟ ᱢᱩᱨᱢᱩ ᱟᱨ ᱱᱚᱰᱮ ᱢᱮᱱᱟᱭᱟ ᱱᱚᱵᱤᱱ ᱵᱮᱥᱨᱟ ᱜᱚᱢᱠᱮ, ᱡᱟᱦᱟᱸ ᱫᱚ ᱜᱩᱨᱩ ᱜᱚᱢᱠᱮ ᱨᱮᱱ ᱯᱟᱴ ᱪᱮᱞᱟ᱾ ᱥᱟᱱᱟᱢ ᱠᱚᱜᱮ ᱟᱭᱥᱟ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱟᱨ ᱡᱚᱦᱟᱨ᱾ ᱟᱨ ᱱᱚᱣᱟ ᱟᱠᱷᱲᱟ ᱨᱮ ᱦᱟᱸᱜ ᱠᱷᱟᱱ welcome address ᱮᱢ ᱛᱟᱵᱚᱱᱟᱭ ᱨᱚᱵᱤᱱᱫᱨᱚᱱᱟᱛᱷ ᱢᱩᱨᱢᱩ ᱜᱚᱢᱠᱮ, GS, ᱟᱭᱥᱣᱟ᱾ ᱟᱨ ᱥᱟᱨᱦᱟᱣ ᱟᱱᱟᱜ ᱪᱟᱞ ᱨᱮ ᱛᱟᱦᱮᱱ ᱛᱟᱵᱚᱱᱟ ᱦᱟᱸᱜ ᱠᱷᱟᱱ ᱚᱧᱡᱚᱞᱤ ᱠᱤᱥᱠᱩ᱾ ᱮᱛᱚᱦᱚᱵ ᱥᱮᱨᱮᱧ ᱥᱮᱨᱮᱧ ᱠᱟᱛᱮ ᱟᱸᱡᱚᱢ ᱟᱵᱚᱱᱟ ᱥᱩᱨᱚᱡᱽᱢᱚᱱᱤ ᱢᱩᱨᱢᱩ᱾ ᱢᱟ ᱮᱱᱠᱷᱟᱱ ᱛᱮᱦᱮᱧᱟᱜ ᱟᱠᱷᱲᱟ ᱱᱚᱰᱮ ᱜᱮ ᱮᱛᱚᱦᱚᱵ ᱮᱱᱟ᱾ ᱥᱟᱱᱟᱢ ᱠᱚᱜᱮ ᱤᱧᱟᱹᱜ ᱜᱚᱰ᱾ ᱟᱨ ᱢᱤᱫᱴᱮᱱ ᱱᱚᱣᱟ ᱮᱛᱚᱦᱚᱵ ᱥᱮᱨᱮᱧ ᱢᱟᱲᱟᱝ ᱨᱮ ᱢᱤᱫᱴᱮᱱ ᱞᱟᱹᱭᱫᱟ ᱟᱨᱠᱤ, ᱢᱟᱱᱮ ᱫᱩᱠᱤᱧ ᱥᱚᱫᱚᱨ ᱮᱫᱟ ᱡᱮ ᱱᱚᱜᱼᱚᱭ ᱴᱷᱟᱱᱰᱟ ᱞᱟᱜᱟᱣ ᱠᱟᱣᱫᱤᱧᱟ, ᱟᱫᱚ ᱦᱚᱴᱚᱜ ᱠᱟᱹᱴᱤᱡ ᱜᱩᱸᱜᱩᱫ ᱧᱚᱜ ᱠᱟᱱ ᱛᱤᱧᱟ, ᱨᱟᱦᱟ ᱠᱚ ᱠᱟᱹᱴᱤᱡ, ᱢᱟᱱᱮ ᱨᱟᱦᱟ ᱠᱚ ᱮᱛᱚᱢ ᱠᱚᱭ ᱞᱮᱱᱠᱷᱟᱱ ᱠᱟᱹᱴᱤᱡ ᱤᱠᱟᱹ ᱠᱟᱹᱧ ᱯᱮ᱾ ᱛᱟᱲᱞᱮ ᱛᱟᱲᱜᱮ ᱫᱟᱭᱱᱟ ᱚᱞ ᱟᱠᱟᱫᱮ ᱥᱟᱱᱟ᱾ ᱛᱟᱲᱞᱮ ᱛᱟᱲᱜᱮ ᱫᱟᱭᱱᱟ ᱚᱞ ᱟᱠᱟᱫᱮ ᱥᱟᱱᱟ᱾ ᱟᱥᱲᱟ ᱨᱮ ᱟᱵᱚ ᱨᱚᱲ ᱛᱮ ᱚᱞ ᱞᱮᱛᱟᱲ ᱡᱚᱦᱟᱨ᱾ ᱮᱛᱚᱦᱚᱵ ᱥᱮᱨᱮᱧ ᱵᱚᱱ ᱟᱸᱡᱚᱢ ᱠᱮᱫᱟ᱾ ᱥᱮᱨᱮᱧ ᱠᱟᱛᱮ ᱟᱸᱡᱚᱢ ᱟᱵᱚᱱᱟ ᱥᱩᱨᱚᱡᱽᱢᱚᱱᱤ ᱢᱩᱨᱢᱩ᱾ ᱟᱵᱚ ᱨᱚᱲ ᱛᱮ ᱚᱞ ᱜᱮ ᱥᱟᱱᱟᱧ, ᱞᱮᱛᱟᱲ ᱞᱮᱛᱟᱲ ᱫᱟᱹᱭᱱᱟ ᱚᱞᱚᱜ ᱜᱮ ᱥᱟᱱᱟᱧ᱾ ᱟᱭᱢᱟ ᱥᱟᱨᱦᱟᱣ ᱟᱨ ᱜᱩᱱ ᱢᱟᱱᱟᱣ ᱡᱚᱦᱟᱨᱤᱧ ᱪᱟᱞᱟᱭ ᱠᱟᱱᱟ᱾ ᱱᱤᱛᱚᱜ ᱫᱚ ᱟᱛᱟᱝ ᱫᱟᱨᱟᱢ ᱠᱟᱛᱷᱟ ᱛᱷᱩᱛᱤᱭᱟᱭ ᱨᱚᱵᱤᱱᱫᱨᱚᱱᱟᱛᱷ ᱢᱩᱨᱢᱩ, ᱢᱟᱛᱮ ᱥᱩᱛᱨᱮᱛ, All India Santali Writers Association᱾ ᱢᱟ ᱮᱱᱠᱷᱟᱱ ᱨᱚᱵᱤᱱᱫᱨᱚᱱᱟᱛᱷ ᱢᱩᱨᱢᱩ ᱜᱚᱢᱠᱮ᱾ ᱢᱩᱴ ᱟᱠᱟᱱᱟᱢ᱾ ᱥᱟᱣᱩᱱᱰ ᱵᱟᱝ ᱟᱸᱡᱚᱢᱚᱜ ᱠᱟᱱᱟ᱾ ᱨᱚᱵᱤᱱᱫᱨᱚ ᱜᱚᱢᱠᱮ, ᱥᱟᱣᱩᱱᱰ ᱵᱟᱝ ᱟᱸᱡᱚᱢᱚᱜ ᱠᱟᱱᱟ, ᱢᱩᱴ ᱟᱠᱟᱱᱟ᱾ ᱤᱠᱟᱹᱧ ᱠᱷᱚᱡᱚᱜᱼᱟ᱾ ᱦᱮᱸ, ᱴᱷᱤᱠ ᱜᱮᱭᱟ᱾ ᱛᱮᱦᱮᱧᱟᱜ ᱱᱚᱣᱟ ᱣᱮᱵᱤᱱᱟᱨ ᱟᱠᱷᱲᱟ, ᱡᱟᱦᱟᱸ ᱫᱚ 117 ᱥᱮᱨᱢᱟ ᱯᱩᱨᱟᱹᱣ ᱡᱟᱱᱟᱢ ᱢᱟᱦᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱫᱤᱥᱟᱹ ᱠᱟᱛᱮ ᱱᱚᱣᱟ ᱥᱟᱶᱦᱮᱫ ᱟᱠᱷᱲᱟ ᱫᱚ ᱥᱟᱯᱲᱟᱣ ᱟᱠᱟᱱᱟ᱾ ᱱᱚᱣᱟ ᱟᱠᱷᱲᱟ ᱨᱮ ᱟᱹᱰᱤ ᱢᱟᱱᱚᱛᱟᱱ ᱯᱮᱲᱟ ᱞᱮᱠᱟᱛᱮ ᱥᱮᱴᱮᱨ ᱟᱠᱟᱱ ᱢᱟᱱᱚᱛᱟᱱ ᱠᱟᱫᱮ ᱥᱚᱨᱮᱱ ᱜᱚᱢᱠᱮ, ᱡᱟᱦᱟᱸᱭ ᱫᱚ ᱱᱚᱣᱟ ᱛᱮᱦᱮᱧᱟᱜ ᱟᱠᱷᱲᱟ ᱩᱰᱷᱟᱹᱣ ᱥᱟᱹᱜᱩᱱᱟᱭ᱾ ᱚᱱᱟ ᱥᱟᱶᱛᱮ ᱢᱟᱨᱟᱝ ᱯᱮᱲᱟ ᱞᱮᱠᱟᱛᱮ ᱱᱮᱣᱛᱟ ᱟᱠᱟᱱ ᱵᱷᱤᱢᱣᱟᱨ ᱢᱩᱨᱢᱩ, ᱡᱟᱦᱟᱸᱭ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱰᱣᱟ ᱨᱤᱱ ᱯᱟᱨᱥᱮᱛ ᱠᱟᱱᱟᱭ ᱟᱨ ᱜᱩᱨᱩ ᱜᱚᱢᱠᱮ ᱜᱚᱲᱚᱢ ᱠᱚᱲᱟ ᱠᱟᱱᱟᱭ, ᱩᱱᱤ ᱦᱚᱸᱭ ᱱᱮᱣᱛᱟ ᱟᱠᱟᱱᱟ᱾ ᱱᱤᱛ ᱦᱟᱹᱵᱤᱡ ᱯᱟᱞᱮᱫ ᱟᱹᱣᱨᱤ ᱡᱚᱭᱮᱱ ᱫᱟᱲᱮ ᱟᱠᱟᱫᱟᱭ, ᱪᱤᱠᱟᱹᱛᱮ ᱦᱩᱰᱩᱨ ᱵᱤᱡᱽᱞᱤ ᱠᱚ ᱱᱚᱛᱮ ᱟᱹᱰᱤ ᱥᱚᱠᱛᱚ ᱜᱮ ᱢᱟᱞᱠᱟᱜ ᱠᱟᱱᱟ᱾ ᱟᱨ ᱟᱹᱰᱤ ᱢᱟᱱᱚᱛᱟᱱ ᱯᱮᱲᱟ ᱞᱮᱠᱟᱛᱮ ᱟᱹᱰᱤ ᱧᱩᱛᱩᱢᱟᱱ ᱚᱱᱚᱞᱤᱭᱟᱹ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱜᱚᱢᱠᱮ ᱱᱚᱣᱟ ᱟᱠᱷᱲᱟ ᱨᱮ ᱢᱟᱱᱚᱛᱟᱱ ᱯᱮᱲᱟ ᱞᱮᱠᱟᱛᱮ ᱥᱮᱴᱮᱨ ᱟᱠᱟᱱᱟᱭ᱾ ᱟᱨ ᱱᱚᱣᱟ ᱱᱤᱛᱚᱜ ᱟᱠᱷᱲᱟ ᱮᱛᱚᱦᱚᱵ ᱨᱮ ᱢᱟᱹᱭ ᱥᱩᱨᱩᱡᱽᱢᱩᱱᱤ ᱢᱩᱨᱢᱩ, ᱡᱟᱦᱟᱸᱭ ᱫᱚ ᱟᱹᱰᱤ ᱧᱩᱛᱩᱢᱟᱱ ᱥᱮᱨᱮᱧᱤᱭᱟᱹ ᱠᱟᱱᱟᱭ, ᱱᱚᱣᱟ ᱟᱠᱷᱲᱟ ᱛᱟᱵᱚᱱ ᱮᱛᱚᱦᱚᱵ ᱨᱮ ᱟᱹᱰᱤ ᱱᱟᱯᱟᱭ, ᱟᱹᱰᱤ ᱱᱤᱴᱷᱩᱨ ᱟᱲᱟᱝ ᱛᱮ ᱜᱚᱢᱦᱮᱲ ᱠᱮᱜᱼᱟᱭ᱾ ᱟᱨ ᱱᱚᱰᱮ ᱜᱟᱞᱚᱪᱤᱭᱟᱹ ᱞᱮᱠᱟ ᱛᱮᱠᱚ ᱥᱮᱴᱮᱨ ᱟᱠᱟᱱᱟ ᱡᱚᱵᱟ ᱢᱩᱨᱢᱩ, ᱡᱟᱦᱟᱸᱭ ᱫᱚ ᱧᱩᱛᱩᱢᱟᱱ ᱚᱱᱚᱞᱤᱭᱟᱹ ᱠᱟᱱᱟᱭ᱾ ᱥᱟᱶᱛᱮ ᱢᱟᱱᱚᱛᱟᱱ ᱱᱚᱵᱤᱱ ᱵᱮᱥᱨᱟ ᱜᱚᱢᱠᱮ, ᱡᱟᱦᱟᱸᱭ ᱫᱚ ᱧᱩᱛᱩᱢᱟᱱ ᱥᱟᱶᱛᱟ ᱥᱩᱥᱟᱹᱨᱤᱭᱟᱹ ᱠᱟᱱᱟᱭ, ᱩᱱᱤ ᱦᱚᱸ ᱜᱟᱞᱚᱪᱤᱭᱟᱹ ᱞᱮᱠᱟ ᱛᱮᱵᱚᱱ ᱧᱟᱢ ᱟᱠᱟᱫᱮᱭᱟ᱾ ᱥᱟᱱᱟᱢ ᱠᱚ ᱥᱟᱹᱜᱩᱱ ᱫᱟᱨᱟᱢ ᱫᱟᱜ ᱱᱚᱰᱮ ᱟᱭᱥᱣᱟ ᱥᱮᱱᱴᱨᱟᱞ ᱠᱩᱢᱩᱴ ᱯᱟᱦᱴᱟ ᱥᱮᱱ ᱠᱷᱚᱱ᱾ ᱚᱱᱟ ᱥᱟᱶᱛᱮ ᱯᱚᱫᱽᱢᱚᱥᱨᱤ ᱫᱚᱢᱚᱭᱚᱱᱛᱤ ᱵᱮᱥᱨᱟ, ᱢᱮᱰᱟᱢ, ᱟᱢ ᱦᱚᱸ ᱟᱹᱰᱤ ᱟᱹᱰᱤ ᱥᱟᱹᱜᱩᱱ ᱫᱟᱨᱟᱢ ᱫᱟᱜ ᱱᱚᱣᱟ ᱛᱮᱦᱮᱧᱟᱜ ᱟᱠᱷᱲᱟ ᱨᱮ᱾ ᱟᱢ ᱦᱚᱸ ᱡᱟᱦᱟᱸᱢ ᱥᱮᱴᱮᱨ ᱟᱠᱟᱱᱟ, ᱱᱚᱣᱟ ᱞᱟᱹᱜᱤᱫ ᱟᱹᱰᱤ ᱟᱹᱰᱤ ᱥᱟᱭ ᱥᱟᱭ ᱥᱟᱨᱦᱟᱣ ᱥᱟᱶᱛᱮ ᱥᱟᱹᱜᱩᱱ ᱫᱟᱨᱟᱢ ᱫᱟᱜ ᱤᱧ ᱪᱟᱞ ᱟᱢ ᱠᱟᱱᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱱᱚᱰᱮ ᱜᱩᱜᱚᱞ ᱢᱤᱴ ᱦᱚᱛᱮᱛᱮ ᱡᱩᱲᱟᱹᱣ ᱟᱠᱟᱱᱟ ᱠᱚ, ᱥᱟᱱᱟᱢ ᱧᱮᱧᱮᱞᱤᱭᱟᱹ ᱠᱚ ᱪᱮ ᱟᱸᱡᱚᱢᱤᱭᱟᱹ ᱠᱚ, ᱟᱨ ᱥᱟᱶᱛᱮ ᱤᱭᱩᱴᱤᱭᱩᱵ ᱨᱮᱦᱚᱸ ᱡᱟᱦᱟᱸ ᱞᱟᱭᱤᱵᱷ ᱪᱟᱞᱟᱣᱚᱜ ᱠᱟᱱᱟ, ᱚᱸᱰᱮ ᱦᱚᱸ ᱧᱮᱧᱮᱞᱤᱭᱟᱹ ᱠᱚ ᱡᱟᱦᱟᱸᱭ ᱠᱚᱜᱮ ᱱᱚᱰᱮ ᱵᱚᱱ ᱥᱮᱞᱮᱫ ᱟᱠᱟᱱᱟ, ᱥᱟᱱᱟᱢ ᱠᱚ ᱥᱟᱹᱜᱩᱱ ᱫᱟᱨᱟᱢ ᱫᱟᱜ᱾ ᱤᱱᱟᱹ ᱢᱮᱱ ᱠᱟᱛᱮ ᱜᱮ ᱤᱧᱟᱹᱜ ᱱᱚᱣᱟ ᱟᱛᱟᱝ ᱫᱟᱨᱟᱢ ᱠᱟᱛᱷᱟ ᱫᱚᱧ ᱢᱩᱪᱟᱹᱫᱮᱜᱼᱟ᱾ ᱟᱵᱚᱭᱤᱡ ᱢᱩᱪᱟᱹᱫ ᱨᱮ ᱟᱵᱚᱨᱮᱱ ᱡᱟᱦᱟᱸ ᱜᱮ ᱮᱰᱵᱷᱟᱭᱡᱟᱨ ᱜᱚᱢᱠᱮ ᱠᱚ ᱥᱮᱴᱮᱨ ᱟᱠᱟᱱᱟ, ᱚᱱᱟ ᱛᱟᱞᱟᱨᱮ ᱡᱟᱫᱩᱢᱚᱱᱤ ᱵᱮᱥᱨᱟ, ᱨᱩᱯᱪᱟᱸᱫᱽ ᱦᱟᱸᱥᱫᱟ, ᱪᱮ ᱟᱨ ᱟᱹᱰᱤ ᱜᱟᱱ ᱜᱚᱢᱠᱮ ᱠᱚ, ᱡᱟᱦᱟᱸᱭ ᱠᱚᱣᱟᱜ ᱡᱚᱛᱚ ᱦᱚᱲᱟᱜ ᱧᱩᱛᱩᱢ ᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱥᱟᱱᱟᱢ ᱠᱚ ᱥᱟᱹᱜᱩᱱ ᱫᱟᱨᱟᱢ ᱫᱟᱜ ᱤᱧ ᱪᱟᱞ ᱟᱯᱮ ᱠᱟᱱᱟ᱾ ᱡᱚᱦᱟᱨ᱾ ᱱᱤᱛᱚᱜ ᱵᱚᱱ ᱟᱸᱡᱚᱢ ᱠᱮᱫᱟ ᱟᱛᱟᱝ ᱫᱟᱨᱟᱢ ᱠᱟᱛᱷᱟ᱾ ᱛᱷᱩᱛᱤ ᱠᱮᱫ ᱛᱟᱵᱚᱱᱟᱭ ᱨᱚᱵᱤᱱᱫᱨᱚᱱᱟᱛᱷ ᱢᱩᱨᱢᱩ ᱜᱚᱢᱠᱮ᱾ ᱟᱭᱢᱟ ᱥᱟᱨᱦᱟᱣ ᱤᱧ ᱪᱟᱞᱟᱭ ᱠᱟᱱᱟ᱾ ᱱᱤᱛᱚᱜ ᱫᱚ ᱞᱚᱠᱷᱚᱱ, ᱟᱫᱚ ᱠᱮᱢᱮᱨᱟ ᱫᱚ ᱚᱱᱚᱜ ᱠᱷᱟᱱ ᱫᱚ ᱱᱟᱯᱟᱭᱚᱜᱼᱟ, ᱪᱤᱠᱟᱹᱛᱮ ᱞᱟᱭᱤᱵᱷ ᱦᱚᱸ ᱱᱟᱜ ᱪᱟᱞᱟᱜ ᱠᱟᱱᱟ, ᱟᱢᱟᱜ ᱯᱷᱳᱴᱳ ᱵᱟᱠᱚ ᱤᱧᱟᱹᱜ ᱞᱟᱭᱤᱱ ᱵᱟᱹᱱᱩᱜᱼᱟ, ᱱᱚᱰᱮ ᱧᱩᱛ ᱨᱮ ᱢᱤᱱᱟᱹᱧᱟ᱾ ᱟᱪᱪᱷᱟ, ᱴᱷᱤᱠ᱾ ᱢᱟᱱᱮ ᱞᱟᱭᱤᱱ ᱵᱟᱹᱱᱩᱜᱼᱟ, ᱡᱟᱦᱟᱸ ᱤᱭᱟᱹᱧ ᱪᱟᱞᱟᱣ ᱞᱮᱫ ᱪᱟᱨᱡᱟᱨ ᱞᱟᱭᱤᱴ, ᱚᱱᱟ ᱪᱟᱨᱡᱟᱨ ᱞᱟᱭᱤᱴ ᱦᱚᱸ ᱱᱤᱛᱚᱜ ᱵᱚᱱᱫᱚᱭᱮᱱᱟ, ᱢᱟᱱᱮ ᱪᱟᱨᱡᱽ ᱵᱟᱭ ᱛᱟᱦᱮᱸ ᱠᱟᱱᱟ᱾ ᱡᱟᱦᱟᱸᱭ ᱧᱩᱛ ᱠᱷᱚᱱᱟᱜ ᱜᱤᱧ ᱨᱚᱲ ᱠᱟᱱ ᱛᱟᱵᱚᱱᱟ, ᱤᱠᱟᱹ ᱠᱟᱹᱧ ᱛᱟᱵᱚᱱ ᱯᱮ᱾ ᱱᱚᱣᱟ ᱫᱚ ᱚᱠᱛᱚ ᱥᱮ ᱞᱟᱭᱚᱝ ᱱᱤᱛᱚᱜ ᱦᱚᱭ ᱦᱤᱸᱥᱤᱫ ᱚᱠᱟ ᱞᱮᱠᱟ ᱦᱚᱭ ᱫᱟᱜ ᱡᱟᱹᱲᱤᱜ ᱠᱟᱱᱟ, ᱚᱱᱟ ᱞᱮᱠᱟᱛᱮ᱾ ᱟᱪᱪᱷᱟ, ᱱᱚᱰᱮ ᱤᱭᱟᱹᱧ ᱮᱢ ᱮᱫᱟ, ᱢᱟᱱᱮ ᱵᱟᱭ ᱧᱟᱢᱚᱜ ᱠᱟᱱᱟ ᱚᱱᱟ᱾ ᱴᱷᱤᱠ ᱜᱮᱭᱟ, ᱯᱨᱚᱵᱞᱮᱢ ᱢᱮᱱᱟᱜ ᱠᱷᱟᱱ ᱫᱚ ᱴᱷᱤᱠ ᱜᱮᱭᱟ᱾ ᱟᱪᱪᱷᱟ, ᱱᱤᱛᱚᱜ ᱫᱚ ᱮᱛᱚᱦᱚᱵ ᱟᱠᱷᱲᱟ ᱥᱮᱫ ᱵᱚᱱ ᱢᱚᱦᱰᱟ ᱟᱠᱟᱱᱟ᱾ ᱛᱮᱦᱮᱧᱟᱜ ᱟᱠᱷᱲᱟ ᱨᱮᱱᱟᱜ ᱩᱰᱷᱟᱹᱣ ᱟᱠᱷᱲᱟ ᱨᱮ ᱥᱮᱴᱮᱨ ᱟᱠᱟᱱ ᱛᱟᱵᱚᱱᱟᱭ ᱠᱟᱫᱮ ᱥᱚᱨᱮᱱ ᱜᱚᱢᱠᱮ, ᱰᱤᱨᱮᱠᱴᱚᱨ ᱚᱯᱷ ᱠᱤᱥ᱾ ᱱᱤᱛᱚᱜ ᱫᱚᱧ ᱫᱮᱞᱟᱭ ᱠᱟᱱ ᱛᱟᱵᱚᱱᱟ ᱟᱵᱚᱨᱮᱱ ᱢᱟᱱᱚᱛᱟᱱ ᱠᱟᱫᱮ ᱥᱚᱨᱮᱱ ᱜᱚᱢᱠᱮ, ᱢᱟ ᱮᱱᱠᱷᱟᱱ ᱫᱮᱞᱟ ᱥᱮᱴᱮᱨᱚᱜ ᱛᱟᱵᱚᱱ ᱢᱮ᱾ ᱟᱭᱢᱟ ᱥᱟᱨᱦᱟᱣ ᱜᱚᱢᱠᱮ᱾ ᱡᱚᱛᱚ ᱠᱷᱚᱱ ᱞᱟᱦᱟᱨᱮ ᱟᱭᱢᱟ ᱜᱚᱨᱚᱵ ᱟᱨ ᱨᱟᱹᱥᱠᱟᱹ ᱜᱤᱧ ᱟᱹᱭᱠᱟᱹᱣ ᱮᱫᱟ ᱱᱚᱣᱟ ᱜᱟᱫᱮᱞ ᱨᱮ ᱟᱯᱮ ᱥᱟᱱᱟᱢ ᱦᱚᱲ ᱠᱚᱜᱮ ᱱᱮᱣᱛᱟ ᱠᱟᱛᱮ ᱨᱚᱲ ᱨᱮᱱᱟᱜ ᱫᱟᱣ ᱯᱮ ᱮᱢ ᱟᱠᱟᱫᱤᱧᱟ ᱢᱮᱱᱛᱮ᱾ ᱡᱚᱛᱚ ᱠᱷᱚᱱ ᱞᱟᱦᱟᱨᱮ All India Santali Writer Association ᱥᱟᱭ ᱥᱟᱭ ᱥᱟᱨᱦᱟᱣ ᱞᱤᱧ ᱪᱟᱞᱟᱭᱟ᱾ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱟᱵᱚ ᱱᱚᱰᱮ ᱜᱩᱜᱩᱞ ᱢᱤᱴ ᱨᱮ ᱚᱱᱚᱞᱤᱭᱟᱹ ᱠᱚ ᱥᱮᱞᱮᱫ ᱟᱠᱟᱱᱟ ᱵᱚᱱ, ᱩᱱᱠᱩ ᱥᱟᱱᱟᱢ ᱠᱚ ᱟᱹᱰᱤ ᱟᱹᱰᱤ ᱥᱟᱨᱦᱟᱣ᱾ ᱛᱚ ᱟᱹᱰᱤ ᱠᱷᱟᱴᱚ ᱢᱟᱪᱷᱟ ᱛᱮᱞᱤᱧ ᱞᱟᱹᱭ ᱥᱚᱫᱚᱨᱟ ᱡᱮ ᱡᱟᱦᱟᱱᱟᱜ ᱠᱟᱹᱢᱤ ᱧᱮᱞ ᱧᱟᱢᱚᱜ ᱠᱟᱱᱟ, ᱮᱱᱠᱷᱟᱱ ᱱᱚᱣᱟ ᱠᱟᱹᱢᱤ ᱠᱚᱫᱚ ᱟᱭᱢᱟ ᱜᱮ ᱜᱩᱱᱢᱟᱱ ᱠᱟᱹᱢᱤ ᱠᱟᱱᱟ᱾ ᱟᱨ ᱱᱚᱣᱟ ᱠᱟᱹᱢᱤ ᱡᱟᱦᱟᱸ All India Santal Writer Association ᱡᱟᱦᱟᱸ ᱰᱟᱦᱟᱨ ᱛᱮ ᱠᱟᱹᱢᱤ ᱟᱹᱜᱩᱭᱮᱫᱟᱭ, ᱚᱱᱟ ᱫᱚ ᱟᱭᱢᱟ ᱜᱮ ᱢᱟᱱᱮ ᱜᱩᱱᱢᱟᱱ ᱥᱟᱨᱦᱟᱣ ᱠᱷᱚᱱ ᱦᱚᱸ ᱟᱹᱰᱤ ᱢᱟᱨᱟᱝ ᱠᱟᱹᱢᱤ ᱠᱟᱱ ᱜᱮᱭᱟ᱾ ᱛᱚ ᱟᱹᱞᱤᱧ ᱯᱟᱦᱴᱟ ᱥᱮᱱ ᱠᱷᱚᱱ ᱵᱟᱨ ᱯᱮ ᱠᱟᱛᱷᱟ ᱞᱟᱹᱭ ᱥᱚᱫᱚᱨ ᱥᱟᱱᱟ ᱞᱤᱧᱟ ᱡᱮ ᱡᱟᱦᱟᱸ ᱟᱵᱚ ᱥᱟᱱᱛᱟᱲ ᱟᱲᱟᱝ ᱵᱟᱠᱷᱟᱱ ᱟᱭᱳ ᱟᱲᱟᱝ ᱵᱚᱱ ᱢᱮᱱᱟ, ᱱᱚᱣᱟ ᱟᱭᱳ ᱟᱲᱟᱝ ᱢᱩᱵᱷᱢᱮᱱᱴ ᱫᱚ ᱟᱹᱰᱤ ᱫᱤᱱ ᱠᱷᱚᱱ ᱜᱮ ᱪᱟᱹᱞᱩ ᱟᱹᱜᱩ ᱟᱠᱟᱱᱟ, ᱠᱤᱱᱛᱩ ᱪᱮᱫ ᱵᱟᱠᱷᱨᱟ ᱢᱟᱱᱮ ᱟᱵᱚ ᱥᱟᱱᱛᱟᱲ ᱟᱨ ᱵᱳᱰᱳ ᱜᱮ ᱱᱚᱣᱟ ᱥᱟᱱᱛᱟᱲᱤ ᱟᱲᱟᱝ ᱵᱟᱠᱷᱨᱟ ᱞᱟᱹᱜᱤᱫ ᱛᱮ ᱟᱵᱚ ᱜᱮ ᱪᱮᱫ ᱞᱟᱹᱜᱤᱫ ᱠᱚ ᱵᱟᱪᱷᱚᱱ ᱠᱮᱫ ᱵᱚᱱᱟ, ᱱᱚᱣᱟ ᱫᱚ ᱢᱤᱫᱴᱟᱝ ᱩᱭᱦᱟᱹᱨ ᱡᱚᱝ ᱠᱟᱛᱷᱟ ᱠᱟᱱᱟ᱾ ᱪᱮᱠᱟᱛᱮ ᱱᱚᱣᱟ ᱵᱷᱟᱥᱟ ᱢᱩᱵᱷᱢᱮᱱᱴ ᱡᱟᱦᱟᱸ ᱪᱟᱹᱞᱩ ᱟᱠᱟᱱ ᱛᱟᱦᱮᱸᱫ, ᱱᱚᱣᱟ ᱵᱷᱟᱥᱟ ᱢᱩᱵᱷᱢᱮᱱᱴ ᱨᱮ ᱜᱩᱨᱩ ᱜᱚᱢᱠᱮ ᱞᱟᱹᱭ ᱠᱟᱛᱷᱟ ᱫᱚ ᱚᱱᱟ ᱠᱷᱟᱹᱞᱤ ᱨᱚᱲ ᱟᱲᱟᱝ ᱛᱮᱫ ᱫᱚ ᱵᱟᱭ ᱛᱟᱦᱮᱸ ᱠᱟᱱᱟ, ᱚᱱᱟ ᱥᱟᱶ ᱥᱟᱶᱛᱮ ᱟᱭᱢᱟ ᱟᱭᱢᱟ ᱡᱤᱱᱤᱥ ᱛᱟᱦᱮᱸ ᱠᱟᱱ ᱜᱮᱭᱟ, ᱡᱟᱦᱟᱸ ᱪᱮ ᱥᱟᱱᱟᱢ ᱦᱚᱲ ᱵᱚᱱ ᱵᱟᱲᱟᱭ ᱜᱮᱭᱟ᱾ ᱛᱚ ᱱᱚᱣᱟ ᱢᱤᱫᱴᱟᱝ ᱚᱱᱠᱟ ᱥᱚᱢᱚᱭ ᱦᱮᱡ ᱟᱠᱟᱱᱟ ᱡᱟᱦᱟᱸ ᱨᱮ ᱟᱵᱚ ᱩᱭᱦᱟᱹᱨ ᱞᱟᱹᱠᱛᱤ ᱠᱟᱱᱟ ᱡᱮ ᱠᱷᱟᱹᱞᱤ ᱟᱲᱟᱝ ᱤᱫᱤ ᱠᱟᱛᱮ ᱫᱚ ᱵᱟᱝᱵᱚ ᱵᱟᱧᱪᱟᱣ ᱟᱠᱟᱱᱟ, ᱚᱱᱟ ᱥᱟᱶ ᱥᱟᱶᱛᱮ ᱟᱨᱦᱚᱸ ᱫᱟᱹᱭᱠᱟᱹ ᱢᱮᱱᱟᱜᱼᱟ ᱡᱟᱦᱟᱸ ᱪᱮ ᱟᱵᱚ ᱵᱚᱱ ᱵᱟᱧᱪᱟᱣ ᱫᱟᱲᱮᱭᱟᱜᱼᱟ᱾ ᱡᱮ ᱡᱟᱦᱟᱸ ᱟᱵᱚ ᱩᱱᱟᱹᱜ ᱜᱟᱫᱮᱞ ᱜᱟᱫᱮᱞ ᱦᱚᱲ ᱢᱮᱱᱟᱜ ᱵᱚᱱᱟ ᱟᱨ ᱡᱟᱦᱟᱸ ᱪᱮ ᱟᱵᱚ ᱡᱩᱢᱤᱫ ᱛᱟᱦᱮᱸ ᱠᱟᱱᱟ, ᱡᱮ ᱚᱱᱟ ᱟᱨ ᱢᱤᱫ ᱫᱷᱟᱣ ᱟᱹᱪᱩᱨ ᱨᱩᱣᱟᱹᱲ ᱠᱟᱛᱮ ᱧᱮᱞ ᱧᱚᱜ ᱦᱩᱭᱩᱜᱼᱟ ᱡᱮ ᱚᱱᱟ ᱵᱚᱱ ᱥᱟᱵ ᱫᱚᱦᱚ ᱟᱠᱟᱫᱼᱟ ᱪᱮ ᱵᱟᱵᱚᱱ ᱥᱟᱵ ᱫᱚᱦᱚ ᱟᱠᱟᱫᱼᱟ᱾ ᱱᱚᱣᱟ ᱫᱚ ᱱᱩᱱᱟᱹᱜ ᱜᱮᱞᱤᱧ ᱞᱟᱹᱭᱟ ᱡᱮ ᱡᱟᱦᱟᱸ ᱛᱤᱱᱟᱹᱜ ᱤᱭᱩᱱᱤᱵᱷᱟᱨᱥᱤᱴᱤ ᱨᱮ ᱚᱠᱟ ᱚᱠᱟ ᱠᱚᱨᱮ ᱟᱵᱚ ᱟᱲᱟᱝ ᱛᱮ ᱚᱞ ᱯᱟᱲᱦᱟᱣ ᱪᱮ ᱤᱛᱩᱱ ᱟᱥᱲᱟ ᱮᱛᱚᱦᱚᱵ ᱟᱠᱟᱱᱟ ᱪᱮ ᱵᱟᱝᱟ, ᱚᱱᱟ ᱛᱮᱜᱮ ᱵᱟᱲᱟᱭᱚᱜᱼᱟ ᱡᱮ ᱛᱤᱱᱟᱹᱜ ᱡᱤᱞᱤᱧ ᱵᱚᱱ ᱥᱮᱴᱮᱨ ᱟᱠᱟᱱᱟ, ᱛᱤᱱᱟᱹᱜ ᱡᱤᱞᱤᱧ ᱫᱚ ᱵᱟᱝᱟ᱾ ᱚᱱᱟ ᱥᱟᱶ ᱥᱟᱶ ᱛᱮᱞᱤᱧ ᱧᱮᱞᱟ, ᱟᱨ ᱟᱹᱰᱤ ᱫᱤᱱ ᱠᱷᱚᱱ ᱱᱚᱣᱟ ᱨᱤᱥᱟᱨᱪ ᱨᱮ ᱢᱮᱱᱟᱜ ᱞᱤᱧᱟ ᱡᱮ ᱟᱵᱚ ᱥᱟᱱᱛᱟᱲ ᱛᱮ ᱛᱤᱱᱟᱹᱜ ᱦᱚᱲ, ᱪᱮ ᱤᱝᱞᱤᱥ ᱛᱮᱠᱚ ᱢᱮᱱᱟ ᱡᱮ ᱛᱤᱱᱟᱹᱜ ᱦᱚᱲ ᱵᱚᱱ ᱞᱤᱴᱟᱨᱮᱴ ᱟᱠᱟᱱᱟ, ᱡᱮ ᱚᱞ ᱯᱟᱲᱦᱟᱣ ᱛᱤᱱᱟᱹᱜ ᱦᱚᱲ ᱵᱚᱱ ᱵᱟᱲᱟᱭᱟ᱾ ᱟᱹᱰᱤ ᱟᱹᱰᱤ ᱵᱩᱫᱽᱫᱷᱤᱡᱤᱵᱤ ᱦᱚᱲ ᱢᱮᱱᱟᱜ ᱠᱚᱣᱟ ᱥᱟᱱᱛᱟᱲ ᱜᱟᱫᱮᱞ ᱨᱮ ᱟᱨ ᱥᱟᱱᱛᱟᱲ ᱥᱟᱶᱛᱟ ᱨᱮ ᱢᱮᱱᱟᱜ ᱠᱚᱣᱟ, ᱡᱮ ᱩᱱᱠᱩ ᱱᱚᱣᱟ ᱟᱲᱟᱝ ᱟᱨ ᱚᱞ ᱠᱚ ᱟᱯᱱᱟᱨ ᱟᱠᱟᱫᱼᱟ ᱪᱮ ᱵᱟᱝ ᱠᱚ ᱟᱯᱱᱟᱨ ᱟᱠᱟᱫᱼᱟ, ᱱᱚᱣᱟ ᱦᱚᱸ ᱢᱤᱫᱴᱟᱝ ᱦᱩᱫᱤᱥ ᱨᱮᱱᱟᱜ ᱠᱟᱛᱷᱟ ᱠᱟᱱᱟ᱾ ᱪᱮᱠᱟᱛᱮ ᱟᱨ 2 ᱥᱮᱨᱢᱟ ᱠᱷᱟᱱ ᱜᱮ ᱟᱵᱚ 100 ᱥᱮᱨᱢᱟ ᱦᱩᱭᱩᱜᱼᱟ ᱱᱚᱣᱟ ᱚᱞᱪᱤᱠᱤ ᱚᱯᱮᱞ ᱠᱟᱛᱮ᱾ ᱛᱚ ᱡᱟᱦᱟᱸ ᱱᱩᱠᱩ ᱵᱩᱫᱽᱫᱷᱤᱡᱤᱵᱤ ᱟᱵᱚ ᱥᱟᱱᱛᱟᱲ ᱥᱟᱶᱛᱟ ᱨᱮ ᱢᱮᱱᱟᱜ ᱠᱚᱣᱟ, ᱱᱩᱠᱩ ᱦᱚᱸ ᱟᱵᱚ ᱥᱟᱶᱛᱮ ᱟᱹᱜᱩ ᱦᱩᱭᱩᱜᱼᱟ᱾ ᱟᱨ ᱟᱹᱜᱩ ᱠᱟᱛᱮ ᱪᱮᱫ ᱞᱮᱠᱟᱛᱮ ᱱᱚᱣᱟ ᱵᱷᱟᱥᱟ ᱢᱩᱵᱷᱢᱮᱱᱴ ᱨᱮ ᱟᱵᱚ ᱵᱚᱱ ᱢᱮᱥᱟ ᱫᱟᱲᱮᱭᱟᱠᱚᱣᱟ, ᱚᱱᱟ ᱦᱚᱸ ᱩᱭᱦᱟᱹᱨ ᱵᱷᱟᱵᱽᱱᱟ ᱨᱮᱱᱟᱜ ᱠᱟᱛᱷᱟ ᱠᱟᱱ ᱜᱮᱭᱟ᱾ ᱛᱮᱥᱟᱨ ᱠᱟᱛᱷᱟ ᱫᱚᱞᱤᱧ ᱞᱟᱹᱭᱟ ᱡᱮ ᱚᱞ ᱯᱟᱲᱦᱟᱣ ᱟᱨ ᱵᱤᱨᱫᱟᱹᱜᱟᱲ ᱠᱟᱛᱷᱟ᱾ ᱪᱮᱠᱟᱛᱮ ᱡᱩᱫᱤ ᱵᱤᱨᱫᱟᱹᱜᱟᱲ ᱨᱮ ᱟᱵᱚᱣᱟᱜ ᱟᱲᱟᱝ ᱛᱮ ᱵᱟᱝ ᱠᱚ ᱯᱟᱲᱦᱟᱣ ᱵᱚᱱᱟ, ᱮᱱᱠᱷᱟᱱ ᱫᱚ ᱟᱵᱚ ᱩᱱᱟᱹᱜ ᱞᱚᱜᱚᱱ ᱵᱟᱵᱚᱱ ᱥᱟᱵ ᱫᱟᱲᱮᱭᱟᱜᱼᱟ ᱚᱱᱟ ᱠᱟᱛᱷᱟ ᱠᱚ᱾ ᱚᱱᱟ ᱞᱟᱹᱜᱤᱫ ᱛᱮ ᱜᱚᱵᱷᱢᱮᱱᱴ ᱚᱯᱷ ᱤᱱᱰᱤᱭᱟ ᱦᱚᱸ ᱟᱭᱢᱟ ᱜᱟᱱ ᱟᱹᱭᱤᱱᱮ ᱚᱰᱚᱠ ᱟᱠᱟᱫᱼᱟ᱾ ᱚᱱᱟ ᱫᱚ ᱠᱤᱪᱷᱤ ᱟᱹᱭᱤᱱ ᱫᱚ ᱢᱮᱱᱟᱜ ᱠᱚ ᱛᱷᱨᱤ ᱞᱮᱝᱜᱩᱭᱮᱡᱽ ᱯᱚᱞᱤᱥᱤ᱾ ᱛᱷᱨᱤ ᱞᱮᱝᱜᱩᱭᱮᱡᱽ ᱯᱚᱞᱤᱥᱤ ᱠᱷᱚᱱᱟᱜ ᱡᱟᱦᱟᱸ ᱥᱴᱮᱴ ᱨᱮᱜᱮ ᱟᱵᱚ ᱵᱚᱱ ᱧᱮᱞᱟ, ᱱᱚᱣᱟ ᱟᱹᱭᱤᱱ ᱨᱮ 8 ᱥᱤᱰᱩᱞ ᱨᱮ ᱢᱮᱥᱟ ᱟᱠᱟᱱ ᱨᱮᱦᱚᱸ, ᱟᱵᱚᱣᱟᱜ ᱞᱮᱝᱜᱩᱭᱮᱡᱽ ᱫᱚ ᱡᱚᱛᱚ ᱫᱷᱟᱣ ᱜᱮ ᱛᱮᱥᱟᱨ ᱞᱮᱝᱜᱩᱭᱮᱡᱽ ᱛᱮᱠᱚ ᱢᱮᱱᱟ ᱢᱮᱱᱛᱮ ᱮᱱᱠᱷᱟᱱ ᱡᱩᱫᱤ ᱟᱵᱚ ᱡᱷᱟᱲᱠᱷᱚᱸᱰ ᱫᱤᱥᱚᱢ ᱦᱚᱸ, ᱚᱸᱰᱮ ᱦᱚᱸ ᱥᱮᱠᱮᱱᱰ ᱞᱮᱝᱜᱩᱭᱮᱡᱽ, ᱩᱲᱤᱥᱥᱟ ᱨᱮᱦᱚᱸ, ᱱᱚᱰᱮ ᱦᱚᱸ ᱞᱮᱝᱜᱩᱭᱮᱡᱽ ᱨᱮᱱᱟᱜ ᱥᱴᱮᱴᱟᱥ ᱫᱚ ᱵᱟᱹᱱᱩᱜᱼᱟ, ᱵᱟᱝᱜᱟᱞ ᱨᱮᱦᱚᱸ᱾ ᱛᱚ ᱚᱱᱠᱟ ᱠᱟᱛᱮ ᱟᱹᱞᱤᱧ ᱞᱤᱧ ᱢᱮᱱᱟ ᱡᱮ ᱡᱟᱦᱟᱸ ᱛᱤᱱ ᱫᱷᱟᱹᱵᱤᱡ ᱟᱵᱚᱣᱟᱜ ᱟᱲᱟᱝ ᱯᱷᱟᱥᱴ ᱞᱮᱝᱜᱩᱭᱮᱡᱽ ᱨᱮ ᱵᱟᱭ ᱦᱤᱡᱩᱜᱼᱟ, ᱮᱱᱠᱷᱟᱱ ᱫᱚ ᱟᱹᱰᱤ ᱠᱚᱥᱴᱚ ᱢᱚᱥᱴᱚ ᱛᱮ ᱠᱤᱪᱷᱤ ᱡᱤᱞᱤᱧ ᱫᱚᱵᱚᱱ ᱛᱟᱲᱟᱢ ᱫᱟᱲᱮᱭᱟᱜᱼᱟ, ᱚᱱᱟ ᱠᱷᱚᱱ ᱰᱷᱮᱨ ᱡᱤᱞᱤᱧ ᱫᱚ ᱛᱟᱲᱟᱢ ᱫᱚ ᱟᱹᱰᱤ ᱠᱚᱥᱴᱚ ᱫᱷᱟᱨᱟ ᱜᱮᱞᱤᱧ ᱵᱩᱡᱷᱟᱹᱣᱮᱫᱼᱟ᱾ ᱟᱨ ᱢᱤᱫᱴᱟᱝ ᱠᱟᱛᱷᱟ ᱞᱤᱧ ᱞᱟᱹᱭᱟ, ᱟᱨ ᱚᱱᱟ ᱵᱟᱫ ᱫᱚ ᱟᱹᱞᱤᱧᱟᱜ ᱱᱚᱣᱟ ᱨᱚᱲ ᱫᱚᱞᱤᱧ ᱢᱩᱪᱟᱹᱫᱟ᱾ ᱜᱩᱨᱩ ᱜᱚᱢᱠᱮ ᱴᱷᱮᱱ ᱩᱱᱟᱹᱜ ᱜᱩᱱ ᱛᱟᱦᱮᱸ ᱠᱟᱱᱟ, ᱡᱟᱦᱟᱸ ᱪᱮ ᱦᱩᱭ ᱫᱟᱲᱮᱭᱟᱜ ᱠᱷᱟᱱ ᱦᱩᱱᱟᱹᱝ ᱩᱱᱤ ᱮᱴᱟᱜ ᱯᱚᱱᱚᱛ ᱪᱮ ᱮᱴᱟᱜ ᱫᱤᱥᱚᱢ ᱦᱚᱸ ᱪᱟᱞᱟᱣ ᱨᱮᱱᱟᱜ ᱫᱟᱣ ᱮ ᱧᱟᱢ ᱫᱟᱲᱮᱭᱟᱜ ᱛᱟᱦᱮᱸᱫ᱾ ᱪᱤᱠᱟᱹᱛᱮ ᱩᱱᱤ ᱴᱷᱮᱱ, ᱢᱟᱱᱮ, ᱱᱚᱣᱟ ᱟᱵᱚ ᱠᱟᱨᱯᱮᱴ ᱛᱮᱭᱟᱨ ᱞᱟᱹᱜᱤᱫ ᱛᱮ, ᱱᱚᱣᱟ ᱟᱵᱚ ᱠᱟᱴ ᱨᱮᱱᱟᱜ ᱥᱟᱢᱟᱱ ᱛᱮᱭᱟᱨ ᱞᱟᱹᱜᱤᱫ ᱛᱮ, ᱢᱟᱱᱮ, ᱯᱟᱲᱦᱟᱣ ᱠᱷᱚᱱ ᱵᱷᱮᱜᱟᱨ ᱦᱚᱸ ᱩᱱᱤ ᱴᱷᱮᱱ ᱚᱱᱟ ᱜᱩᱱ ᱛᱟᱦᱮᱸ ᱠᱟᱱᱟ᱾ ᱛᱚ ᱦᱩᱭ ᱫᱟᱲᱮᱭᱟᱜᱼᱟ ᱪᱮ ᱦᱩᱱᱟᱹᱝ ᱚᱱᱟ ᱠᱟᱹᱢᱤ ᱠᱚ ᱞᱟᱹᱜᱤᱫ ᱛᱮ ᱟᱭᱢᱟ ᱜᱟᱱ ᱠᱟᱹᱣᱰᱤ ᱠᱚ ᱮᱢ ᱫᱟᱲᱮᱭᱟᱭ ᱜᱮᱭᱟ ᱦᱩᱱᱟᱹᱝ᱾ ᱛᱚ ᱪᱮᱫ ᱞᱟᱹᱜᱤᱫ ᱛᱮ ᱜᱩᱨᱩ ᱜᱚᱢᱠᱮ ᱟᱵᱚ ᱱᱚᱣᱟ ᱵᱷᱚᱸᱡᱽ ᱫᱤᱥᱚᱢ ᱠᱷᱚᱱᱟᱜ 100 ᱠᱤᱞᱳᱢᱤᱴᱟᱨ ᱵᱷᱤᱛᱤᱨ ᱨᱮᱜᱮ ᱫᱟᱬᱟ ᱟᱹᱪᱩᱨ ᱠᱮᱜᱼᱟᱭ ᱟᱨ ᱱᱚᱣᱟ ᱚᱞ ᱪᱤᱠᱤ ᱜᱮ ᱜᱚᱴᱟᱭ ᱯᱟᱥᱱᱟᱣ ᱵᱟᱲᱟ ᱠᱮᱜᱼᱟ? ᱱᱚᱣᱟ ᱩᱭᱦᱟᱹᱨ ᱨᱮᱱᱟᱜ ᱟᱹᱰᱤ ᱢᱟᱨᱟᱝ ᱢᱤᱫᱴᱟᱝ ᱥᱟᱵᱡᱮᱠᱴ ᱠᱟᱱᱟ᱾ ᱛᱚ ᱟᱹᱞᱤᱧᱟᱜ ᱢᱮᱱ ᱫᱚ ᱪᱮᱫ ᱠᱟᱱᱟ, ᱡᱮ ᱡᱟᱦᱟᱸ ᱪᱮ ᱟᱵᱚ ᱨᱮᱱ ᱱᱟᱦᱟᱜ ᱠᱚᱲᱟ ᱠᱩᱲᱤ ᱠᱚ ᱡᱟᱦᱟᱸ ᱪᱮ ᱟᱹᱠᱤᱞ ᱜᱮᱭᱟᱱ ᱠᱚ ᱟᱨᱡᱟᱣᱮᱫᱼᱟ, ᱩᱱᱠᱩ ᱱᱚᱰᱮ ᱟᱹᱠᱤᱞ ᱜᱮᱭᱟᱱ ᱟᱨᱡᱟᱣ ᱠᱟᱛᱮ, ᱢᱟᱱᱮ, ᱤᱝᱞᱤᱥ ᱛᱮᱫᱚ ᱠᱚ ᱢᱮᱱᱟ ᱠᱚ ᱵᱨᱮᱱ ᱰᱨᱮᱱ ᱦᱩᱭᱩᱜ ᱠᱟᱱᱟ᱾ ᱛᱚ ᱡᱩᱫᱤ ᱵᱨᱮᱱ ᱰᱨᱮᱱ ᱵᱟᱧᱪᱟᱣ ᱞᱟᱹᱜᱤᱫ ᱛᱮ ᱟᱵᱚ ᱵᱚᱱ ᱪᱮᱥᱴᱟᱭᱟ, ᱮᱱᱠᱷᱟᱱ ᱫᱚ ᱯᱟᱞᱮᱫ ᱱᱚᱣᱟ ᱢᱩᱦᱤᱢ ᱨᱮ ᱟᱹᱰᱤ ᱞᱚᱜᱚᱱ ᱛᱮ ᱞᱚᱜᱚᱱ ᱦᱚᱨᱚᱵᱚᱨᱚ ᱵᱚᱱ ᱛᱟᱲᱟᱢ ᱫᱟᱲᱮᱭᱟᱜᱼᱟ᱾ ᱛᱚ ᱱᱤᱭᱟᱹ ᱨᱚᱲ, ᱱᱤᱭᱟᱹ ᱚᱞ ᱢᱚᱱ ᱢᱮᱱ ᱠᱟᱛᱮ ᱞᱤᱧ ᱟᱹᱞᱤᱧᱟᱜ ᱠᱟᱛᱷᱟ ᱞᱤᱧ ᱠᱮᱪᱮᱫᱟ ᱡᱮ ᱟᱭᱢᱟ ᱦᱚᱲ ᱠᱚ ᱢᱮᱱ ᱞᱮᱜᱼᱟ, ᱟᱨ ᱰᱚᱠᱴᱚᱨ ᱵᱤ ᱟᱨ ᱟᱢᱵᱮᱫᱠᱟᱨ ᱦᱚᱸᱭ ᱢᱮᱱ ᱞᱮᱜᱼᱟ ᱡᱮ ᱱᱚᱣᱟ ᱜᱟᱹᱰᱤ, ᱟᱯᱮᱭᱟᱜ ᱦᱚᱠ ᱟᱹᱭᱫᱟᱹᱨᱤ ᱨᱮᱱᱟᱜ ᱜᱟᱹᱰᱤ ᱤᱧ ᱟᱹᱰᱤ ᱡᱤᱞᱤᱧ ᱠᱷᱚᱱᱟᱜ ᱱᱚᱰᱮ ᱫᱷᱟᱹᱵᱤᱡ ᱤᱧ ᱟᱹᱜᱩ ᱟᱠᱟᱫᱼᱟ, ᱟᱨ ᱱᱚᱰᱮ ᱠᱷᱚᱱ ᱞᱟᱦᱟ ᱥᱮᱱ ᱯᱮ ᱤᱫᱤ ᱫᱟᱲᱮᱭᱟᱜᱼᱟ ᱪᱮ ᱵᱟᱝᱟ, ᱚᱱᱟ ᱫᱚ ᱵᱟᱹᱧ ᱡᱳᱨ ᱡᱚᱵᱚᱨᱫᱚᱥᱛᱤ ᱯᱮᱭᱟ, ᱠᱤᱱᱛᱩ ᱱᱚᱰᱮ ᱠᱷᱚᱱ ᱯᱟᱹᱪᱷᱞᱟᱹ ᱥᱮᱱ ᱟᱞᱚ ᱯᱮ ᱤᱫᱤ ᱦᱚᱪᱚᱣᱟᱜᱼᱟ᱾ ᱛᱚ ᱯᱟᱞᱮᱫ ᱜᱩᱨᱩ ᱜᱚᱢᱠᱮ ᱦᱚᱸ ᱱᱚᱣᱟ ᱜᱮ ᱛᱟᱹᱠᱤᱱ ᱩᱭᱦᱟᱹᱨ᱾ ᱛᱚ ᱱᱤᱱᱟᱹᱜ ᱨᱚᱲ ᱠᱟᱛᱮ ᱜᱮ ᱟᱹᱞᱤᱧ ᱥᱟᱱᱟᱢ ᱠᱚ ᱟᱨ ᱢᱤᱫ ᱫᱷᱟᱣ ᱛᱮ ᱟᱭᱢᱟ ᱥᱟᱨᱦᱟᱣ ᱞᱤᱧ ᱪᱟᱞ ᱟᱠᱚᱣᱟ ᱟᱨ ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ ᱟᱨ ᱡᱚᱦᱟᱨᱤᱧ ᱪᱟᱞᱟᱭ ᱠᱟᱱᱟ ᱠᱟᱫᱮ ᱥᱚᱨᱮᱱ ᱜᱚᱢᱠᱮ, ᱡᱟᱦᱟᱸᱭ ᱫᱚ ᱵᱷᱩᱵᱚᱱᱮᱥᱚᱨ ᱠᱷᱚᱱᱟᱜ ᱡᱚᱭᱮᱱ ᱟᱠᱟᱫ ᱛᱟᱵᱚᱱᱟᱭ, ᱠᱤᱥ ᱨᱮᱱ ᱰᱤᱨᱮᱠᱴᱚᱨ ᱠᱟᱱ ᱛᱟᱵᱚᱱᱟᱭ᱾ ᱩᱱᱤᱭᱟᱜ ᱛᱷᱩᱛᱤ ᱛᱟᱞᱟᱛᱮ ᱟᱭᱢᱟ ᱠᱟᱛᱷᱟ ᱵᱚᱱ ᱵᱟᱲᱟᱭ ᱫᱟᱲᱮᱭᱟᱫᱟ᱾ ᱱᱚᱰᱮ ᱛᱷᱨᱤ ᱞᱮᱝᱜᱩᱭᱮᱡᱽ ᱯᱚᱞᱤᱥᱤ ᱥᱟᱶ ᱥᱟᱶᱛᱮ ᱟᱵᱚᱨᱮᱱ ᱜᱩᱨᱩ ᱜᱚᱢᱠᱮ ᱡᱟᱦᱟᱸ ᱚᱞᱪᱤᱠᱤ ᱥᱠᱨᱤᱯᱴ ᱮ ᱛᱮᱭᱟᱨ ᱟᱠᱟᱫᱟ, ᱟᱨ 2 ᱥᱮᱨᱢᱟ ᱛᱟᱭᱚᱢ ᱜᱮ ᱢᱟᱱᱮ 100 ᱥᱮᱨᱢᱟ ᱨᱮ ᱥᱮᱴᱮᱨᱚᱜ ᱠᱟᱱᱟ᱾ ᱱᱤᱛᱚᱜ ᱡᱟᱦᱟᱸ ᱞᱟᱹᱠᱛᱤ, ᱟᱵᱚ ᱞᱟᱹᱠᱛᱤ ᱯᱟᱲᱟᱣ ᱟᱵᱚᱱ ᱠᱟᱱᱟ ᱡᱮ ᱠᱚᱞᱮᱡᱽ ᱨᱮ, ᱤᱭᱩᱱᱤᱵᱷᱟᱨᱥᱤᱴᱤ ᱨᱮ ᱱᱚᱣᱟ ᱠᱚ ᱟᱵᱚ ᱪᱟᱹᱞᱩ ᱦᱚᱪᱚ ᱦᱩᱭᱩᱜ ᱛᱟᱵᱚᱱᱟ᱾ ᱟᱵᱚ ᱱᱚᱣᱟ ᱟᱠᱷᱲᱟ ᱨᱮ ᱛᱟᱢᱟᱢ ᱵᱩᱫᱽᱫᱷᱤᱡᱤᱵᱤ ᱠᱚ ᱟᱹᱜᱩ ᱠᱚ ᱦᱩᱭᱩᱜᱼᱟ᱾ ᱛᱚ ᱱᱚᱰᱮ ᱢᱮᱱᱟ ᱡᱷᱟᱲᱠᱷᱚᱸᱰ ᱟᱨ ᱩᱲᱤᱥᱥᱟ, ᱚᱱᱟ ᱡᱟᱭᱜᱟ ᱨᱮ ᱱᱤᱛᱚᱜ ᱠᱟᱹᱴᱤᱡ ᱠᱷᱟᱸᱜᱚᱴ ᱢᱮᱱᱟᱜᱼᱟ᱾ ᱠᱚᱞᱮᱡᱽ ᱟᱨ ᱤᱭᱩᱱᱤᱵᱷᱟᱨᱥᱤᱴᱤ ᱨᱮ ᱢᱤᱰᱤᱭᱟᱢ ᱞᱮᱠᱟ ᱛᱮᱫᱚ ᱮᱠᱷᱚᱱᱳ ᱟᱹᱣᱨᱤ ᱪᱟᱹᱞᱩᱜ ᱨᱮᱦᱚᱸ, ᱚᱱᱟ ᱵᱚᱱ ᱪᱟᱹᱞᱩ ᱦᱚᱪᱚᱭᱟ ᱡᱟᱛᱮ ᱞᱚᱜᱚᱱ ᱪᱟᱹᱞᱩᱜ ᱢᱟ᱾ ᱞᱮᱝᱜᱩᱭᱮᱡᱽ ᱞᱮᱠᱟᱛᱮ ᱱᱤᱛᱚᱜ ᱫᱚ ᱪᱟᱹᱞᱩ ᱢᱮᱱᱟᱜᱼᱟ᱾ ᱛᱚ ᱚᱱᱟ ᱥᱟᱶ ᱥᱟᱶᱛᱮᱧ ᱢᱮᱱᱟ ᱡᱮ ᱯᱚᱪᱷᱤᱢ ᱵᱟᱝᱞᱟ ᱨᱮᱫᱚ 54ᱴᱤ, ᱢᱟᱱᱮ 54 ᱠᱚᱞᱮᱡᱽ ᱨᱮ ᱞᱮᱝᱜᱩᱭᱮᱡᱽ ᱞᱮᱠᱟᱛᱮ ᱪᱟᱹᱞᱩ ᱢᱮᱱᱟᱜᱼᱟ᱾ ᱚᱱᱟ ᱥᱟᱶ ᱥᱟᱶᱛᱮ ᱚᱱᱟ ᱟᱴᱴᱤ ᱤᱭᱩᱱᱤᱵᱷᱟᱨᱥᱤᱴᱤ, ᱢᱮᱱᱢᱟ ᱮᱭᱤᱴ ᱤᱭᱩᱱᱤᱵᱷᱟᱨᱥᱤᱴᱤ ᱨᱮ ᱥᱟᱱᱛᱟᱞᱤ ᱯᱟᱹᱨᱥᱤ ᱪᱟᱨᱪᱟᱜ ᱠᱟᱱᱟ᱾ ᱚᱱᱟ ᱥᱟᱶᱛᱮᱧ ᱢᱮᱱ ᱜᱚᱫᱟ, ᱥᱩᱫᱷᱩ ᱞᱮᱝᱜᱩᱭᱮᱡᱽ ᱥᱩᱢᱩᱝ ᱫᱚ ᱵᱟᱝ, ᱱᱚᱰᱮ ᱫᱚ ᱢᱤᱰᱤᱭᱟᱢ ᱞᱮᱠᱟᱛᱮ ᱯᱨᱟᱭᱢᱟᱨᱤ ᱠᱷᱚᱱᱟᱜ ᱮᱠᱵᱟᱨᱮ ᱠᱚᱞᱮᱡᱽ ᱞᱮᱵᱮᱞ ᱫᱷᱟᱹᱵᱤᱡ ᱱᱤᱛᱚᱜ ᱟᱵᱚᱨᱮᱱ ᱥᱴᱩᱰᱮᱱᱴ ᱠᱚ ᱥᱮᱴᱮᱨ ᱟᱠᱟᱱᱟ, ᱡᱟᱦᱟᱸ ᱫᱚ ᱟᱵᱚ ᱥᱟᱱᱛᱟᱲᱤ ᱯᱟᱹᱨᱥᱤ ᱛᱮ ᱛᱟᱢᱟᱢ ᱵᱳᱭ, ᱢᱮᱱᱢᱟ ᱮᱞᱠᱷᱟ, ᱢᱮᱱᱢᱟ ᱥᱟᱭᱮᱱᱥ ᱨᱮᱱᱟᱜ, ᱢᱮᱱᱢᱟ ᱥᱳᱥᱟᱞ ᱥᱟᱭᱮᱱᱥ, ᱥᱟᱱᱟᱢ ᱯᱩᱛᱷᱤ ᱠᱚᱜᱮ ᱚᱞᱪᱤᱠᱤ ᱛᱮᱜᱮ ᱚᱞ ᱟᱠᱟᱱᱟ᱾ ᱦᱤᱥᱴᱨᱤ ᱥᱮ ᱞᱟᱭᱤᱯᱷ ᱥᱟᱭᱮᱱᱥ, ᱯᱷᱤᱡᱤᱠᱮᱞ ᱥᱟᱭᱮᱱᱥ, ᱥᱮ ᱥᱟᱱᱟᱢᱟᱜ ᱜᱮ ᱱᱤᱛᱚᱜ ᱟᱵᱚᱨᱮᱱ ᱠᱚᱞᱮᱡᱽ ᱫᱷᱟᱹᱵᱤᱡ ᱠᱚ ᱥᱮᱴᱮᱨ ᱟᱠᱟᱱ ᱛᱟᱵᱚᱱᱟ᱾ ᱵᱮᱥᱤ ᱠᱟᱛᱮ ᱞᱟᱹᱭ ᱜᱟᱱᱚᱜᱼᱟ, ᱱᱚᱰᱮ ᱵᱟᱸᱠᱩᱲᱟ ᱤᱭᱩᱱᱤᱵᱷᱟᱨᱥᱤᱴᱤ ᱟᱨ ᱚᱱᱛᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱟᱱᱰᱟᱨ ᱨᱮ ᱢᱮᱱᱟᱜ ᱞᱟᱞᱜᱚᱲ ᱠᱚᱞᱮᱡᱽ ᱨᱮ ᱢᱤᱰᱤᱭᱟᱢ ᱞᱮᱠᱟᱛᱮ ᱱᱤᱛᱚᱜ ᱟᱵᱚᱨᱮᱱ ᱜᱤᱫᱽᱨᱟᱹ ᱠᱚᱠᱚ ᱥᱮᱴᱮᱨ ᱟᱠᱟᱱ ᱛᱟᱵᱚᱱᱟ᱾ ᱡᱮ ᱱᱚᱝᱠᱟ ᱜᱮ ᱮᱴᱟᱜ ᱮᱴᱟᱜ ᱥᱴᱮᱴ ᱨᱮᱦᱚᱸ ᱟᱵᱚ ᱵᱚᱱ ᱠᱟᱹᱢᱤ ᱵᱚᱱ ᱞᱟᱦᱟ ᱤᱫᱤ ᱫᱟᱲᱮᱭᱟᱜ ᱠᱷᱟᱱ ᱟᱹᱰᱤ ᱱᱟᱯᱟᱭᱚᱜᱼᱟ᱾ ᱟᱨ ᱱᱚᱣᱟ ᱠᱩᱥᱤ ᱨᱟᱹᱥᱠᱟᱹ ᱜᱮ ᱟᱨ ᱱᱚᱣᱟ ᱜᱮ ᱫᱩᱫᱮᱞᱟ ᱵᱚᱱᱟ ᱟᱵᱚᱨᱮᱱ ᱠᱟᱫᱮ ᱥᱚᱨᱮᱱ ᱜᱚᱢᱠᱮ, ᱟᱭᱢᱟ ᱥᱟᱨᱦᱟᱣ ᱤᱧ ᱪᱟᱞᱟᱭᱟ ᱱᱚᱣᱟ ᱟᱭᱥᱟ ᱯᱟᱦᱴᱟ ᱥᱮᱫ ᱠᱷᱚᱱ᱾ ᱢᱟ ᱮᱱᱠᱷᱟᱱ ᱜᱩᱱ ᱢᱟᱱᱟᱣ ᱡᱚᱦᱟᱨ ᱟᱨ ᱥᱟᱨᱦᱟᱣ᱾ ᱱᱤᱛᱚᱜ ᱫᱚ ᱱᱚᱣᱟ ᱟᱠᱷᱲᱟ ᱨᱤᱧ ᱫᱮᱞᱟᱭᱟ ᱟᱵᱚᱨᱮᱱ ᱢᱟᱨᱟᱝ ᱯᱮᱲᱟ ᱵᱷᱤᱢᱣᱟᱨ ᱢᱩᱨᱢᱩ ᱜᱚᱢᱠᱮ, ᱡᱟᱦᱟᱸᱭ ᱫᱚ ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟ ᱠᱟᱱᱟᱭ᱾ ᱢᱟ ᱮᱱᱠᱷᱟᱱ ᱱᱚᱣᱟ ᱟᱠᱷᱲᱟ ᱥᱮᱫ ᱜᱤᱧ ᱫᱮᱞᱟᱭ ᱠᱟᱱ ᱛᱟᱵᱚᱱᱟ ᱵᱷᱤᱢᱣᱟᱨ ᱢᱩᱨᱢᱩ ᱜᱚᱢᱠᱮ᱾ ᱞᱚᱠᱠᱷᱚᱱ, ᱟᱹᱣᱨᱤ ᱡᱚᱭᱮᱱ ᱟᱭ ᱯᱟᱞᱮ ᱫᱚ ᱱᱟ ᱚᱱᱛᱮ᱾ ᱟᱪᱪᱷᱟ, ᱟᱪᱪᱷᱟ᱾ ᱟᱹᱣᱨᱤ ᱡᱚᱭᱮᱱ ᱟᱭ? ᱟᱪᱪᱷᱟ, ᱴᱷᱤᱠ ᱜᱮᱭᱟ᱾ ᱡᱟᱠ, ᱵᱟᱲᱟᱭᱚᱜ ᱠᱟᱱᱟ ᱱᱤᱛᱚᱜ ᱦᱚᱸ ᱟᱹᱣᱨᱤ ᱡᱚᱭᱮᱱ ᱫᱟᱲᱮᱭᱟᱛᱟᱵᱚᱱᱟᱭ᱾ ᱱᱤᱛᱚᱜ ᱫᱚ ᱯᱮᱲᱟ ᱞᱮᱠᱟᱛᱮ, ᱢᱟᱹᱱᱟᱱ ᱯᱮᱲᱟ ᱞᱮᱠᱟᱛᱮ ᱵᱚᱱ ᱧᱟᱢ ᱟᱠᱟᱫᱮᱭᱟ ᱜᱚᱢᱚᱥᱛᱟ ᱯᱨᱚᱥᱟᱫᱽ ᱥᱚᱨᱮᱱ ᱜᱚᱢᱠᱮ᱾ ᱛᱮᱦᱮᱧᱟᱜ ᱟᱠᱷᱲᱟ ᱨᱮ ᱦᱟᱸᱜ ᱠᱷᱟᱱ ᱵᱚᱱ ᱧᱟᱢ ᱟᱠᱟᱫᱮᱭᱟ, ᱟᱹᱰᱤ ᱢᱟᱱᱮ ᱜᱚᱨᱚᱵᱽ ᱨᱮᱱᱟᱜ ᱠᱟᱛᱷᱟ᱾ ᱪᱮᱫᱟᱜ ᱥᱮ 90 ᱮᱵᱟᱵᱷ ᱮᱡᱽ ᱦᱩᱭᱮᱱ ᱛᱟᱭᱟ, ᱱᱤᱛᱚᱜ 93 ᱜᱟᱱ ᱦᱩᱭᱩᱜ ᱛᱟᱭᱟ᱾ ᱛᱚ ᱩᱱᱤ ᱦᱚᱸ ᱦᱟᱸᱜ ᱠᱷᱟᱱ ᱟᱵᱚ ᱟᱠᱷᱲᱟ ᱨᱮ ᱢᱤᱫ ᱵᱟᱨ ᱠᱟᱛᱷᱟᱭ ᱞᱟᱹᱭ ᱥᱚᱫᱚᱨ ᱟᱵᱚᱱᱟ᱾ ᱵᱟ ᱯᱩᱨᱩᱞᱤᱭᱟᱹ ᱡᱮᱞᱟ ᱨᱮᱱ ᱮᱥᱮᱠᱟ ᱨᱮᱱ ᱢᱤᱫ ᱠᱟᱞᱤᱱ ᱯᱨᱮᱥᱤᱰᱮᱱᱴ ᱮ ᱛᱟᱦᱮᱸ ᱠᱟᱱᱟ, ᱥᱮ ᱟᱹᱰᱤ ᱜᱟᱱᱮ ᱠᱟᱹᱢᱤ ᱟᱠᱟᱫ ᱛᱟᱵᱚᱱᱟ᱾ ᱤᱱᱟᱹ ᱵᱮᱜᱚᱨ ᱧᱩᱛᱩᱢᱟᱱ ᱚᱱᱚᱞᱤᱭᱟᱹ ᱦᱚᱸ ᱠᱟᱱᱟᱭ᱾ ᱢᱟ ᱮᱱᱠᱷᱟᱱ ᱤᱧ ᱫᱮᱞᱟᱭ ᱠᱟᱱ ᱛᱟᱵᱚᱱᱟ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱜᱚᱢᱠᱮ᱾ ᱱᱩᱭ ᱦᱚᱸ ᱯᱟᱞᱮᱱ ᱵᱟᱭ ᱡᱚᱭᱮᱱ ᱫᱟᱲᱮ ᱟᱠᱟᱫ ᱛᱟᱵᱚᱱᱟ᱾ ᱢᱤᱫ ᱜᱷᱟᱹᱲᱤ ᱢᱟᱲᱟᱝ ᱜᱤᱧ ᱛᱷᱩᱛᱤ ᱠᱟᱱ ᱛᱟᱦᱮᱸᱜᱼᱟ, ᱚᱱᱛᱮ ᱦᱚᱸ ᱦᱚᱭ ᱫᱟᱜ ᱮᱫ ᱜᱮ ᱛᱟᱦᱮᱸᱫ᱾ ᱡᱚᱭᱮᱱ ᱨᱮᱱᱟᱜ ᱜᱮ ᱠᱟᱛᱷᱟ ᱛᱟᱦᱮᱸ ᱠᱟᱱᱟ᱾ ᱡᱚᱭᱮᱱ ᱫᱚ ᱡᱚᱭᱮᱱ ᱟᱠᱟᱫ ᱛᱟᱦᱮᱸᱫ, ᱟᱨᱚ ᱯᱟᱞᱮ ᱛᱮ ᱚᱰᱚᱠ ᱨᱩᱣᱟᱹᱲ ᱟᱠᱟᱱᱟ᱾ ᱦᱳᱭ᱾ ᱪᱮᱫ ᱱᱩᱭ ᱢᱟᱱᱮ ᱟᱹᱰᱤ ᱤᱭᱟᱹ ᱨᱮ ᱢᱮᱱᱟᱭ ᱛᱟᱵᱚᱱᱟ, ᱳᱭ ᱚᱠᱥᱤᱡᱮᱱ ᱯᱨᱟᱭ ᱜᱷᱟᱹᱲᱤ ᱜᱷᱟᱹᱲᱤ ᱜᱮ ᱦᱟᱛᱟᱣ ᱦᱩᱭᱩᱜ ᱠᱟᱱ ᱛᱟᱭᱟ᱾ ᱚᱱᱠᱟᱱ ᱚᱵᱚᱥᱛᱷᱟ ᱠᱷᱚᱱᱟᱜ ᱜᱮ ᱩᱱᱤ ᱨᱮᱵᱮᱱ ᱞᱮᱱ ᱛᱟᱦᱮᱸᱫ ᱡᱮ ᱢᱤᱫ ᱜᱷᱟᱹᱲᱤ ᱱᱚᱰᱮ ᱫᱚᱧ ᱨᱚᱲᱟ᱾ ᱟᱪᱪᱷᱟ, ᱥᱮᱴᱮᱨ ᱟᱠᱟᱱᱟ ᱡᱟᱹᱱᱤᱡ ᱯᱟᱞᱮᱱ᱾ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱜᱚᱢᱠᱮ᱾ ᱵᱟᱹᱱᱩᱜ ᱮᱭᱟ ᱵᱚᱞᱮ, ᱵᱟᱭ ᱧᱮᱞᱚᱜ ᱠᱟᱱᱟ᱾ ᱦᱮᱸ, ᱵᱟᱹᱱᱩᱜ ᱜᱮᱭᱟ, ᱚᱱᱟᱧ ᱧᱮᱞ ᱠᱮᱫᱟ᱾ ᱟᱫᱚ ᱞᱟᱦᱟ ᱥᱮᱫ ᱤᱫᱤ ᱢᱟ, ᱛᱟᱭᱱᱚᱢ ᱛᱮ ᱟᱫᱚ ᱱᱤᱛᱚᱜ ᱫᱚ ᱟᱨ ᱠᱟᱹᱴᱤᱡ ᱞᱟᱦᱟ ᱥᱮᱫ ᱟᱫᱚ ᱵᱚᱱ ᱞᱟᱦᱟ ᱜᱚᱫᱚᱜᱼᱟ᱾ ᱱᱤᱛᱚᱜ ᱱᱚᱰᱮ ᱥᱮᱨᱮᱧ ᱞᱟᱹᱜᱤᱫ ᱤᱧ ᱱᱮᱦᱚᱨᱟᱭᱟ ᱢᱟᱱᱤ ᱥᱚᱨᱮᱱ᱾ ᱠᱟᱹᱴᱤᱡ ᱥᱮᱨᱮᱧ ᱵᱚᱱ ᱟᱸᱡᱚᱢ ᱞᱮᱜᱮ᱾ ᱥᱮᱨᱮᱧ ᱠᱟᱛᱮ ᱟᱸᱡᱚᱢ ᱟᱵᱚᱱᱟ ᱢᱟᱱᱤ ᱥᱚᱨᱮᱱ᱾ ᱞᱚᱠᱷᱚᱱ, ᱢᱟᱱᱤ ᱥᱚᱨᱮᱱ ᱢᱮᱱᱟᱜ ᱛᱟᱵᱚᱱᱟ? ᱵᱟᱭ ᱡᱚᱭᱮᱱ ᱟᱠᱟᱫ, ᱚᱱᱠᱟ ᱵᱟᱹᱧ ᱵᱩᱡᱷᱟᱹᱣᱟ ᱡᱚᱭᱮᱱ ᱟᱠᱟᱫ ᱞᱮᱠᱟ᱾ ᱟᱫᱚ ᱢᱟᱱᱤ ᱥᱚᱨᱮᱱ ᱫᱟᱨᱟᱢ ᱫᱟᱜ ᱥᱟᱱᱟᱧᱟ ᱵᱷᱤᱢᱣᱟᱨ ᱢᱩᱨᱢᱩ, ᱟᱵᱚᱭᱤᱡ ᱛᱮᱦᱮᱧ ᱱᱚᱣᱟ ᱟᱠᱷᱲᱟ ᱨᱮᱱ ᱢᱟᱨᱟᱝ ᱯᱮᱲᱟ ᱞᱮᱠᱟᱛᱮ ᱱᱚᱰᱮ ᱥᱮᱞᱮᱫ ᱟᱠᱟᱱᱟᱭ᱾ ᱥᱮᱞᱮᱫ ᱠᱟᱱ ᱛᱟᱵᱚᱱᱟᱭ? ᱟᱪᱪᱷᱟ, ᱢᱟ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱡᱚᱦᱟᱨ, ᱡᱚᱦᱟᱨ ᱫᱟᱫᱟ᱾ ᱡᱚᱦᱟᱨ, ᱡᱚᱦᱟᱨ᱾ ᱟᱹᱰᱤ ᱥᱚᱠᱛᱚ ᱦᱚᱭ ᱵᱟᱹᱨᱰᱩᱭᱮᱜᱼᱟ, ᱵᱤᱡᱽᱞᱤᱭᱮᱜᱼᱟᱭ, ᱵᱚᱡᱚᱨᱮᱜᱼᱟᱭ ᱱᱚᱛᱮ ᱢᱟ᱾ ᱟᱫᱚ ᱪᱮᱫ ᱞᱮᱠᱟ, ᱜᱟᱱᱚᱜᱼᱟ ᱥᱮ ᱵᱟᱝᱟ? ᱜᱟᱱᱚᱜ ᱠᱟᱱᱟ ᱥᱮ ᱵᱟᱝᱟ? ᱚᱲᱟᱜ ᱵᱷᱤᱛᱨᱤ ᱨᱮ ᱢᱮᱱᱟᱜ ᱞᱤᱧᱟ᱾ ᱦᱳᱭ, ᱮᱸᱰᱮᱠᱷᱟᱱ ᱫᱚ ᱢᱤᱫ ᱵᱟᱨ ᱠᱟᱛᱷᱟ ᱠᱟᱹᱴᱤᱡ ᱛᱷᱩᱛᱤ ᱛᱟᱵᱚᱱ ᱢᱮ᱾ ᱚᱭᱮᱫᱟᱨ ᱢᱟ ᱦᱮᱸ᱾ ᱟᱨ ᱵᱟᱝᱠᱷᱟᱱ ᱫᱚ ᱧᱟᱢ ᱟᱠᱟᱫᱮᱭᱟ ᱨᱚᱜᱚ ᱠᱚ ᱛᱟᱞᱟᱨᱮ᱾ ᱞᱚᱠᱷᱚᱱ, ᱞᱚᱠᱷᱚᱱ, ᱟᱨ ᱵᱟᱝᱠᱷᱟᱱ ᱠᱟᱹᱡ ᱜᱷᱟᱹᱲᱤᱡ ᱵᱚᱱ ᱛᱟᱺᱜᱤ ᱫᱟᱲᱮᱭᱟᱜᱼᱟ, ᱛᱟᱭᱱᱚᱢ ᱛᱮ ᱨᱮᱦᱚᱸ ᱟᱨᱦᱚᱸ ᱢᱩᱪᱟᱹᱫ ᱠᱟᱛᱮ ᱨᱮᱦᱚᱸ, ᱤᱱᱟᱹ ᱛᱮ ᱡᱩᱫᱤ ᱛᱷᱤᱨ ᱧᱚᱜᱚᱜ ᱠᱷᱟᱱ ᱫᱚ, ᱪᱤᱠᱟᱹᱛᱮ ᱱᱟᱜ ᱠᱮᱢᱮᱨᱟ ᱢᱟ ᱵᱟᱭ ᱚᱱ ᱫᱟᱲᱮᱭᱟᱜ ᱠᱟᱱᱟ᱾ ᱱᱤᱛ ᱫᱚ ᱛᱷᱤᱨ ᱧᱚᱜ ᱠᱟᱱᱟ, ᱚᱱᱟᱛᱮ ᱜᱟᱱ ᱟᱠᱟᱱᱟ᱾ ᱟᱪᱪᱷᱟ, ᱦᱮᱸ, ᱢᱟ ᱴᱷᱤᱠ ᱜᱮᱭᱟ ᱛᱟᱦᱞᱮ ᱱᱤᱛᱚᱜ ᱜᱮ ᱢᱟ᱾ ᱦᱳᱭ, ᱱᱤᱛᱚᱜ ᱟᱵᱚ ᱠᱚ ᱛᱟᱞᱟ ᱨᱮᱵᱚᱱ ᱧᱟᱢ ᱟᱠᱟᱫᱮᱭᱟ ᱜᱩᱨᱩ ᱜᱚᱢᱠᱮ ᱨᱮᱱ ᱜᱚᱲᱚᱢ ᱠᱚᱲᱟ ᱵᱷᱤᱢᱣᱟᱨ ᱢᱩᱨᱢᱩ ᱜᱚᱢᱠᱮ᱾ ᱢᱮᱱᱠᱷᱟᱱ ᱩᱱᱤ ᱟᱵᱚ ᱠᱚ ᱥᱟᱢᱟᱝ ᱥᱮᱫ ᱢᱤᱫ ᱵᱟᱨ ᱠᱟᱛᱷᱟ ᱛᱷᱩᱛᱤ ᱞᱟᱹᱜᱤᱫ ᱱᱮᱦᱚᱨᱟᱭ ᱠᱟᱱ ᱛᱟᱵᱚᱱᱟ᱾ ᱡᱚᱦᱟᱨ ᱜᱮ ᱥᱟᱱᱟᱢ ᱠᱚ, ᱛᱮᱦᱮᱧ ᱡᱟᱦᱟᱸ ᱛᱤᱱᱟᱹᱜ ᱞᱤᱝᱠ ᱨᱮ ᱢᱮᱱᱟᱜ ᱟᱠᱟᱫ ᱵᱚᱱᱟ, ᱯᱟᱞᱮᱱᱚᱜ ᱥᱟᱱᱟᱢ ᱠᱚᱵᱚᱱ ᱟᱸᱡᱚᱢ ᱧᱟᱢᱮᱫ ᱜᱮᱭᱟ ᱤᱧᱟᱹᱜ ᱟᱲᱟᱝ᱾ ᱦᱮᱸ, ᱟᱸᱡᱚᱢᱚᱜ ᱠᱟᱱᱟ᱾ ᱦᱮᱞᱳ᱾ ᱦᱮᱸ, ᱟᱸᱡᱚᱢᱚᱜ ᱠᱟᱱ ᱜᱮᱭᱟ᱾ ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ᱾ ᱵᱟᱹᱭᱥᱟᱹᱠᱷ ᱠᱩᱱᱟᱹᱢᱤ ᱛᱟᱵᱚ ᱥᱮᱴᱮᱨ ᱮᱱᱟ᱾ ᱟᱫᱚ ᱴᱨᱟᱭᱤᱵᱽ ᱴᱤᱵᱷᱤ ᱵᱟᱞᱟ ᱠᱚᱦᱚᱸ ᱠᱚ ᱦᱮᱡ ᱞᱮᱱᱟ, ᱢᱮᱱᱟ ᱠᱚ ᱚᱠᱚᱭ ᱫᱚᱠᱚ 5 ᱛᱟᱹᱨᱤᱠᱷᱚᱜ ᱠᱟᱱᱟ, ᱚᱠᱚᱭ ᱫᱚᱠᱚ ᱠᱩᱱᱟᱹᱢᱤᱜ ᱠᱟᱱᱟ᱾ ᱟᱫᱚ ᱱᱚᱣᱟ ᱢᱮᱥᱮᱡᱽ ᱤᱧ ᱢᱮᱛᱟᱫ ᱠᱚᱣᱟ ᱠᱤ ᱡᱚᱛᱚ ᱡᱟᱹᱛᱤ ᱨᱮᱜᱮ ᱜᱩᱨᱩ ᱜᱚᱢᱠᱮ ᱦᱚᱲ ᱞᱮᱠᱟᱢ ᱢᱚᱱᱮᱭᱮ ᱠᱷᱟᱱ ᱫᱚ ᱟᱞᱚᱢ ᱢᱟᱱᱟᱣᱟ, ᱡᱩᱫᱤ ᱵᱚᱸᱜᱟ ᱞᱮᱠᱟᱢ ᱢᱟᱱᱟᱣᱮᱭᱟ ᱮᱱᱠᱷᱟᱱ ᱫᱚ ᱛᱟᱹᱨᱤᱠᱷ ᱫᱚ ᱵᱟᱝᱟ ᱛᱤᱛᱷᱤ ᱞᱮᱠᱟ ᱢᱟᱱᱟᱣ ᱯᱮ᱾ ᱟᱵᱚ ᱵᱟᱦᱟ, ᱥᱚᱦᱨᱟᱭ ᱪᱮ ᱟᱨ ᱮᱴᱟᱜ ᱵᱚᱸᱜᱟ ᱠᱚ, ᱟᱹᱥᱟᱹᱲᱤᱭᱟᱹ ᱠᱚ ᱪᱮ ᱟᱨ ᱤᱭᱟᱹ ᱦᱚᱸ ᱪᱟᱸᱫᱚ ᱞᱮᱠᱟ ᱛᱮᱜᱮ ᱵᱚᱱ ᱛᱟᱲᱟᱢᱮᱜᱼᱟ᱾ ᱦᱤᱱᱫᱩ ᱠᱚᱦᱚᱸ ᱚᱱᱠᱟᱜᱮ ᱜᱚᱬᱮᱥ ᱯᱩᱡᱟ, ᱥᱚᱨᱚᱥᱚᱛᱤ ᱯᱩᱡᱟ, ᱫᱩᱨᱜᱟ ᱯᱩᱡᱟ᱾ ᱢᱩᱥᱞᱟᱹ ᱠᱚᱦᱚᱸ ᱚᱱᱠᱟᱜᱮ ᱟᱠᱚᱣᱟᱜ ᱡᱟᱦᱟᱸ ᱢᱮᱱᱟᱜᱼᱟ, ᱵᱚᱸᱜᱟ ᱠᱚᱫᱚ ᱛᱤᱛᱷᱤ ᱞᱮᱠᱟᱛᱮ ᱠᱚ ᱢᱟᱱᱟᱣᱮᱫ ᱠᱚᱣᱟ᱾ ᱟᱨ ᱟᱵᱚ ᱦᱚᱸ ᱜᱩᱨᱩ ᱜᱚᱢᱠᱮ ᱫᱚ ᱛᱟᱹᱨᱤᱠᱷ ᱫᱚ ᱵᱟᱝᱟ, ᱛᱤᱛᱷᱤ, ᱡᱟᱦᱟᱸ ᱱᱟᱦᱟᱜ ᱢᱟᱹᱦᱤᱛ, ᱢᱟᱦᱟ ᱫᱚ ᱵᱟᱝᱟ, ᱢᱟᱹᱦᱤᱛ ᱞᱮᱠᱟᱛᱮ ᱵᱚ ᱢᱟᱱᱟᱣᱮᱫᱼᱟ᱾ ᱵᱟᱹᱭᱥᱟᱹᱠᱷ ᱠᱩᱱᱟᱹᱢᱤ ᱜᱟᱯᱟ ᱱᱟᱦᱟᱜ ᱜᱩᱨᱩ ᱜᱚᱢᱠᱮᱭᱟᱜ ᱡᱟᱱᱟᱢ ᱢᱟᱦᱟ, 117 ᱥᱮᱨᱢᱟ ᱯᱟᱞᱮᱱᱚᱜ ᱦᱩᱭᱩᱜ ᱠᱟᱱᱟ᱾ ᱟᱫᱚ ᱚᱱᱟᱨᱮ ᱯᱷᱳᱱ ᱛᱟᱭ ᱦᱮᱡ ᱮᱱᱟ ᱯᱟᱞᱮ, ᱚᱱᱟ ᱨᱮᱱᱟᱜ ᱠᱟᱴ ᱮᱱᱟ᱾ ᱞᱟᱦᱟ ᱤᱫᱤ ᱢᱟ, ᱛᱟᱭᱱᱚᱢ ᱛᱮ ᱱᱟᱦᱟᱜ ᱡᱚᱭᱮᱱ᱾ ᱱᱚᱰᱮ ᱱᱚᱣᱟ ᱟᱠᱷᱲᱟ ᱨᱮᱵᱚᱱ ᱧᱟᱢ ᱞᱮᱫᱮᱭᱟ ᱜᱩᱨᱩ ᱜᱚᱢᱠᱮ ᱨᱮᱱ ᱜᱚᱲᱚᱢ ᱠᱚᱲᱟ ᱵᱷᱤᱢᱣᱟᱨ ᱢᱩᱨᱢᱩ ᱜᱚᱢᱠᱮ᱾ ᱮᱛᱚᱦᱚᱵ ᱜᱚᱫ ᱞᱮᱱ ᱜᱮᱭᱟ ᱠᱟᱛᱷᱟ ᱠᱚᱫᱚ᱾ ᱡᱮᱢᱚᱱ ᱱᱚᱰᱮ ᱠᱟᱹᱴᱤᱡ ᱵᱩᱴᱟᱹ ᱠᱟᱛᱷᱟ ᱦᱮᱡ ᱮᱱ ᱜᱮᱭᱟ ᱡᱮ ᱜᱩᱨᱩ ᱜᱚᱢᱠᱮ ᱡᱩᱫᱤ ᱵᱚᱸᱜᱟ ᱞᱮᱠᱟ ᱵᱚᱱ ᱢᱟᱱᱟᱣᱮᱭᱟ, ᱛᱟᱦᱚᱞᱮ ᱱᱚᱣᱟ ᱜᱩᱨᱩ ᱠᱩᱱᱟᱹᱢᱤ ᱡᱟᱦᱟᱸ ᱫᱚ ᱛᱤᱛᱷᱤ ᱞᱮᱠᱟᱛᱮ ᱟᱵᱚ ᱵᱚᱱ ᱢᱟᱱᱟᱣ ᱫᱟᱲᱮᱭᱟᱭᱟ᱾ ᱱᱚᱣᱟ ᱠᱟᱛᱷᱟ ᱜᱮ ᱦᱟᱸᱜ ᱠᱷᱟᱱ ᱢᱩᱞ ᱠᱟᱛᱷᱟ ᱥᱟᱵ ᱨᱟᱠᱟᱵ ᱦᱮᱡ ᱮᱱᱟ᱾ ᱟᱨᱚ ᱟᱭᱢᱟ ᱠᱟᱛᱷᱟ ᱠᱚᱵᱚᱱ ᱟᱸᱡᱚᱢ ᱠᱮᱭᱟ, ᱢᱮᱱᱠᱷᱟᱱ ᱱᱚᱰᱮ ᱨᱤᱝᱴᱳᱱ ᱵᱟᱡᱟᱣ ᱮᱱᱟ, ᱦᱚᱭᱛᱳ ᱡᱟᱹᱨᱩᱲ ᱟᱨᱚ ᱯᱷᱳᱱ ᱠᱚ ᱦᱮᱡ ᱮᱱ ᱛᱟᱭᱟ, ᱚᱱᱟ ᱞᱮᱠᱟᱛᱮ ᱱᱤᱛᱚᱜ ᱟᱵᱚ ᱠᱚ ᱛᱟᱞᱟᱨᱮ ᱢᱟᱱᱮ ᱵᱟᱭ ᱛᱟᱦᱮᱸ ᱫᱟᱲᱮᱭᱟᱫᱟ᱾ ᱡᱟᱠ, ᱟᱨᱚ ᱵᱚᱱ ᱧᱟᱢ ᱞᱮᱠᱷᱟᱱ ᱫᱚ ᱟᱨᱚ ᱫᱟᱢᱟᱱ ᱠᱟᱛᱷᱟ ᱵᱚᱱ ᱟᱸᱡᱚᱢᱟ᱾ ᱟᱭᱢᱟ ᱥᱟᱨᱦᱟᱣ ᱟᱨ ᱡᱚᱦᱟᱨ ᱤᱧ ᱪᱟᱞᱟᱭ ᱠᱟᱱ ᱛᱟᱵᱚᱱᱟ ᱟᱵᱚᱨᱮᱱ ᱢᱟᱨᱟᱝ ᱯᱮᱲᱟ ᱵᱷᱤᱢᱟᱨ ᱢᱩᱨᱢᱩ ᱜᱚᱢᱠᱮ᱾ ᱱᱤᱛᱚᱜ ᱫᱚ ᱱᱚᱰᱮ ᱥᱮᱨᱮᱧ ᱥᱮᱫ ᱵᱚᱱ ᱞᱟᱦᱟᱜᱼᱟ, ᱠᱟᱹᱴᱤᱡ ᱥᱮᱨᱮᱧ ᱵᱚᱱ ᱟᱸᱡᱚᱢ ᱜᱚᱫ ᱞᱮᱜᱮ᱾ ᱡᱩᱫᱤ ᱢᱟᱱᱤᱠ ᱥᱚᱨᱮᱱ ᱡᱚᱭᱮᱱ ᱟᱠᱟᱫ ᱛᱟᱵᱚᱱᱟ? ᱵᱟᱭ ᱡᱚᱭᱮᱱ ᱠᱟᱱᱟ, ᱵᱟᱭ ᱡᱚᱭᱮᱱ ᱠᱟᱱᱟ᱾ ᱟᱪᱪᱷᱟ, ᱵᱷᱚᱸᱡᱽ ᱠᱚᱭᱮᱞ, ᱢᱚᱝᱜᱚᱞ ᱥᱚᱨᱮᱱ᱾ ᱞᱚᱠᱠᱷᱚᱱ, ᱩᱱᱤ ᱢᱟ ᱱᱟᱦᱟᱜ ᱵᱟᱝ ᱜᱮ ᱡᱚᱭᱮᱱ ᱮᱱᱟ, ᱚᱱᱟ ᱱᱟᱦᱟᱜ ᱢᱟᱲᱟᱝ ᱞᱟᱦᱟ ᱨᱮᱜᱮ ᱠᱟᱛᱷᱟ ᱦᱩᱭ ᱠᱟᱱᱟ᱾ ᱟᱨ ᱢᱟᱱᱤᱭᱟᱜ ᱫᱚ ᱱᱟᱦᱟᱜ ᱠᱚᱱᱯᱷᱟᱨᱢᱮᱥᱚᱱ ᱱᱟᱦᱟᱜ ᱵᱟᱝ ᱦᱩᱭ ᱟᱠᱟᱱᱟ, ᱤᱧᱟᱹᱜ ᱩᱭᱦᱟᱹᱨ ᱛᱮ ᱱᱟᱦᱟᱜ᱾ ᱟᱪᱪᱷᱟ, ᱟᱪᱪᱷᱟ, ᱴᱷᱤᱠ ᱜᱮᱭᱟ᱾ ᱚᱱᱟ ᱫᱚ ᱟᱵᱚᱨᱮᱱ ᱢᱚᱫᱚᱱ ᱢᱳᱦᱚᱱ ᱥᱚᱨᱮᱱ ᱜᱚᱢᱠᱮ ᱯᱨᱚᱯᱳᱡᱟᱞ ᱮ ᱜᱤᱰᱤ ᱞᱮᱫᱟ᱾ ᱡᱟᱠ, ᱱᱤᱛᱚᱜ ᱡᱩᱫᱤ ᱟᱵᱚ ᱠᱚ ᱛᱟᱞᱟᱨᱮ ᱥᱮᱴᱮᱨ ᱟᱠᱟᱱ ᱛᱟᱵᱚᱱᱟᱭ ᱵᱷᱤᱢᱣᱟᱨ ᱱᱟᱦᱟᱜ ᱜᱚᱢᱠᱮ ᱦᱮᱡ ᱨᱩᱣᱟᱹᱲ ᱟᱠᱟᱱᱟᱭ᱾ ᱟᱫᱚ ᱞᱟᱦᱟ ᱥᱮᱫ ᱚᱱᱟ ᱡᱟᱦᱟᱸ ᱟᱛᱨᱟ ᱟᱠᱟᱱᱟ, ᱚᱱᱟ ᱠᱚ ᱞᱟᱦᱟ ᱥᱮᱫ ᱤᱫᱤᱭᱟ᱾ ᱟᱪᱪᱷᱟ᱾ ᱢᱟ ᱮᱱᱠᱷᱟᱱ ᱟᱨᱚ ᱵᱚᱱ ᱧᱟᱢ ᱟᱠᱟᱫᱮᱭᱟ ᱵᱷᱤᱢᱣᱟᱨ ᱢᱩᱨᱢᱩ ᱜᱚᱢᱠᱮ᱾ ᱟᱛᱨᱟ ᱠᱟᱛᱷᱟ ᱟᱨ ᱵᱚᱱ ᱛᱚᱸᱜᱮ ᱤᱫᱤ ᱜᱚᱫᱟ᱾ ᱢᱟ ᱮᱱᱠᱷᱟᱱ ᱱᱚᱛᱮ ᱜᱮ ᱥᱚᱫᱚᱨᱚᱜ ᱛᱟᱵᱚᱱ ᱢᱮ᱾ ᱟᱢᱟᱜ ᱢᱳᱵᱟᱭᱤᱞ ᱛᱟᱢ ᱢᱤᱭᱩᱴ ᱜᱮᱭᱟ ᱱᱟᱦᱟᱜ, ᱢᱤᱭᱩᱴ ᱜᱮ, ᱵᱟᱭ ᱟᱸᱡᱚᱢᱚᱜ ᱠᱟᱱᱟ᱾ ᱤᱧᱟᱹᱜ ᱵᱟᱭ ᱟᱸᱡᱚᱢᱚᱜ ᱠᱟᱱᱟ ᱨᱚᱲ? ᱟᱢᱟᱜ ᱫᱚ ᱵᱟᱝᱟ, ᱵᱷᱤᱢᱣᱟᱨ᱾ ᱚ, ᱟᱪᱪᱷᱟ, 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 ᱴᱷᱤᱠ ᱜᱮᱭᱟ᱾ ᱵᱷᱤᱢᱣᱟᱨ ᱵᱟᱹᱵᱩ, ᱟᱢᱟᱜ ᱢᱳᱵᱟᱭᱤᱞ ᱛᱟᱢ ᱢᱤᱭᱩᱴ ᱨᱮ ᱯᱟᱞᱮ ᱢᱮᱱᱟᱜᱼᱟ ᱱᱟᱝ, ᱵᱟᱭ ᱟᱸᱡᱚᱢᱚᱜ ᱠᱟᱱᱟ᱾ ᱱᱤᱛᱚᱜ ᱫᱚ? ᱦᱚᱸ, ᱱᱤᱛᱚᱜ ᱫᱚ ᱴᱷᱤᱠ ᱜᱮᱭᱟ᱾ ᱦᱮᱸ, ᱟᱸᱡᱚᱢᱚᱜ ᱠᱟᱱᱟ᱾ ᱦᱳᱭ, ᱟᱫᱚ ᱱᱚᱣᱟ ᱞᱤᱧ ᱢᱮᱱᱮᱫᱼᱟ, ᱚᱱᱟ ᱡᱟᱦᱟᱱᱟᱜ ᱜᱩᱨᱩ ᱜᱚᱢᱠᱮᱭᱟᱜ ᱡᱟᱱᱟᱢ ᱢᱟᱦᱟ ᱤᱫᱤ ᱠᱟᱛᱮ ᱡᱟᱦᱟᱸ ᱠᱚᱱᱴᱨᱳᱵᱷᱟᱨᱥᱤ ᱦᱤᱡᱩᱜ ᱠᱟᱱᱟ, ᱟᱹᱰᱤᱜᱟᱱ 5 ᱛᱟᱹᱨᱤᱠᱷ ᱠᱚ ᱢᱟᱱᱟᱣᱮᱫᱼᱟ᱾ ᱟᱨ ᱚᱱᱠᱟ ᱦᱚᱸ ᱵᱟᱰᱟᱭ ᱟᱠᱟᱫ ᱜᱮᱭᱟ ᱵᱚᱱ, ᱵᱚᱸᱜᱟ ᱵᱩᱨᱩᱜ ᱢᱟ ᱛᱟᱹᱨᱤᱠᱷ ᱢᱟ ᱛᱤᱛᱷᱤ ᱜᱮ, ᱡᱚᱛᱚ ᱡᱟᱹᱛᱤ ᱨᱮᱜᱮ ᱚᱱᱟ ᱢᱮᱱᱟᱜᱼᱟ᱾ ᱫᱚᱥᱟᱨ ᱠᱟᱛᱷᱟ ᱱᱚᱣᱟ ᱢᱮᱱ ᱥᱟᱱᱟᱧ ᱠᱟᱱᱟ, ᱟᱵᱚ ᱡᱚᱛᱚ ᱦᱚᱲ ᱨᱮᱱ ᱜᱮ ᱵᱟᱵᱟ ᱠᱚ ᱢᱮᱱᱟᱜ ᱠᱚᱣᱟ, ᱜᱚᱲᱚᱢ ᱦᱟᱲᱟᱢ ᱠᱚᱦᱚᱸ ᱠᱚ ᱛᱟᱦᱮᱸ ᱠᱟᱱᱟ ᱪᱮ ᱢᱮᱱᱟᱜ ᱟᱠᱟᱫ ᱠᱚᱜᱮᱭᱟ᱾ ᱟᱵᱚ ᱵᱚ ᱞᱟᱹᱭ ᱫᱟᱲᱮᱭᱟᱜᱼᱟ ᱩᱱᱠᱩᱣᱟᱜ ᱰᱮᱴ ᱚᱯᱷ ᱵᱟᱨᱛᱷ? ᱤᱧ ᱫᱚ ᱛᱟᱹᱨᱤᱠᱷ ᱫᱚ ᱮᱲᱮ ᱜᱤᱧ ᱢᱚᱱᱮᱭᱟ, ᱢᱮᱱᱠᱷᱟᱱ ᱪᱟᱸᱫᱚ ᱫᱚᱭ ᱥᱟᱹᱨᱤ ᱜᱮᱭᱟ᱾ ᱚᱱᱟ ᱛᱮᱜᱮ ᱜᱩᱨᱩ ᱜᱚᱢᱠᱮ ᱦᱚᱸ ᱮᱥᱮᱠᱟ ᱨᱮ ᱡᱚᱠᱷᱚᱱ ᱠᱚ ᱠᱩᱞᱤ ᱠᱮᱫᱮᱭᱟ, "ᱟᱢᱟᱜ ᱡᱟᱱᱟᱢ ᱢᱟᱦᱟ ᱢᱟᱱᱟᱣ ᱥᱟᱱᱟᱭᱮᱫ ᱞᱮᱫᱚ", ᱟᱡ ᱡᱤᱣᱤᱱ ᱛᱟᱦᱮᱱ ᱨᱮᱜᱮ, ᱵᱟᱲᱦᱟ ᱵᱮᱥᱨᱟ ᱟᱨ ᱟᱹᱰᱤᱜᱟᱱ ᱦᱚᱲ ᱠᱚ ᱛᱟᱦᱮᱸ ᱠᱟᱱᱟ᱾ ᱱᱤᱛᱚᱜ ᱦᱚᱸ ᱢᱤᱫᱴᱤᱡ ᱟᱡ ᱥᱩᱨ ᱨᱤᱱᱤᱡ ᱦᱚᱲ ᱢᱮᱱᱟᱭᱟ, ᱩᱱᱤ ᱦᱩᱭᱩᱜ ᱠᱟᱱᱟ ᱨᱟᱢᱪᱚᱸᱫᱽᱨᱚ ᱵᱟᱥᱠᱮ, ᱵᱤᱡᱮᱛᱟᱲᱟ ᱨᱤᱱᱤᱡ᱾ ᱢᱟᱱᱥᱤᱝ ᱢᱩᱨᱢᱩ ᱠᱚ ᱛᱟᱦᱮᱸ ᱠᱟᱱᱟ᱾ ᱟᱨᱦᱚᱸ ᱱᱚᱣᱟ ᱫᱚ ᱯᱟᱴᱨᱟ ᱢᱚᱦᱚᱞ ᱯᱟᱱᱮ ᱨᱤᱱᱤᱡ ᱩᱱᱤ ᱨᱟᱢᱫᱟᱥ ᱢᱮᱱᱟᱭ ᱜᱮᱭᱟ, ᱢᱩᱪᱤᱨᱟᱢ ᱢᱮᱱᱟᱭ ᱜᱮᱭᱟ᱾ ᱟᱫᱚ ᱩᱱ ᱡᱚᱦᱚᱜ ᱜᱩᱨᱩ ᱜᱚᱢᱠᱮ ᱢᱮᱱ ᱠᱮᱜᱼᱟᱭ ᱡᱮ, "ᱵᱟᱝ, ᱤᱧᱟᱹᱜ ᱡᱟᱱᱟᱢ ᱢᱟᱦᱟ ᱯᱮ ᱢᱟᱱᱟᱣ ᱠᱷᱟᱱ ᱫᱚ ᱤᱧᱟᱹᱜ ᱠᱩᱥᱤ ᱫᱚ ᱪᱟᱸᱫᱚ ᱜᱮ᱾" ᱟᱨ ᱚᱱᱠᱟ ᱦᱚᱸ ᱥᱟᱹᱨᱤ ᱠᱟᱛᱷᱟ ᱠᱟᱱ ᱜᱮᱭᱟ᱾ ᱟᱵᱚᱨᱮᱱ ᱦᱟᱯᱲᱟᱢ ᱠᱚᱣᱟᱜ ᱰᱮᱴ ᱚᱯᱷ ᱵᱟᱨᱛᱷ, ᱩᱱ ᱡᱚᱦᱚᱜ ᱢᱟ ᱦᱤᱱᱫᱤ ᱦᱚᱸ ᱵᱟᱠᱚ ᱵᱟᱰᱟᱭ ᱛᱟᱦᱮᱸᱫ, ᱩᱲᱤᱭᱟᱹ ᱦᱚᱸ ᱵᱟᱠᱚ ᱵᱟᱰᱟᱭ ᱛᱟᱦᱮᱸᱫ, ᱤᱝᱞᱤᱥ ᱢᱟ ᱟᱹᱰᱤ ᱥᱟᱺᱜᱤᱧ ᱨᱮᱱᱟᱜ ᱠᱟᱛᱷᱟ ᱠᱟᱱᱟ᱾ ᱢᱮᱱᱠᱷᱟᱱ ᱜᱩᱨᱩ ᱜᱚᱢᱠᱮ ᱫᱚ ᱤᱝᱞᱤᱥ ᱦᱚᱸ ᱨᱚᱲ ᱫᱟᱲᱮᱭᱟᱜ ᱠᱟᱱ ᱛᱟᱦᱮᱸᱫ᱾ ᱟᱫᱚ ᱩᱱ ᱡᱚᱦᱚᱜ ᱜᱤᱫᱽᱨᱟᱹ ᱡᱚᱦᱚᱜ ᱩᱱ ᱵᱮᱲᱟ ᱨᱮ 1905 ᱪᱮ 9 ᱪᱮ 11 ᱵᱟᱭ ᱞᱟᱹᱭᱚᱜᱼᱟ, ᱢᱟᱥᱴᱟᱨ ᱡᱚᱠᱷᱚᱱ ᱠᱚ ᱦᱮᱡ ᱮᱱᱟ, ᱟᱨᱮ ᱱᱩᱭᱟᱜ ᱛᱤᱥᱮ ᱡᱟᱱᱟᱢ ᱟᱠᱟᱱᱟ? ᱯᱟᱞᱮᱱ ᱤᱧ ᱫᱟᱫᱟ ᱦᱟᱲᱟᱢ ᱥᱤᱫᱚ ᱱᱚᱱᱫᱚᱞᱟᱞ ᱦᱟᱲᱟᱢ ᱢᱮᱱ ᱠᱮᱜᱼᱟᱭ, "ᱵᱟᱹᱵᱩ, ᱟᱞᱮ ᱫᱚ ᱚᱱᱟ ᱠᱚᱫᱚ ᱵᱟᱞᱮ ᱵᱟᱲᱟᱭᱟ, ᱯᱮᱭᱟ ᱥᱟᱠᱨᱟᱛ ᱫᱚᱭ ᱡᱚᱢ ᱟᱠᱟᱜᱼᱟ᱾" ᱮᱱᱠᱷᱟᱱ ᱯᱮᱭᱟ ᱥᱟᱠᱨᱟᱛ ᱚᱠᱟ ᱛᱟᱹᱨᱤᱠᱷᱮᱢ ᱴᱷᱟᱹᱣᱠᱟᱹᱭᱟ? ᱮᱱᱠᱷᱟᱱ ᱛᱟᱹᱨᱤᱠᱷ ᱫᱚ ᱮᱲᱮ ᱜᱮᱭᱟ, ᱢᱮᱱᱠᱷᱟᱱ ᱱᱚᱣᱟ ᱫᱚ ᱥᱟᱹᱨᱤ ᱜᱮᱭᱟ᱾ ᱜᱩᱨᱩ ᱜᱚᱢᱠᱮ ᱫᱚ ᱵᱟᱹᱭᱥᱟᱹᱠᱷ ᱠᱩᱱᱟᱹᱢᱤ ᱨᱮ ᱡᱟᱱᱟᱢ ᱞᱮᱱᱟᱭ, ᱥᱟᱹᱨᱫᱤ, ᱢᱟᱱᱮ ᱠᱩᱱᱟᱹᱢᱤ ᱪᱟᱸᱫᱚ ᱛᱮᱨᱫᱮᱡ ᱢᱟᱨᱥᱟᱞ ᱨᱮ᱾ ᱟᱫᱚ ᱱᱤᱭᱟᱹ ᱢᱮᱥᱮᱡᱽ ᱤᱧ ᱚᱱᱟ ᱩᱱᱠᱩ ᱡᱚᱛᱚ ᱠᱚ ᱵᱟᱲᱟᱭ ᱦᱚᱪᱚ ᱥᱟᱱᱟᱧ ᱠᱟᱱᱟ, ᱜᱩᱨᱩ ᱜᱚᱢᱠᱮ ᱫᱚ ᱦᱚᱲ ᱡᱩᱫᱤ ᱯᱮ ᱢᱚᱱᱮᱭᱮ ᱠᱟᱱᱟ, ᱮᱱᱠᱷᱟᱱ ᱡᱟᱱᱟᱢ ᱢᱟᱦᱟ ᱫᱚ ᱟᱞᱚᱯᱮ ᱢᱟᱱᱟᱣᱟ᱾ ᱟᱨ ᱡᱩᱫᱤ ᱵᱚᱸᱜᱟ ᱞᱮᱠᱟ ᱯᱮ ᱢᱟᱱᱟᱣᱮ ᱠᱟᱱᱟ, ᱮᱱᱠᱷᱟᱱ ᱠᱩᱱᱟᱹᱢᱤ ᱨᱮ ᱢᱟᱱᱟᱣ ᱯᱮ᱾ ᱥᱮ ᱪᱮᱫ ᱞᱮᱠᱟ ᱫᱟᱫᱟ? ᱦᱮᱞᱳ᱾ ᱵᱟᱝ, ᱵᱟᱝ, ᱴᱷᱤᱠ ᱜᱮᱭᱟ, ᱱᱟᱯᱟᱭ ᱠᱟᱛᱷᱟ ᱜᱮ᱾ ᱦᱳᱭ, ᱟᱫᱚ ᱚᱱᱟ ᱛᱮᱜᱮ ᱱᱚᱰᱮ ᱦᱚᱸ ᱱᱟᱜ ᱠᱷᱩᱵ ᱞᱮ ᱥᱟᱡᱟᱣ ᱥᱟᱯᱲᱟᱜ ᱠᱟᱱᱟ᱾ ᱟᱨ ᱛᱮᱦᱮᱧ ᱱᱚᱝᱠᱟᱭ ᱦᱚᱭ ᱫᱟᱜ ᱵᱟᱹᱨᱰᱩ ᱵᱤᱡᱽᱞᱤ ᱟᱠᱟᱫᱼᱟᱭ, ᱟᱹᱰᱤ ᱯᱚᱦᱚ ᱫᱤᱥᱚᱢ ᱨᱮᱜᱮ ᱢᱤᱱᱟᱹᱧᱟ᱾ ᱟᱫᱚ ᱫᱟᱫᱟ, ᱟᱨ ᱚᱠᱚᱭ ᱠᱚ ᱞᱤᱝᱠ ᱨᱮ ᱡᱩᱲᱟᱹᱣ ᱢᱮᱱᱟᱜ ᱵᱚᱱᱟ? ᱱᱚᱰᱮ ᱠᱷᱟᱱ ᱡᱩᱲᱟᱹᱣ ᱢᱮᱱᱟᱜ ᱵᱚᱱᱟ ᱟᱭᱥᱣᱟ ᱨᱮᱱ ᱥᱮᱱᱴᱨᱟᱞ ᱠᱚᱢᱤᱴᱤ ᱨᱮᱱ ᱢᱮᱢᱵᱟᱨ ᱠᱚ᱾ ᱱᱚᱰᱮ ᱟᱵᱚᱨᱮᱱ ᱮᱰᱵᱷᱟᱭᱥᱟᱨ ᱡᱚᱫᱩᱢᱩᱱᱤ ᱵᱮᱥᱨᱟ ᱢᱮᱱᱟᱭᱟ᱾ ᱟᱪᱪᱷᱟ᱾ ᱨᱩᱯᱪᱟᱸᱫᱽ ᱦᱟᱸᱥᱫᱟ ᱢᱮᱱᱟᱭᱟ, ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱢᱮᱱᱟᱭᱟ, ᱩᱱᱤ ᱯᱨᱟᱭ 93 ᱟᱠᱟᱱ, ᱢᱤᱫ ᱥᱚᱢᱚᱭ ᱨᱮ ᱮᱥᱮᱠᱟ ᱨᱮᱱ ᱢᱟᱨᱟᱝ ᱠᱟᱹᱢᱤᱭᱟᱹ᱾ ᱱᱚᱰᱮ ᱡᱚᱯᱲᱟᱣ ᱢᱮᱱᱟᱭ ᱛᱟᱵᱚᱱᱟ ᱠᱷᱟᱱ ᱱᱚᱨᱮᱱ ᱵᱮᱥᱨᱟ ᱜᱚᱢᱠᱮ, ᱡᱟᱦᱟᱸᱭ ᱫᱚ ᱜᱩᱨᱩ ᱜᱚᱢᱠᱮ ᱥᱟᱝ ᱮ ᱫᱟᱬᱟ ᱞᱮᱫ ᱛᱟᱦᱮᱸᱭᱟ, ᱩᱱᱤ ᱦᱚᱸ ᱡᱚᱯᱲᱟᱣ ᱢᱮᱱᱟᱭ ᱛᱟᱵᱚᱱᱟ᱾ ᱦᱮᱸ, ᱦᱮᱸ᱾ ᱩᱱᱠᱤᱱ ᱱᱟᱦᱟᱜ ᱵᱮᱝᱜᱚᱞ ᱨᱮᱱ ᱱᱚᱝᱠᱟ ᱥᱮ? ᱦᱟᱸᱜ ᱠᱷᱟᱱ, ᱦᱳᱭ, ᱵᱮᱝᱜᱚᱞ᱾ ᱵᱮᱝᱜᱚᱞ ᱨᱮᱱ, ᱵᱮᱝᱜᱚᱞ ᱨᱮᱱ᱾ ᱵᱮᱝᱜᱚᱞ ᱨᱮᱱ᱾ ᱦᱮᱸ, ᱵᱮᱝᱜᱚᱞ᱾ ᱦᱳᱭ, ᱟᱨ ᱱᱚᱝᱠᱟ ᱦᱟᱸᱜ ᱠᱷᱟᱱ ᱟᱭᱢᱟ ᱟᱭᱢᱟ ᱠᱚᱜᱮ ᱦᱟᱸᱜ ᱠᱷᱟᱱ ᱡᱚᱯᱲᱟᱣ ᱢᱮᱱᱟᱜ ᱵᱚᱱᱟ᱾ ᱦᱳᱭ᱾ ᱦᱮᱸ᱾ ᱯᱚᱫᱽᱢᱚᱥᱨᱤ ᱰᱚᱠᱴᱚᱨ ᱰᱚᱠᱴᱚᱨ ᱫᱚᱢᱚᱭᱚᱱᱛᱤ ᱱᱚᱰᱮ ᱵᱮᱥᱨᱟ ᱠᱟᱫᱮ ᱥᱚᱨᱮᱱ ᱢᱮᱱᱟᱭᱟ᱾ ᱢᱮᱱᱟᱭ ᱛᱟᱢᱟ ᱵᱷᱩᱵᱚᱱᱮᱥᱚᱨ ᱠᱷᱚᱱᱟᱜ, ᱯᱮᱲᱟ ᱞᱮᱠᱟᱛᱮ᱾ ᱦᱮᱸ, ᱠᱟᱫᱮ ᱥᱚᱨᱮᱱ᱾ ᱦᱳᱭ᱾ ᱠᱟᱡᱮ ᱥᱚᱨᱮᱱ ᱜᱚᱢᱠᱮ ᱢᱮᱱᱟᱭᱟ᱾ ᱱᱚᱰᱮ ᱡᱚᱯᱲᱟᱣ ᱢᱮᱱᱟᱜ ᱵᱚᱱᱟ ᱠᱷᱟᱱ ᱱᱚᱰᱮ ᱡᱚᱵᱟ ᱢᱩᱨᱢᱩ ᱢᱮᱱᱟᱭᱟ, ᱚᱱᱚᱞᱤᱭᱟᱹ᱾ ᱦᱮᱸ᱾ ᱥᱟᱶ ᱥᱟᱶᱛᱮ, ᱢᱟᱱᱮ, ᱟᱭᱢᱟ ᱦᱚᱸ ᱱᱚᱝᱠᱟᱱ ᱚᱱᱟ ᱚᱱᱚᱞᱤᱭᱟᱹ ᱠᱚ ᱢᱮᱱᱟᱜ ᱠᱚᱣᱟ, ᱥᱟᱶ ᱥᱟᱶᱛᱮ ᱥᱟᱶᱦᱮᱫ ᱫᱚᱨᱚᱫᱤᱭᱟᱹ ᱠᱚ ᱢᱮᱱᱟᱜ ᱠᱚᱣᱟ, ᱦᱮᱸ, ᱪᱤᱠᱤ ᱫᱩᱞᱟᱹᱲᱤᱭᱟᱹ ᱢᱮᱱᱟᱜ ᱠᱚᱣᱟ᱾ ᱢᱮᱱᱠᱷᱟᱱ ᱟᱭᱢᱟ ᱥᱟᱨᱦᱟᱣ ᱟᱨ ᱜᱩᱱ ᱢᱟᱱᱟᱣ ᱡᱚᱦᱟᱨᱤᱧ ᱪᱟᱞ ᱟᱵᱚᱱ ᱠᱟᱱ ᱛᱟᱵᱚᱱᱟ᱾ ᱟᱹᱵᱤᱱ ᱦᱚᱸ ᱡᱚᱦᱟᱨ ᱜᱮ᱾ ᱦᱳᱭ᱾ ᱛᱟᱦᱞᱮ ᱟᱨᱚ ᱠᱟᱛᱷᱟ ᱠᱚ ᱠᱟᱹᱴᱤᱡ ᱵᱤᱱ ᱞᱟᱦᱟᱭᱟ ᱥᱮ ᱱᱚᱰᱮ ᱜᱮ ᱢᱩᱪᱟᱹᱫᱟ? ᱟᱹᱞᱤᱧ ᱫᱚ ᱱᱚᱰᱮ ᱜᱮᱞᱤᱧ ᱢᱩᱪᱟᱹᱫᱚᱜᱼᱟ, ᱪᱮᱫᱟᱜ ᱥᱮ ᱜᱟᱯᱟ ᱥᱟᱡᱟᱣ ᱥᱟᱯᱲᱟᱣ ᱨᱮ ᱢᱮᱱᱟᱜ ᱞᱤᱧᱟ ᱟᱨ ᱨᱟᱭᱨᱚᱝᱯᱩᱨ ᱵᱟᱦᱟ ᱵᱟᱭ ᱧᱟᱢᱚᱜ ᱠᱟᱱᱟ, ᱚᱱᱟᱛᱮ ᱵᱚᱦᱚᱜ ᱴᱮᱱᱥᱚᱱ ᱟᱠᱟᱱᱟ᱾ ᱟᱪᱪᱷᱟ, ᱟᱪᱪᱷᱟ᱾ ᱴᱷᱤᱠ ᱜᱮᱭᱟ, ᱢᱟ ᱟᱫᱚ ᱠᱟᱹᱴᱤᱡ ᱛᱷᱩᱛᱤ ᱠᱚᱦᱚᱸ ᱠᱟᱹᱴᱤᱡ ᱟᱸᱡᱚᱢ ᱛᱟᱵᱚᱱ ᱵᱮᱱ ᱢᱟ, ᱦᱮᱸ᱾ ᱢᱮᱱᱠᱷᱟᱱ ᱟᱭᱥᱟ ᱯᱟᱦᱴᱟ ᱥᱮᱫ ᱠᱷᱚᱱ, ᱢᱮᱱᱢᱟ All India Santali Writers Association ᱯᱟᱦᱴᱟ ᱥᱮᱫ ᱠᱷᱚᱱ ᱚᱱᱮ ᱜᱩᱱ ᱢᱟᱱᱟᱣ, ᱥᱟᱨᱦᱟᱣ ᱟᱨ ᱡᱚᱦᱟᱨ᱾ ᱡᱚᱦᱟᱨ, ᱡᱚᱦᱟᱨ, ᱡᱚᱦᱟᱨ᱾ ᱱᱤᱛᱚᱜ ᱵᱚᱱ ᱟᱸᱡᱚᱢ ᱠᱮᱫᱟ ᱜᱩᱨᱩ ᱜᱚᱢᱠᱮ ᱨᱮᱱ ᱜᱚᱲᱚᱢ ᱛᱮ ᱠᱚᱲᱟ ᱵᱷᱤᱢᱣᱟᱨ ᱢᱩᱨᱢᱩ ᱜᱚᱢᱠᱮᱭᱟᱜ ᱠᱟᱛᱷᱟ᱾ ᱟᱹᱰᱤ ᱫᱟᱢᱟᱱ ᱠᱟᱛᱷᱟ ᱱᱚᱰᱮ ᱥᱟᱵ ᱨᱟᱠᱟᱵ ᱟᱠᱟᱫᱟᱭ ᱮᱵᱚᱝ ᱱᱟᱯᱟᱭ ᱠᱟᱛᱷᱟ ᱵᱚᱱ ᱵᱟᱲᱟᱭ ᱛᱤᱭᱳᱜ ᱫᱟᱲᱮᱭᱟᱫᱟ, ᱦᱮᱡ ᱮᱱᱟ ᱡᱮ ᱟᱵᱚ ᱜᱩᱨᱩ ᱜᱚᱢᱠᱮ ᱡᱩᱫᱤ ᱵᱚᱸᱜᱟ ᱞᱮᱠᱟ ᱵᱚᱱ ᱢᱟᱱᱟᱣᱮᱭᱟ, ᱛᱟᱦᱞᱮ ᱛᱤᱛᱷᱤ ᱜᱮᱵᱚᱱ ᱢᱟᱱᱟᱣ ᱢᱟ, ᱡᱟᱦᱟᱸ ᱫᱚ ᱢᱮᱱᱢᱟ ᱵᱟᱹᱭᱥᱟᱹᱠᱷ ᱠᱩᱱᱟᱹᱢᱤ ᱠᱟᱱᱟ᱾ ᱡᱮᱢᱚᱱ ᱚᱱᱟ ᱟᱵᱚ ᱫᱚ ᱱᱤᱛᱚᱜ ᱫᱚ ᱜᱩᱨᱩ ᱜᱚᱢᱠᱮ ᱫᱚ ᱟᱵᱚ ᱴᱷᱮᱱ ᱫᱚ ᱵᱚᱸᱜᱟ ᱵᱟᱨᱟᱵᱟᱨᱤ, ᱵᱚᱸᱜᱟ ᱞᱮᱠᱟᱱ ᱜᱮ ᱦᱚᱲ ᱠᱟᱱ ᱛᱟᱵᱚᱱᱟᱭ᱾ ᱢᱟ ᱮᱱᱠᱷᱟᱱ ᱡᱚᱦᱟᱨ ᱜᱮ᱾ ᱱᱤᱛᱚᱜ ᱟᱵᱚ ᱢᱩᱞ ᱜᱟᱞᱢᱟᱨᱟᱣ ᱥᱮ ᱟᱨᱵᱚᱱ ᱞᱟᱦᱟ ᱪᱟᱞᱟᱣ ᱜᱚᱫ ᱞᱮᱱ ᱜᱮ᱾ ᱱᱤᱛᱚᱜ ᱟᱵᱚ ᱠᱚ ᱛᱟᱞᱟ ᱨᱮᱵᱚᱱ ᱧᱟᱢ ᱟᱠᱟᱫᱮᱭᱟ ᱧᱩᱢ ᱦᱟᱞᱟᱝ ᱚᱱᱚᱞᱤᱭᱟᱹ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱜᱚᱢᱠᱮ᱾ ᱩᱱᱤᱧ ᱫᱮᱞᱟᱭ ᱛᱟᱵᱚᱱᱟ, ᱢᱟ ᱮᱱᱠᱷᱟᱱ ᱱᱚᱛᱮ ᱥᱚᱫᱚᱨᱚᱜ ᱛᱟᱵᱚᱱ ᱢᱮ, ᱱᱚᱣᱟ ᱟᱠᱷᱲᱟ ᱥᱮᱫ ᱥᱮᱴᱮᱨᱚᱜ ᱛᱟᱵᱚᱱ ᱢᱮ᱾ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱜᱚᱢᱠᱮ, ᱢᱟᱹᱱᱟᱱ ᱯᱮᱲᱟ ᱞᱮᱠᱟ ᱛᱮᱵᱚᱱ ᱧᱟᱢ ᱟᱠᱟᱫᱮᱭᱟ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱜᱚᱢᱠᱮ᱾ ᱢᱚᱱᱮ ᱠᱟᱱᱟ ᱞᱮᱯᱷᱴ ᱠᱟᱱᱟᱭ᱾ ᱮᱱᱟᱝ ᱵᱚᱞᱚ ᱞᱮᱱ ᱛᱟᱦᱮᱸ ᱦᱚᱭᱛᱳ ᱩᱰᱩᱠ ᱠᱟᱱᱟ᱾ ᱡᱟᱭᱦᱳᱠ, ᱞᱟᱦᱟ ᱤᱫᱤ ᱢᱟ ᱚᱱᱛᱮ᱾ ᱟᱵᱚᱣᱟᱜ ᱱᱚᱣᱟ ᱟᱠᱷᱲᱟ ᱵᱚᱱ ᱞᱟᱦᱟ ᱤᱫᱤᱭᱟ᱾ ᱱᱚᱣᱟ ᱟᱠᱷᱲᱟ ᱨᱮ ᱜᱟᱞᱚᱪᱤᱭᱟᱹ ᱞᱮᱠᱟᱛᱮ ᱵᱚᱱ ᱧᱟᱢ ᱟᱠᱟᱫᱮᱭᱟ ᱢᱟᱱᱤᱡ ᱡᱚᱵᱟ ᱢᱩᱨᱢᱩ᱾ ᱩᱱᱤ ᱫᱮᱞᱟᱭ ᱠᱟᱱ ᱛᱟᱵᱚᱱᱟ ᱱᱚᱣᱟ ᱟᱠᱷᱲᱟ ᱥᱮᱫ᱾ ᱩᱱᱤᱭᱟᱜ ᱥᱟᱛᱟᱢ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱡᱤᱭᱚᱱ ᱫᱚᱨᱥᱚᱱ᱾ ᱢᱟ ᱮᱱᱠᱷᱟᱱ ᱡᱚᱵᱟ ᱢᱩᱨᱢᱩ, ᱱᱚᱣᱟ ᱟᱠᱷᱲᱟ ᱥᱮᱫ ᱥᱮᱴᱮᱨᱚᱜ ᱛᱟᱵᱚᱱ ᱢᱮ᱾ ᱡᱚᱵᱟ ᱢᱩᱨᱢᱩ ᱫᱚ ᱧᱩᱢ ᱦᱟᱞᱟᱝ ᱚᱱᱚᱞᱤᱭᱟᱹ, ᱚᱱᱚᱬᱦᱤᱭᱟᱹ, ᱥᱟᱶᱦᱮᱫᱤᱭᱟᱹ᱾ ᱟᱭᱢᱟ ᱜᱟᱱ ᱥᱟᱨᱦᱟᱣ ᱥᱟᱠᱟᱢ ᱦᱚᱸᱭ ᱧᱟᱢ ᱟᱠᱟᱫ ᱛᱟᱵᱚᱱᱟ᱾ ᱢᱟ ᱮᱱᱠᱷᱟᱱ ᱡᱚᱵᱟ ᱢᱩᱨᱢᱩ᱾ ᱥᱟᱱᱟᱢ ᱠᱷᱚᱱ ᱞᱟᱦᱟᱛᱮ ᱜᱩᱨᱩ ᱜᱚᱢᱠᱮᱭᱟᱜ ᱯᱟᱸᱡᱟ ᱯᱚᱨᱟᱭᱱᱤ ᱨᱮ ᱤᱧᱟᱹᱜ ᱞᱟᱥᱟᱲᱦᱮᱫ ᱜᱚᱰ ᱡᱚᱦᱟᱨ᱾ ᱛᱮᱦᱮᱧ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱥᱟᱯᱲᱟᱣ ᱟᱠᱟᱫ ᱣᱮᱵ ᱞᱟᱭᱤᱱ ᱛᱟᱞᱟᱛᱮ ᱜᱩᱨᱩ ᱜᱚᱢᱠᱮᱭᱟᱜ 117 ᱡᱟᱱᱟᱢ ᱢᱟᱦᱟ ᱯᱩᱨᱟᱹᱣ ᱦᱮᱞᱢᱮᱞ ᱥᱮ ᱣᱮᱵ ᱞᱟᱭᱤᱱ ᱛᱟᱞᱟᱛᱮ ᱡᱟᱦᱟᱸ ᱜᱮ ᱡᱚᱱᱲᱟᱣ ᱟᱠᱟᱱ, ᱡᱚᱯᱲᱟᱣ ᱟᱠᱟᱱ ᱥᱟᱱᱟᱢ ᱥᱟᱶᱦᱮᱫ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ, ᱜᱚ ᱵᱟᱵᱟ, ᱵᱚᱭᱦᱟ ᱢᱤᱥᱤ, ᱢᱟᱨᱟᱝ ᱠᱚᱫᱚ ᱤᱧᱟᱹᱜ ᱞᱟᱥᱟᱲᱦᱮᱫ ᱜᱚᱰ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱱᱚᱣᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱵᱚᱱ ᱧᱟᱢ ᱟᱠᱟᱫᱮ ᱵᱟᱹᱵᱩ ᱵᱷᱤᱢᱣᱟᱨ ᱢᱩᱨᱢᱩ, ᱟᱨ ᱚᱱᱟ ᱥᱟᱶᱛᱮ ᱟᱨᱦᱚᱸ ᱯᱮᱲᱟ ᱞᱮᱠᱟᱛᱮ ᱵᱚᱱ ᱧᱟᱢ ᱟᱠᱟᱫᱮ ᱵᱟᱹᱵᱩ ᱠᱟᱫᱮ ᱥᱚᱨᱮᱱ ᱟᱨ ᱢᱟᱹᱱᱟᱱ ᱯᱮᱲᱟ ᱞᱮᱠᱟᱛᱮ ᱵᱚᱱ ᱧᱟᱢ ᱟᱠᱟᱫᱮ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱜᱚᱢᱠᱮ, ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱞᱟᱥᱟᱬᱦᱮᱫ ᱜᱚᱰ ᱡᱚᱦᱟᱨ᱾ ᱡᱚᱛᱚ ᱜᱮᱵᱚᱱ ᱵᱟᱲᱟᱭᱟ, ᱜᱩᱨᱩ ᱜᱚᱢᱠᱮ ᱫᱚ ᱯᱟᱹᱨᱥᱤ ᱥᱤᱧ ᱪᱟᱸᱫᱚ ᱢᱮᱱᱛᱮ ᱵᱚᱱ ᱧᱩᱢ ᱦᱟᱞᱟᱝ ᱟᱠᱟᱫᱮᱭᱟ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱟᱲᱟ ᱫᱷᱚᱨᱢᱚ ᱞᱟᱥᱟᱬᱦᱮᱫ ᱜᱮ᱾ ᱟᱢᱟᱜ ᱢᱟᱭᱟ ᱢᱟᱦᱟᱲᱟ ᱫᱷᱚᱨᱢᱚ ᱞᱟᱥᱟᱬᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ᱾ ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱞᱟᱝ᱾ ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱞᱟᱝ᱾ ᱥᱟᱹᱨᱤᱜᱮ, ᱫᱷᱟᱹᱨᱛᱤ ᱨᱮ ᱢᱟᱹᱱᱢᱤ ᱪᱤᱱᱛᱮ ᱪᱟᱸᱫᱚ ᱫᱚ ᱚᱠᱛᱚ ᱡᱟᱹᱱᱤᱡ ᱜᱮ ᱩᱯᱮᱞᱚᱜᱼᱟᱭ᱾ ᱚᱱᱠᱟᱜᱮ ᱪᱟᱸᱫᱚ ᱟᱡᱟᱜ ᱜᱩᱱ ᱨᱮᱱᱟᱜ ᱟᱦᱞᱟ ᱦᱟᱦᱟᱲᱟ ᱜᱮ ᱫᱷᱟᱹᱨᱛᱤ ᱢᱟᱱᱣᱟ ᱥᱟᱢᱟᱝ ᱨᱮ ᱛᱤᱱ ᱨᱮᱪᱚᱭ ᱢᱟᱨᱥᱟᱞ ᱛᱟᱨᱥᱮᱭᱟ, ᱚᱱᱟ ᱠᱟᱛᱷᱟ ᱚᱦᱚᱜᱮ ᱨᱚᱲᱚᱜᱚᱜᱼᱟ᱾ ᱧᱩᱦᱩᱢ ᱧᱩᱛ ᱨᱮ ᱢᱤᱫ ᱵᱟᱹᱛᱤ ᱟᱦᱞᱟ ᱥᱟᱱᱟᱢ ᱧᱩᱛᱮ ᱚᱴᱟᱝᱟ ᱟᱨ ᱮ ᱢᱟᱨᱥᱟᱞᱟ᱾ ᱚᱱᱠᱟᱜᱮ ᱯᱟᱹᱨᱥᱤ ᱥᱤᱧ ᱪᱟᱸᱫᱚ ᱚᱞ ᱜᱩᱨᱩ ᱜᱚᱢᱠᱮᱭᱟᱜ ᱩᱯᱮᱞ ᱪᱮ ᱡᱟᱱᱟᱢ ᱦᱚᱸ ᱫᱷᱟᱹᱨᱛᱤ ᱨᱟᱪᱟ ᱛᱟᱞᱟᱨᱮ ᱢᱤᱫ ᱞᱟᱥᱟᱬᱦᱮᱫ ᱜᱮ᱾ ᱩᱱᱤᱭᱟᱜ ᱡᱟᱱᱟᱢ ᱱᱚᱣᱟ ᱧᱩᱛᱟᱹᱛ ᱟᱹᱫᱤᱢ ᱥᱟᱶᱛᱟ ᱨᱮ ᱢᱤᱫ ᱢᱟᱨᱥᱟᱞ ᱵᱟᱹᱛᱤ ᱞᱮᱠᱟ᱾ ᱦᱟᱦᱟᱲᱟ ᱜᱮ ᱡᱮᱜᱮᱛ ᱛᱚᱞᱟ, ᱦᱟᱦᱟᱲᱟ ᱜᱮ ᱡᱤᱣᱤ ᱛᱚᱞᱟ, ᱱᱟᱢ ᱫᱚ ᱪᱟᱸᱫᱚ ᱱᱚᱝᱠᱟᱢ ᱫᱟᱲᱮᱭᱟ᱾ ᱪᱮᱠᱟᱛᱮ ᱪᱚᱧ ᱩᱨᱩᱢ ᱠᱮᱢᱟ, ᱪᱮᱠᱟᱛᱮ ᱫᱚ ᱡᱤᱣᱤᱧ ᱢᱟᱨᱥᱟᱞ, ᱱᱮᱦᱚᱨ ᱪᱟᱸᱫᱚ ᱫᱟᱲᱮ ᱤᱢᱟᱹᱧ ᱢᱮ᱾ ᱯᱟᱹᱨᱥᱤ ᱥᱤᱧ ᱪᱟᱸᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱚᱱᱮ ᱵᱟᱹᱭᱥᱟᱹᱠᱷ ᱠᱩᱱᱟᱹᱢᱤ ᱦᱤᱞᱳᱜ ᱰᱟᱸᱰᱵᱳᱥ ᱰᱟᱦᱟᱨᱰᱤ ᱟᱹᱛᱩ ᱨᱮ ᱢᱩᱨᱢᱩ ᱵᱟᱠᱩᱞ ᱨᱮ ᱦᱩᱭ ᱞᱮᱱᱟ᱾ ᱠᱩᱞᱤ ᱞᱟᱹᱭ ᱠᱟᱛᱷᱟ ᱛᱮ ᱵᱟᱰᱟᱭ ᱞᱮᱱᱟ ᱥᱮ ᱩᱱᱤᱭᱟᱜ ᱡᱟᱱᱟᱢ ᱫᱚᱥᱟᱨ ᱦᱤᱞᱳᱜ ᱢᱤᱫ ᱥᱟᱹᱫᱷᱩ ᱦᱟᱲᱟᱢ ᱚᱲᱟᱜ ᱛᱮ ᱦᱮᱡ ᱞᱮᱱᱟᱭ ᱟᱨ ᱮ ᱢᱮᱱ ᱞᱮᱫᱼᱟ, "ᱱᱩᱭ ᱜᱤᱫᱽᱨᱟᱹ ᱫᱚ ᱦᱟᱯᱮᱱᱚᱜ ᱡᱩᱜᱽ ᱱᱟᱭᱠᱮ ᱵᱮᱱᱟᱜ ᱟᱭ ᱟᱨ ᱟᱡᱟᱜ ᱡᱤᱣᱤ ᱟᱞᱟ ᱜᱩᱱ ᱟᱨ ᱢᱟᱹᱱ ᱫᱚ ᱫᱤᱥᱚᱢ ᱦᱚᱲ ᱛᱟᱞᱟᱨᱮ ᱡᱟᱭ ᱡᱤᱭᱚᱱ ᱩᱭᱦᱟᱹᱨ ᱛᱟᱦᱮᱱᱟ᱾" ᱪᱟᱸᱫᱚ ᱵᱚᱸᱜᱟ ᱮᱦᱚᱵ ᱵᱟᱹᱱᱩᱜ, ᱪᱟᱸᱫᱚ ᱵᱚᱸᱜᱟ ᱢᱩᱪᱟᱹᱫ ᱵᱟᱹᱱᱩᱜ, ᱥᱮᱨᱢᱟ ᱥᱟᱱᱟᱢ ᱪᱟᱸᱫᱚ ᱵᱚᱸᱜᱟ ᱦᱚᱸ᱾ ᱪᱟᱸᱫᱚ ᱵᱚᱸᱜᱟ ᱨᱮᱜᱮ ᱡᱮᱜᱮᱛ, ᱪᱟᱸᱫᱚ ᱵᱚᱸᱜᱟ ᱨᱮᱜᱮ ᱡᱤᱣᱤ, ᱩᱱᱤ ᱨᱮᱜᱮ ᱡᱮᱜᱮ ᱡᱚᱛᱚ ᱦᱚᱸ᱾ ᱨᱚᱲ ᱞᱮᱱ ᱠᱟᱛᱷᱟ ᱛᱤᱱᱟᱹᱜ ᱥᱟᱹᱨᱤᱭᱮᱱᱟ᱾ ᱚᱱᱮ ᱠᱚ ᱢᱮᱱ, ᱥᱚᱛ ᱪᱮ ᱥᱟᱹᱨᱤᱭᱟᱜ ᱠᱟᱛᱷᱟ ᱫᱚ ᱥᱟᱹᱨᱤ ᱜᱮ ᱛᱟᱦᱮᱱᱟ, ᱮᱦᱚᱵ ᱠᱷᱚᱱ ᱢᱩᱪᱟᱹᱫ ᱫᱷᱟᱹᱵᱤᱡ᱾ ᱱᱚᱣᱟ ᱵᱟᱹᱭᱥᱟᱹᱠᱷ ᱠᱩᱱᱟᱹᱢᱤ ᱫᱚ ᱵᱩᱫᱷ ᱯᱩᱨᱱᱤᱢᱟ ᱦᱚᱸᱠᱚ ᱢᱮᱱᱟ᱾ ᱱᱚᱣᱟ ᱦᱤᱞᱳᱜ ᱜᱮ ᱢᱚᱦᱟᱛᱢᱟ ᱵᱩᱫᱽᱫᱷᱫᱮᱣ ᱫᱚ ᱜᱮᱭᱟᱱ ᱟᱦᱞᱟᱭ ᱧᱟᱢ ᱞᱮᱫ ᱛᱟᱦᱮᱱ ᱟᱨ ᱟᱡᱟᱜ ᱡᱤᱣᱤ ᱟᱦᱞᱟ ᱨᱮ ᱱᱟᱣᱟ ᱢᱟᱨᱥᱟᱞ ᱮ ᱛᱟᱨᱥᱮ ᱞᱮᱫᱼᱟ ᱱᱚᱣᱟ ᱫᱷᱟᱹᱨᱛᱤ ᱨᱟᱪᱟ ᱨᱮ᱾ ᱪᱟᱸᱫᱚᱭ ᱟᱸᱡᱚᱢᱟ, ᱫᱚᱦᱚᱭᱟᱭ ᱡᱤᱣᱤ ᱫᱚ, ᱪᱟᱸᱫᱚᱭ ᱵᱮᱸᱜᱮᱫᱟ, ᱨᱟᱠᱷᱟᱭᱟᱭ ᱡᱤᱣᱤ ᱫᱚ, ᱥᱤᱸᱜᱮ ᱵᱚᱸᱜᱟ ᱨᱮ ᱫᱷᱚᱨᱚᱢ ᱵᱚᱸᱜᱟ᱾ ᱥᱤᱸᱜᱮ ᱵᱚᱸᱜᱟ ᱞᱟᱝ ᱥᱟᱹᱨᱤᱭᱮ ᱡᱤᱣᱤ ᱫᱚ, ᱥᱤᱸᱜᱮ ᱵᱚᱸᱜᱟ ᱞᱟᱝ ᱥᱟᱢᱟᱝᱮ ᱡᱤᱣᱤ ᱨᱮ, ᱥᱤᱸᱜᱮ ᱵᱚᱸᱜᱟ ᱨᱮ ᱵᱚᱸᱜᱟ ᱵᱟᱵᱟ᱾ ᱯᱟᱹᱨᱥᱤ ᱥᱤᱧ ᱪᱟᱸᱫᱚ ᱜᱩᱨᱩ ᱜᱚᱢᱠᱮᱭᱟᱜ ᱡᱟᱱᱟᱢ ᱫᱚ ᱱᱟᱭᱠᱮ ᱚᱲᱟᱜ ᱨᱮ ᱦᱩᱭ ᱞᱮᱱᱟ ᱟᱨ ᱟᱡᱤᱡ ᱵᱟᱵᱟ ᱢᱟᱱᱚᱛᱟᱱ ᱵᱚᱸᱜᱟ ᱛᱟᱞᱟ ᱟᱠᱟᱱ ᱥᱤᱫᱚ ᱢᱩᱨᱢᱩ ᱫᱚ ᱢᱤᱫ ᱪᱟᱹᱥᱤ ᱟᱨ ᱠᱟᱴ ᱢᱤᱥᱛᱨᱤ ᱦᱚᱸᱭ ᱛᱟᱦᱮᱸ ᱠᱟᱱᱟ᱾ ᱥᱩᱨ ᱥᱟᱺᱜᱤᱧ ᱟᱹᱛᱩ ᱨᱤᱱ ᱦᱚᱲ ᱥᱤᱫᱚ ᱢᱩᱨᱢᱩ ᱫᱚ ᱧᱩᱛᱩᱢᱟᱱ ᱠᱟᱴ ᱢᱤᱥᱛᱨᱤ ᱪᱮ ᱵᱟᱰᱚᱦᱤ ᱢᱮᱱᱛᱮ ᱠᱚ ᱩᱨᱩᱢ ᱞᱮᱫᱮᱭᱟ᱾ ᱜᱩᱨᱩ ᱜᱚᱢᱠᱮᱭᱟᱜ ᱮᱛᱚᱦᱚᱵ ᱥᱮᱪᱮᱫ ᱫᱚ ᱡᱟᱱᱟᱢ ᱟᱹᱛᱩ ᱥᱩᱨ ᱜᱟᱹᱢᱵᱷᱟᱹᱨᱤᱭᱟᱹ ᱨᱮ ᱦᱩᱭ ᱞᱮᱱᱟ᱾ ᱚᱱᱟ ᱛᱟᱭᱚᱢ ᱫᱚ ᱵᱚᱦᱚᱲᱫᱟ ᱢᱤᱰᱤᱞ ᱥᱠᱩᱞ ᱠᱷᱚᱱ ᱢᱤᱰᱤᱞ ᱫᱚᱭ ᱯᱟᱥ ᱞᱮᱫᱼᱟ᱾ ᱜᱤᱫᱽᱨᱟᱹ ᱵᱮᱲᱟ ᱚᱞ ᱯᱟᱲᱦᱟᱣ ᱨᱮᱫᱚ ᱟᱹᱰᱤ ᱨᱟᱹᱥᱠᱟᱹ ᱫᱚ ᱛᱟᱭ ᱵᱟᱭ ᱛᱟᱦᱮᱸ ᱞᱮᱱᱟ᱾ ᱪᱮᱠᱟᱛᱮ ᱡᱟᱱᱟᱢ ᱟᱲᱟᱝ ᱛᱮ ᱯᱟᱲᱦᱟᱣ ᱵᱟᱝ ᱠᱟᱛᱮ ᱩᱲᱤᱭᱟᱹ ᱯᱟᱹᱨᱥᱤ ᱛᱮ ᱯᱟᱲᱦᱟᱣ ᱫᱚ ᱟᱹᱰᱤ ᱛᱮᱫ ᱜᱮ ᱠᱟᱛᱚᱨᱚᱜ ᱛᱟᱦᱮᱱᱟᱭ᱾ ᱚᱲᱟᱜ ᱠᱚᱨᱮ ᱞᱟᱹᱭ ᱵᱟᱲᱟᱭ ᱛᱟᱦᱮᱱ, ᱩᱲᱤᱭᱟᱹ ᱢᱟᱥᱴᱚᱨ ᱯᱟᱱ ᱡᱚᱢ ᱠᱟᱛᱮ ᱟᱲᱟᱝ ᱦᱚᱸ ᱵᱟᱠᱚ ᱯᱩᱥᱴᱟᱹᱣ ᱛᱟᱠᱚᱣᱟ, ᱵᱟᱝ ᱟᱸᱡᱚᱢᱚᱜᱼᱟ᱾ ᱚᱱᱟᱛᱮ ᱱᱚᱣᱟ ᱩᱲᱤᱭᱟᱹ ᱛᱮ ᱯᱟᱲᱦᱟᱜ ᱫᱚ ᱠᱟᱛᱚᱨ ᱜᱤᱧ ᱟᱹᱭᱠᱟᱹᱣᱟ᱾ ᱚᱱᱮ ᱡᱟᱱᱟᱢ ᱟᱭᱳ ᱫᱚ ᱨᱮᱸᱜᱮᱡ ᱨᱮᱦᱚᱸ ᱩᱱᱤ ᱜᱮ ᱦᱟᱨᱟᱦᱟᱭ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱞᱟᱡ ᱦᱟᱦᱟ᱾ 1924 ᱥᱟᱞ ᱠᱷᱚᱱ ᱜᱮ ᱜᱩᱨᱩ ᱜᱚᱢᱠᱮᱭᱟᱜ ᱵᱚᱦᱚᱜ ᱦᱟᱛᱟᱝ ᱨᱮᱫᱚ ᱢᱤᱫ ᱩᱭᱦᱟᱹᱨ ᱵᱷᱮᱭᱟᱲ ᱜᱮ ᱦᱮᱡ ᱞᱮᱱᱟ᱾ ᱟᱨ ᱟᱹᱫᱤᱢ ᱥᱟᱶᱛᱟ ᱛᱟᱞᱟᱨᱮ ᱩᱱᱤ ᱥᱠᱩᱞ ᱨᱮ ᱯᱚᱱᱰᱤᱛ ᱛᱟᱦᱮᱸ ᱠᱟᱛᱮ ᱜᱮ ᱚᱞ ᱜᱟᱨ ᱨᱮᱱᱟᱜ ᱦᱟᱨᱚᱯ ᱫᱚᱭ ᱜᱟᱞᱟᱝ ᱮᱦᱚᱵ ᱞᱮᱫᱼᱟ᱾ ᱟᱨ ᱚᱱᱟ 1924 ᱥᱟᱞ ᱨᱮᱜᱮ ᱢᱟᱱᱚᱛᱟᱱᱤ ᱱᱚᱦᱟ ᱵᱟᱥᱠᱮ ᱥᱟᱶ, ᱡᱟᱦᱟᱸᱭ ᱫᱚ ᱡᱟᱢᱡᱚᱲᱟ ᱟᱹᱛᱩ ᱨᱤᱱᱤᱡ ᱦᱚᱯᱚᱱ ᱮᱨᱟ ᱠᱟᱱᱟᱭ, ᱩᱱᱤ ᱥᱟᱶ ᱜᱷᱟᱨᱚᱸᱡᱽ ᱥᱤᱠᱲᱤ ᱫᱚᱭ ᱡᱚᱲᱟᱣ ᱞᱮᱫ ᱛᱮ ᱵᱟᱯᱞᱟ ᱠᱟᱛᱮ ᱠᱤᱱ ᱛᱤᱨᱤ ᱡᱩᱨᱤ ᱞᱮᱱᱟ᱾ ᱟᱨ 1925 ᱥᱟᱞ ᱨᱮ ᱚᱱᱟ ᱦᱟᱨᱚᱯ ᱫᱚᱭ ᱯᱩᱨᱟᱹᱣ ᱞᱮᱫᱟ᱾ ᱚᱱᱮ ᱚᱱᱟ ᱞᱟᱥᱟᱬᱦᱮᱫ ᱚᱞᱪᱤᱠᱤ ᱪᱩᱞᱩᱠ ᱵᱟᱹᱛᱤ ᱟᱦᱞᱟ ᱞᱮᱠᱟ 1936 ᱥᱟᱞ ᱨᱮᱫᱚ ᱢᱟᱨᱥᱟᱞ ᱮᱱᱟ ᱟᱨ ᱚᱱᱟᱛᱮ ᱧᱩᱛᱟᱹᱛ ᱟᱹᱫᱤᱢ ᱡᱟᱹᱛᱤ ᱫᱚᱭ ᱢᱟᱨᱥᱟᱞ ᱠᱮᱫᱟ᱾ ᱚᱱᱮ ᱚᱞ ᱜᱟᱲ ᱥᱟᱶᱛᱮ ᱵᱚᱲᱟᱢ ᱛᱟᱹᱲᱤᱭᱟ ᱥᱠᱩᱞ ᱨᱮᱜᱮ ᱢᱟᱪᱮᱫ ᱛᱟᱦᱮᱸ ᱠᱟᱛᱮ ᱜᱮ 1934 ᱥᱟᱞ ᱨᱮ ᱢᱤᱫ ᱛᱤ ᱛᱮᱭᱟᱜ ᱪᱷᱟᱯᱟ ᱢᱮᱥᱤᱱ ᱮ ᱵᱮᱱᱟᱣ ᱞᱮᱫᱟ᱾ 1936 ᱥᱟᱞ ᱨᱮᱜᱮ ᱧᱮᱞ ᱡᱚᱝ ᱯᱚᱛᱚᱵ ᱦᱚᱲ ᱥᱮᱨᱮᱧ ᱫᱚᱭ ᱪᱷᱟᱯᱟ ᱯᱟᱨᱥᱟᱞ ᱞᱮᱫᱟ᱾ ᱚᱱᱮ 1939 ᱥᱟᱞ ᱨᱮ ᱵᱟᱨᱤᱯᱟᱫᱟ ᱨᱮ ᱦᱩᱭ ᱞᱮᱱ ᱤᱱᱰᱟᱥᱴᱨᱤᱭᱟᱞ ᱮᱠᱡᱤᱵᱤᱥᱚᱱ ᱚᱱᱟ ᱢᱮᱥᱤᱱ ᱫᱚᱭ ᱵᱷᱮᱡᱟ ᱞᱮᱫᱟ᱾ ᱚᱱᱟ ᱥᱟᱶᱛᱮ ᱟᱡᱛᱮ ᱛᱮᱧ ᱫᱷᱩᱛᱤ ᱦᱚᱸ ᱚᱱᱟ ᱮᱠᱡᱤᱵᱤᱥᱚᱱ ᱨᱮ ᱥᱚᱫᱚᱨ ᱞᱮᱫ ᱛᱟᱦᱮᱸᱱ᱾ ᱛᱤ ᱛᱮᱭᱟᱜ ᱪᱷᱟᱯᱟ ᱢᱮᱥᱤᱱ ᱧᱮᱞᱛᱮ ᱦᱚᱲ ᱠᱚ ᱟᱹᱰᱤ ᱠᱚ ᱦᱟᱦᱟᱲᱟᱭᱮᱱᱟ ᱟᱨ ᱟᱹᱰᱤ ᱠᱚ ᱥᱟᱨᱦᱟᱣ ᱞᱮᱫᱮᱭᱟ᱾ ᱚᱱᱠᱟᱜᱮ ᱚᱲᱟᱜ ᱨᱮ ᱢᱤᱫ ᱠᱟᱴ ᱨᱮᱱᱟᱜ ᱰᱩᱞᱩᱝ ᱜᱟᱹᱰᱤ ᱵᱮᱱᱟᱣ ᱞᱮᱫᱟᱭ, ᱚᱱᱟ ᱦᱚᱸ ᱧᱮᱞᱛᱮ ᱦᱚᱲ ᱠᱚ ᱟᱹᱰᱤ ᱠᱚ ᱥᱟᱨᱦᱟᱣ ᱞᱮᱫᱮᱭᱟ᱾ ᱜᱩᱨᱩ ᱜᱚᱢᱠᱮ ᱫᱚ ᱚᱱᱮ ᱵᱚᱲᱟᱢ ᱛᱟᱹᱲᱤᱭᱟ ᱢᱤᱰᱤᱞ ᱥᱠᱩᱞ ᱠᱷᱚᱱ ᱯᱨᱚᱢᱳᱥᱚᱱ ᱧᱟᱢ ᱠᱟᱛᱮ ᱨᱟᱭᱨᱚᱝᱯᱩᱨ ᱦᱟᱭ ᱥᱠᱩᱞ ᱨᱮ ᱢᱟᱪᱮᱛ ᱞᱮᱠᱟᱛᱮ ᱵᱟᱦᱟᱞᱤᱭᱮᱱᱟᱭ᱾ ᱟᱨ ᱚᱸᱰᱮ ᱠᱷᱚᱱ ᱜᱮ ᱯᱨᱚᱢᱳᱥᱚᱱ ᱧᱟᱢ ᱠᱟᱛᱮ ᱨᱟᱭᱨᱚᱝᱯᱩᱨ ᱦᱟᱭ ᱥᱠᱩᱞ ᱨᱮ ᱢᱟᱪᱮᱛ ᱮ ᱵᱟᱪᱷᱟᱣ ᱮᱱᱟ᱾ ᱛᱚᱵᱮ ᱯᱨᱚᱢᱳᱥᱚᱱ ᱧᱟᱢ ᱠᱟᱛᱮ ᱦᱚᱸ ᱩᱱᱤ ᱫᱚ ᱡᱤᱣᱤ ᱨᱮ ᱟᱹᱰᱤ ᱨᱟᱹᱥᱠᱟᱹ ᱫᱚ ᱵᱟᱭ ᱟᱹᱭᱠᱟᱹᱣ ᱞᱮᱫᱟ᱾ ᱚᱞ ᱪᱤᱠᱤ ᱪᱤᱠᱟᱛᱮ ᱞᱟᱦᱟᱜᱼᱟ, ᱡᱤᱣᱤ ᱨᱮ ᱥᱟᱨᱟ ᱞᱮᱛᱟᱲ ᱩᱭᱦᱟᱹᱨ ᱦᱤᱡᱩᱜ ᱛᱟᱭᱟ᱾ ᱩᱱ ᱡᱚᱦᱚᱜ ᱫᱚ ᱟᱵᱚ ᱫᱤᱥᱚᱢ ᱨᱮ ᱤᱝᱨᱮᱡᱽ ᱥᱟᱦᱮᱵᱽ ᱠᱚᱣᱟᱜ ᱡᱟᱹᱨᱤ ᱢᱟᱱᱣᱟ ᱛᱟᱞᱟᱨᱮ ᱟᱹᱰᱤ ᱫᱚᱲ ᱜᱮ ᱫᱤᱥᱚᱢ ᱢᱟᱱᱣᱟ ᱛᱟᱞᱟᱨᱮ ᱱᱟᱦᱟᱪᱟᱨ ᱠᱚ ᱜᱤᱰᱤᱭᱮᱫ ᱛᱟᱦᱮᱸᱫ᱾ ᱜᱩᱨᱩ ᱜᱚᱢᱠᱮᱭᱟᱜ ᱫᱚ ᱥᱟᱦᱮᱵᱽ ᱡᱟᱹᱨᱤ ᱪᱮᱛᱟᱱ ᱨᱮ ᱟᱹᱰᱤ ᱛᱮᱫ ᱜᱮ ᱮᱫᱽᱨᱮ ᱠᱟᱹᱦᱤᱥ ᱦᱮᱡ ᱞᱮᱱᱟ᱾ ᱚᱱᱟᱛᱮ ᱟᱹᱰᱤ ᱫᱤᱱ ᱫᱚ ᱵᱟᱭ ᱥᱟᱦᱟᱣ ᱞᱮᱫᱟ᱾ ᱥᱟᱦᱮᱵᱽ ᱡᱟᱹᱨᱤ ᱛᱟᱞᱟᱨᱮ ᱛᱟᱦᱮᱸ ᱠᱟᱛᱮ ᱦᱟᱭ ᱥᱠᱩᱞ ᱨᱮ ᱢᱟᱥᱴᱚᱨ ᱵᱮᱱᱟᱜ, ᱚᱱᱟᱛᱮ ᱤᱝᱨᱮᱡᱤ ᱢᱟᱹᱦᱤᱛ 16 ᱯᱷᱮᱵᱽᱨᱩᱣᱟᱨᱤ 1946 ᱥᱟᱞ ᱨᱮᱫᱚ ᱢᱟᱥᱴᱚᱨ ᱠᱟᱹᱢᱤ ᱠᱷᱚᱱᱮ ᱨᱤᱡᱟᱨᱵᱷᱮᱥᱚᱱ ᱮ ᱮᱢ ᱠᱮᱜᱼᱟ᱾ ᱤᱱᱟᱹ ᱛᱟᱭᱚᱢ ᱩᱱᱤᱭᱟᱜ ᱢᱚᱱᱮᱨᱮ ᱩᱭᱦᱟᱹᱨ ᱦᱮᱡ ᱮᱱᱟ ᱩᱪᱷᱟᱹᱱ ᱟᱠᱟᱫ ᱚᱞᱪᱤᱠᱤ ᱞᱟᱦᱟᱜ ᱞᱟᱹᱜᱤᱫ᱾ ᱟᱹᱫᱤᱢ ᱢᱟᱱᱣᱟ ᱴᱷᱮᱱ ᱚᱞᱪᱤᱠᱤ ᱪᱤᱠᱟᱛᱮ ᱥᱚᱫᱚᱨ ᱯᱟᱥᱱᱟᱣᱚᱜᱼᱟ? ᱥᱤᱧ ᱧᱤᱫᱟᱹ ᱢᱚᱱᱮᱨᱮ ᱟᱹᱴᱩᱯᱟᱹᱴᱩ ᱦᱮᱡ ᱮᱱᱟ᱾ ᱚᱱᱟ ᱩᱭᱦᱟᱹᱨ ᱛᱮ ᱠᱷᱮᱨᱣᱟᱲ ᱡᱟᱨᱯᱟ ᱢᱮᱱᱛᱮ ᱢᱤᱫ ᱡᱩᱢᱤᱫ ᱮ ᱵᱮᱱᱟᱣ ᱠᱮᱫᱼᱟ᱾ ᱚᱱᱟ ᱨᱮᱱᱟᱜ ᱦᱮᱰ ᱚᱯᱷᱤᱥ ᱫᱚ ᱡᱟᱢᱥᱮᱫᱽᱯᱩᱨ ᱨᱮᱜᱮ ᱴᱷᱟᱹᱣᱠᱟᱹ ᱠᱮᱫᱟᱭ ᱟᱨ ᱪᱟᱸᱜᱟ ᱚᱯᱷᱤᱥ ᱠᱚᱫᱚ ᱡᱟᱢᱡᱚᱲᱟ, ᱨᱟᱱᱮᱰᱤ, ᱠᱚᱨᱚᱱᱰᱤ ᱟᱨ ᱟᱭ ᱡᱟᱭᱜᱟ ᱠᱚᱨᱮ ᱯᱟᱥᱱᱟᱣ ᱠᱮᱫᱟᱭ᱾ ᱩᱱᱤ ᱫᱚ ᱱᱚᱣᱟ ᱠᱷᱮᱨᱣᱟᱲ ᱡᱟᱨᱯᱟ ᱡᱩᱢᱤᱫ ᱦᱚᱛᱮᱛᱮ ᱚᱞᱪᱤᱠᱤ ᱯᱟᱥᱱᱟᱣ ᱨᱮᱱᱟᱜ ᱮ ᱨᱤᱠᱟᱹ ᱠᱮᱫᱼᱟ᱾ ᱥᱟᱶᱛᱮ ᱱᱚᱣᱟ ᱦᱚᱸᱭ ᱢᱩᱠᱨᱩᱲ ᱠᱮᱫᱼᱟ ᱡᱮ ᱚᱞᱪᱤᱠᱤ ᱨᱮᱱᱟᱜ ᱯᱟᱥᱱᱟᱣ ᱦᱩᱭ ᱞᱮᱱ ᱮᱱᱟᱝ ᱟᱹᱫᱤᱢ ᱥᱟᱶᱦᱮᱫ ᱪᱤᱱᱦᱟᱹ ᱫᱚ ᱩᱨᱩᱢᱚᱜᱼᱟ ᱟᱨ ᱫᱚᱦᱚᱜᱼᱟ᱾ ᱚᱱᱟᱛᱮ ᱚᱞ ᱯᱨᱮᱥ ᱫᱚ ᱟᱹᱰᱤ ᱜᱮ ᱞᱟᱹᱠᱛᱤᱭᱟᱱᱟ᱾ ᱚᱱᱟ ᱞᱮᱠᱟᱛᱮ ᱚᱞᱪᱤᱠᱤ ᱨᱮᱱᱟᱜ ᱵᱞᱚᱠ ᱟᱨ ᱥᱟᱪᱟ ᱵᱮᱱᱟᱣ ᱮ ᱨᱤᱠᱟᱹ ᱠᱮᱫᱼᱟ ᱟᱨ ᱥᱟᱶᱛᱮ ᱯᱨᱮᱥ ᱠᱤᱨᱤᱧ ᱞᱟᱹᱜᱤᱫ ᱴᱟᱠᱟ ᱯᱩᱭᱥᱟᱹ ᱡᱟᱣᱨᱟ ᱦᱚᱸᱭ ᱫᱤᱥᱟᱹ ᱠᱮᱫᱼᱟ᱾ ᱟᱨ ᱱᱚᱣᱟ ᱪᱷᱩᱴᱟᱹᱣ ᱛᱮᱜᱮ ᱚᱞᱪᱤᱠᱤ ᱛᱮ ᱢᱤᱫ ᱪᱟᱸᱫᱟᱱ ᱯᱨᱮᱥ ᱠᱷᱟᱥ ᱢᱚᱦᱚᱞ ᱫᱷᱩᱯᱟᱹᱞᱤᱭᱟᱹ ᱵᱷᱟᱣᱟᱱ ᱡᱟᱢᱥᱮᱫᱽᱯᱩᱨ ᱨᱮ ᱮᱦᱚᱵ ᱠᱮᱫᱟᱭ᱾ ᱚᱱᱟ ᱫᱚ 1946 ᱥᱟᱞ ᱨᱮ᱾ ᱚᱱᱟ ᱯᱨᱮᱥ ᱠᱤᱨᱤᱧ ᱞᱟᱹᱜᱤᱫ ᱫᱚ ᱢᱟᱱᱚᱛᱟᱱ ᱢᱩᱱᱤᱨᱟᱢ ᱵᱟᱥᱠᱮ ᱟᱹᱰᱤ ᱛᱮᱫ ᱜᱚᱲᱚᱭ ᱪᱟᱞ ᱟᱫᱮᱭᱟ᱾ ᱚᱱᱟ ᱪᱟᱸᱫᱟᱱ ᱯᱨᱮᱥ ᱠᱷᱚᱱ ᱜᱮ ᱡᱚᱛᱚ ᱠᱷᱚᱱ ᱢᱟᱲᱟᱝ ᱢᱤᱫ ᱯᱚᱛᱚᱵ 1942 ᱥᱟᱞ ᱨᱮ ᱵᱤᱫᱩ ᱪᱟᱸᱫᱟᱱ ᱠᱷᱮᱞᱳᱸᱰ ᱯᱚᱛᱚᱵ ᱪᱷᱟᱯᱟ ᱥᱚᱫᱚᱨ ᱞᱮᱱᱟ᱾ ᱚᱱᱟ ᱥᱟᱶᱛᱮ ᱠᱷᱮᱨᱣᱟᱲ ᱵᱤᱨ, ᱱᱚᱣᱟ ᱦᱚᱸ ᱟᱨ ᱢᱤᱫ ᱠᱷᱮᱞᱳᱸᱰ ᱯᱚᱛᱚᱵ ᱪᱷᱟᱯᱟ ᱥᱚᱫᱚᱨ ᱞᱮᱱᱟ᱾ ᱤᱱᱟᱹ ᱛᱟᱭᱚᱢ 1948 ᱥᱟᱞ ᱠᱷᱚᱱ ᱪᱟᱸᱫᱚ ᱯᱤᱪᱷᱤ ᱢᱤᱫ ᱯᱟᱛᱷᱟᱢ ᱥᱟᱜᱮᱱ ᱥᱟᱠᱟᱢ ᱠᱚ ᱪᱷᱟᱯᱟ ᱯᱟᱥᱱᱟᱣ ᱮᱦᱚᱵ ᱠᱮᱜᱼᱟ᱾ ᱤᱱᱟᱹ ᱛᱟᱭᱚᱢ ᱚᱞ ᱪᱮᱢᱮᱫ, ᱯᱟᱹᱨᱥᱤ ᱯᱚᱦᱟ, ᱥᱤᱫᱩ ᱠᱟᱹᱱᱦᱩ ᱦᱩᱞ, ᱦᱚᱲ ᱥᱮᱨᱮᱧ, ᱨᱚᱱᱚᱲ, ᱵᱟᱠᱷᱮᱬ, ᱞᱟᱠᱪᱟᱨ ᱥᱮᱨᱮᱧ, ᱫᱟᱲᱮ ᱜᱮ ᱫᱷᱚᱱ, ᱮᱞᱠᱷᱟ, ᱵᱟᱦᱟ ᱥᱮᱨᱮᱧ ᱮᱢᱟᱱᱟᱜ ᱯᱚᱛᱚᱵ ᱠᱚᱦᱚᱸ ᱪᱷᱟᱯᱟ ᱥᱚᱫᱚᱨ ᱮᱱᱟ᱾ ᱠᱷᱮᱨᱣᱟᱲ ᱵᱤᱨ ᱠᱷᱮᱞᱚᱸᱰ ᱯᱚᱛᱚᱵ ᱛᱟᱞᱟᱛᱮ ᱱᱟᱦᱟᱪᱟᱨ ᱫᱟᱹᱱᱢᱤ ᱠᱚᱣᱟᱜ ᱥᱮᱵᱮᱫ ᱥᱤᱠᱲᱤ ᱛᱚᱯᱟᱜ ᱞᱟᱹᱜᱤᱫ ᱠᱷᱮᱨᱣᱟᱲ ᱵᱤᱨ ᱨᱩᱯ ᱛᱮ ᱜᱩᱨᱩ ᱜᱚᱢᱠᱮ ᱫᱚ ᱥᱟᱨ ᱟᱨ ᱠᱷᱟᱸᱰᱟ ᱛᱟᱨᱣᱟᱲᱮ ᱥᱟᱵ ᱠᱟᱛᱮ ᱦᱤᱛᱟᱹᱛ ᱟᱨ ᱵᱮᱵᱟᱹᱲᱤᱡ ᱫᱟᱨᱟᱢ ᱞᱟᱹᱜᱤᱫ ᱯᱷᱩᱨᱜᱟᱹᱞ ᱟᱲᱟᱝ ᱮ ᱜᱟᱨᱡᱟᱣ ᱟᱸᱫᱳᱲ ᱞᱮᱫᱼᱟ᱾ ᱚᱱᱮ ᱟᱹᱫᱤᱢ ᱢᱟᱱᱣᱟ ᱠᱚ ᱮᱵᱷᱮᱱ ᱟᱨ ᱪᱮᱴᱠᱟᱨ ᱠᱚ ᱞᱟᱹᱜᱤᱫ᱾ ᱟᱹᱛᱩ ᱟᱹᱛᱩᱭ ᱥᱟᱲᱟ ᱥᱚᱵᱚᱫ ᱞᱮᱫᱼᱟ ᱥᱟᱶᱛᱟ ᱨᱮᱭᱟᱜ ᱞᱮᱜᱟᱪᱟᱨ ᱟᱨ ᱯᱷᱩᱨᱜᱟᱹᱞ ᱛᱩᱯᱩᱫ ᱛᱟᱞᱟᱛᱮ᱾ ᱱᱚᱣᱟ ᱥᱮᱨᱮᱧ ᱛᱟᱞᱟ ᱛᱮᱵᱚᱱ ᱵᱟᱰᱟᱭ ᱧᱟᱢᱟ ᱪᱮᱫ ᱞᱮᱠᱟ᱾ ᱵᱩᱨᱩ ᱵᱚᱸᱜᱟ ᱫᱟᱲᱮ ᱠᱚ ᱪᱟᱞ ᱞᱮᱫᱟ, ᱚᱱᱟ ᱜᱮᱵᱚᱱ ᱟᱸᱡᱚᱢᱟ᱾ ᱠᱟᱹᱯᱤ ᱰᱩᱝᱜᱩᱨᱤ ᱞᱟᱛᱟᱨ ᱨᱟᱹᱜᱷᱩ ᱰᱟᱦᱟᱨᱰᱤ ᱫᱚ ᱳᱰᱤᱥᱟ ᱵᱷᱚᱸᱡᱽ ᱫᱤᱥᱚᱢ ᱵᱟᱵᱚᱱᱟᱴᱤ᱾ ᱳᱰᱤᱥᱟ ᱵᱷᱚᱸᱡᱽ ᱫᱤᱥᱚᱢ ᱵᱟᱵᱚᱱᱟᱴᱤ᱾ ᱥᱤᱥᱤᱨ ᱥᱟᱶ ᱥᱤᱨᱡᱚᱱᱤᱭᱟᱹ ᱪᱟᱸᱫᱚ ᱵᱚᱸᱜᱟ ᱞᱤᱠᱷᱚᱱ ᱟᱭᱳ ᱵᱟᱵᱟ ᱜᱚᱲᱦᱚᱱ ᱵᱚᱸᱜᱟ ᱞᱮᱠᱟ᱾ ᱟᱭᱳ ᱵᱟᱵᱟ ᱜᱚᱲᱦᱚᱱ ᱵᱚᱸᱜᱟ ᱞᱮᱠᱟ᱾ ᱚᱞ ᱪᱤᱠᱤᱢ ᱚᱰᱚᱠ ᱠᱮᱜᱼᱟ, ᱠᱟᱛᱷᱟ ᱫᱚᱢ ᱜᱟᱜ ᱠᱮᱜᱼᱟ, ᱥᱩᱭ ᱛᱮ ᱥᱩᱛᱟᱹᱢ ᱞᱮᱠᱟᱢ ᱜᱟᱞᱟᱝ ᱠᱮᱜᱼᱟ᱾ ᱥᱩᱭ ᱛᱮ ᱥᱩᱛᱟᱹᱢ ᱞᱮᱠᱟᱢ ᱜᱟᱞᱟᱝ ᱠᱮᱜᱼᱟ᱾ ᱦᱟᱨᱟ ᱵᱩᱨᱩᱭᱮᱱᱟᱹᱧ ᱜᱮᱭᱟᱱ ᱥᱮᱭᱟᱱᱮᱱᱟᱹᱧ ᱯᱚᱛᱚᱵ ᱯᱩᱛᱷᱤ ᱨᱮᱜᱮᱧ ᱵᱟᱰᱟᱭ ᱠᱮᱜᱼᱟ᱾ ᱯᱚᱛᱚᱵ ᱯᱩᱛᱷᱤ ᱨᱮᱜᱮᱧ ᱵᱟᱰᱟᱭ ᱠᱮᱜᱼᱟ᱾ ᱠᱷᱮᱨᱣᱟᱲ ᱵᱤᱨ ᱨᱮᱫᱚ ᱵᱩᱨᱩ ᱵᱚᱸᱜᱟ ᱫᱟᱲᱮ ᱢᱮᱱᱟᱜᱼᱟ, ᱫᱟᱲᱮ ᱜᱮ ᱫᱷᱚᱱ ᱨᱮᱫᱚ ᱪᱩᱨᱤᱛ ᱱᱩᱪᱤᱛ᱾ ᱫᱟᱲᱮ ᱜᱮ ᱫᱷᱚᱱ ᱨᱮᱫᱚ ᱪᱩᱨᱤᱛ ᱱᱩᱪᱤᱛ᱾ ᱫᱟᱲᱮ ᱜᱮ ᱫᱷᱚᱱ ᱨᱮᱫᱚ ᱪᱩᱨᱤᱛ ᱱᱩᱪᱤᱛ᱾ ᱚᱱᱠᱟᱜᱮ ᱵᱤᱫᱩ ᱪᱟᱸᱫᱟᱱ ᱠᱷᱮᱞᱚᱸᱰ ᱯᱚᱛᱚᱵ ᱛᱟᱞᱟᱛᱮ ᱥᱟᱶᱛᱟ ᱫᱩᱞᱟᱹᱲ ᱟᱨ ᱟᱹᱫᱤᱢ ᱞᱮᱜᱟᱪᱟᱨ ᱨᱚᱯᱷᱟ ᱥᱟᱢᱵᱲᱟᱣ ᱞᱟᱹᱜᱤᱫ ᱵᱤᱫᱩ ᱨᱩᱯ ᱛᱮ ᱜᱩᱨᱩ ᱜᱚᱢᱠᱮ ᱫᱚᱭ ᱥᱟᱢᱟᱝ ᱮᱱᱟ ᱫᱤᱥᱚᱢ ᱫᱷᱟᱹᱨᱛᱤ ᱛᱟᱞᱟᱨᱮ᱾ ᱚᱱᱮ ᱢᱤᱫ ᱥᱮᱨᱮᱧ ᱛᱟᱞᱟᱛᱮ ᱵᱟᱰᱟᱭ ᱧᱟᱢᱚᱜᱼᱟ, ᱵᱤᱫᱩ ᱟᱨ ᱪᱟᱸᱫᱟᱱᱟᱜ ᱫᱩᱞᱟᱹᱲ ᱫᱚ ᱛᱤᱱᱟᱹᱜ ᱜᱟᱹᱦᱤᱨᱟ, ᱛᱤᱱᱟᱹᱜ ᱩᱥᱩᱞᱟ, ᱛᱤᱱᱟᱹᱜ ᱚᱥᱟᱨᱟ, ᱛᱤᱱᱟᱹᱜ ᱱᱤᱨᱚᱲᱟ, ᱛᱤᱱᱟᱹᱜ ᱥᱚᱨᱮᱥᱟ ᱟᱨ ᱛᱤᱱᱟᱹᱜ ᱦᱟᱦᱟᱲᱟ ᱜᱮᱭᱟ, ᱪᱮ ᱛᱤᱱᱟᱹᱜ ᱜᱟᱹᱰᱭᱟᱹᱣ ᱟᱠᱟᱱᱟ, ᱛᱤᱱᱟᱹᱜ ᱜᱟᱵᱮᱭᱟᱱᱟ, ᱪᱮ ᱛᱤᱱᱟᱹᱜ ᱥᱤᱵᱤᱞᱟ᱾ ᱥᱤᱵᱤᱞᱟᱹᱢᱟᱹᱧ ᱜᱟᱛᱤᱧ ᱥᱤᱵᱤᱞᱟᱹᱢᱟᱹᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ, ᱵᱤᱱ ᱤᱞ ᱛᱮ ᱜᱟᱛᱤᱧ ᱚᱵᱚᱨ ᱵᱩᱨᱩ ᱩᱰᱟᱹᱣ ᱞᱮᱠᱟ, ᱥᱤᱵᱤᱞᱟᱹᱢᱟᱹᱧ ᱜᱟᱛᱤᱧ ᱥᱤᱵᱤᱞᱟᱹᱢᱟᱹᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ᱾ ᱥᱤᱵᱤᱞᱟᱹᱢᱟᱹᱧ ᱜᱟᱛᱤᱧ ᱥᱤᱵᱤᱞᱟᱹᱢᱟᱹᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ, ᱵᱤᱱ ᱡᱟᱹᱲᱤ ᱛᱮ ᱜᱟᱛᱤᱧ ᱨᱚᱦᱚᱲ ᱜᱟᱰᱟ ᱞᱟᱞᱮᱜ ᱞᱮᱠᱟ, ᱥᱤᱵᱤᱞᱟᱹᱢᱟᱹᱧ ᱜᱟᱛᱤᱧ ᱥᱤᱵᱤᱞᱟᱹᱢᱟᱹᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ᱾ ᱚᱱᱠᱟᱜᱮ ᱠᱷᱮᱞᱚᱸᱰ ᱯᱚᱛᱚᱵ ᱫᱟᱲᱮ ᱜᱮ ᱫᱷᱚᱱ ᱨᱮᱦᱚᱸ ᱫᱤᱱᱩ ᱨᱩᱯ ᱛᱮ ᱜᱩᱨᱩ ᱜᱚᱢᱠᱮ ᱫᱚ ᱦᱟᱦᱟᱲᱟ ᱜᱮ ᱪᱟᱹᱥᱤ ᱟᱨ ᱵᱟᱰᱚᱦᱤ ᱜᱮ ᱥᱚᱫᱚᱨ ᱞᱮᱱᱟᱭ᱾ ᱩᱱᱤ ᱫᱚ ᱱᱚᱣᱟ ᱯᱚᱛᱚᱵ ᱛᱟᱞᱟᱛᱮ ᱫᱟᱲᱮ ᱜᱮ ᱫᱷᱚᱱ ᱠᱟᱱᱟ ᱢᱮᱱᱛᱮ ᱫᱷᱟᱹᱨᱛᱤ ᱨᱤᱱ ᱥᱟᱱᱟᱢ ᱢᱟᱱᱣᱟ ᱠᱚᱭ ᱞᱟᱹᱭ ᱥᱚᱫᱚᱨ ᱟᱠᱟᱣᱟᱫ ᱵᱚᱱᱟ ᱡᱮ ᱫᱟᱲᱮ ᱛᱟᱦᱮᱱ ᱠᱷᱟᱱ ᱫᱚ ᱡᱚᱛᱚᱣᱟᱜ ᱜᱮ ᱧᱟᱢᱚᱜᱼᱟ᱾ ᱚᱱᱮ ᱢᱤᱫ ᱥᱮᱨᱮᱧ ᱛᱮ ᱵᱟᱲᱟᱭᱚᱜ ᱠᱟᱱ ᱜᱮᱭᱟ᱾ ᱫᱟᱲᱮ ᱜᱮ ᱫᱷᱚᱱ ᱫᱚ ᱥᱟᱹᱨᱤ ᱜᱮ ᱫᱷᱚᱱ ᱠᱟᱱ, ᱚᱱᱟ ᱫᱷᱚᱱ ᱛᱮᱜᱮ ᱥᱟᱹᱨᱤ ᱫᱷᱚᱱ ᱫᱚ ᱧᱟᱢᱚᱜ᱾ ᱫᱟᱲᱮ ᱜᱮ ᱫᱷᱚᱱ ᱫᱚ ᱥᱟᱹᱨᱤ ᱜᱮ ᱫᱷᱚᱱ ᱠᱟᱱ, ᱚᱱᱟ ᱫᱷᱚᱱ ᱛᱮᱜᱮ ᱥᱟᱹᱨᱤ ᱫᱷᱚᱱ ᱫᱚ ᱧᱟᱢᱚᱜ᱾ ᱱᱚᱣᱟ ᱠᱷᱮᱞᱚᱸᱰ ᱛᱟᱞᱟ ᱛᱮᱜᱮ ᱫᱩᱜᱤ ᱢᱤᱫ ᱛᱤᱨᱞᱟᱹ ᱦᱚᱯᱚᱱ ᱠᱚᱣᱟᱜ ᱡᱤᱭᱚᱱ ᱯᱚᱨᱟᱭᱱᱤ ᱵᱟᱦᱟ ᱛᱩᱞᱩᱡ ᱟᱹᱰᱤ ᱱᱟᱯᱟᱭ ᱛᱮ ᱛᱤᱨᱞᱟᱹ ᱦᱚᱯᱚᱱᱟᱜ ᱪᱩᱨᱤᱛ, ᱵᱮᱵᱷᱟᱨ, ᱜᱩᱱ ᱮᱢᱟᱱ ᱛᱮᱭᱟᱜ ᱮ ᱥᱟᱢᱟᱝ ᱟᱠᱟᱫᱼᱟ, ᱡᱮᱢᱚᱱ ᱱᱚᱣᱟ ᱥᱮᱨᱮᱧ ᱠᱚᱛᱮ ᱵᱟᱰᱟᱭ ᱧᱟᱢᱚᱜᱼᱟ᱾ ᱮ ᱯᱚᱨᱟᱭᱱᱤ, ᱯᱚᱨᱟᱭᱱᱤ, ᱟᱞᱟᱝᱟᱜ ᱡᱚᱱᱚᱢ ᱯᱚᱨᱟᱭᱱᱤ ᱢᱤᱫ ᱞᱮᱠᱟᱱ ᱜᱮ᱾ ᱟᱞᱟᱝᱟᱜ ᱡᱚᱱᱚᱢ ᱯᱚᱨᱟᱭᱱᱤ ᱢᱤᱫ ᱞᱮᱠᱟᱱ ᱜᱮ᱾ ᱟᱢ ᱦᱚᱸ ᱫᱟᱜ ᱫᱷᱟᱨᱟ ᱨᱮ, ᱤᱧ ᱦᱚᱸ ᱫᱚᱱᱚ ᱫᱷᱟᱨᱟ ᱨᱮ᱾ ᱡᱟᱱᱟᱢ ᱦᱟᱨᱟ ᱠᱟᱱ ᱵᱷᱚᱨᱥᱟ ᱞᱟᱹᱜᱤᱫ᱾ ᱡᱟᱱᱟᱢ ᱦᱟᱨᱟ ᱠᱟᱱᱟᱞᱟᱝ ᱢᱚᱡᱽ ᱜᱮ ᱢᱟᱨᱥᱟᱞ ᱞᱟᱹᱜᱤᱫ᱾ ᱮ ᱯᱚᱨᱟᱱᱤ ᱯᱚᱨᱟᱱᱤ, ᱪᱚᱨᱤᱛ ᱨᱮᱦᱚᱸ ᱯᱚᱨᱟᱱᱤ, ᱟᱞᱟᱝ ᱟᱞᱟᱝ ᱢᱤᱫ ᱜᱮ᱾ ᱥᱟᱲᱟ ᱜᱮ ᱥᱟᱨᱪᱟ ᱜᱮ ᱛᱟᱦᱮᱱ ᱜᱮ ᱞᱟᱝ ᱠᱩᱥᱤ᱾ ᱜᱚᱭᱟ ᱜᱚ ᱫᱚ ᱵᱟᱞᱟᱝ ᱥᱟᱦᱟᱣ, ᱥᱟᱦᱟᱨᱮ ᱞᱟᱝ ᱛᱟᱦᱮᱱ᱾ ᱚᱱᱟ ᱥᱟᱶᱛᱮ ᱠᱩᱲᱤ ᱦᱚᱯᱚᱱᱟᱜ ᱡᱟᱱᱟᱢ ᱟᱭᱳ ᱵᱟᱵᱟ ᱚᱲᱟᱜ ᱨᱮ ᱦᱩᱭᱩᱜᱼᱟ, ᱢᱮᱱᱠᱷᱟᱱ ᱚᱠᱛᱚ ᱡᱟᱹᱱᱤᱡ ᱡᱟᱶᱟᱭ ᱚᱲᱟᱜ ᱛᱮ ᱥᱮᱱᱚᱜ ᱦᱩᱭᱩᱜ ᱜᱮᱭᱟ᱾ ᱚᱱᱟ ᱦᱚᱸ ᱱᱚᱣᱟ ᱥᱮᱨᱮᱧ ᱛᱟᱞᱟᱛᱮ ᱥᱚᱫᱚᱨ ᱟᱠᱟᱫᱟᱭ᱾ ᱠᱩᱲᱤ ᱦᱚᱯᱚᱱ ᱡᱟᱱᱟᱢ ᱫᱟᱹᱭᱱᱟ, ᱵᱟᱝ ᱫᱚ ᱵᱩᱜᱤ ᱵᱟᱝ ᱫᱚ ᱵᱟᱹᱲᱤᱡ ᱟᱜᱟᱢᱟ ᱫᱷᱩᱸᱫ ᱜᱮ᱾ ᱵᱟᱝ ᱫᱚ ᱵᱩᱜᱤ ᱵᱟᱝ ᱫᱚ ᱵᱟᱹᱲᱤᱡ ᱟᱜᱟᱢᱟ ᱫᱷᱩᱸᱫ ᱜᱮ᱾ ᱡᱟᱱᱟᱢ ᱚᱲᱟᱜ ᱨᱮ ᱢᱟ ᱚᱦᱚᱢ ᱚᱲᱟᱜ ᱠᱮᱭᱟ, ᱚᱠᱟᱨᱮ ᱪᱚᱢ ᱚᱲᱟᱜ ᱫᱟᱹᱭᱱᱟ ᱟᱜᱟᱢᱟ ᱫᱷᱩᱸᱫ ᱜᱮ᱾ ᱚᱠᱟᱨᱮ ᱪᱚᱢ ᱚᱲᱟᱜ ᱫᱟᱹᱭᱱᱟ ᱟᱜᱟᱢᱟ ᱫᱷᱩᱸᱫ ᱜᱮ᱾ ᱠᱩᱲᱤ ᱦᱚᱯᱚᱱ ᱡᱟᱱᱟᱢ ᱫᱟᱹᱭᱱᱟ, ᱜᱟᱛᱮ ᱛᱟᱞᱟᱨᱮᱢ ᱦᱟᱨᱟ, ᱜᱟᱛᱮᱢ ᱵᱟᱹᱜᱤᱭᱟᱠᱚ᱾ ᱫᱟᱭᱟ ᱛᱟᱦᱮᱱ ᱨᱮᱦᱚᱸ, ᱫᱩᱞᱟᱹᱲ ᱛᱟᱦᱮᱱ ᱨᱮᱦᱚᱸ, ᱢᱮᱫ ᱫᱟᱜ ᱡᱚᱨᱚᱜ ᱛᱩᱞᱩᱡ ᱫᱟᱹᱭᱱᱟ, ᱜᱟᱛᱮᱢ ᱵᱟᱹᱜᱤᱭᱟᱠᱚ᱾ ᱥᱟᱹᱨᱤᱜᱮ, ᱠᱟᱹᱯᱤ ᱵᱩᱨᱩ ᱨᱮᱭᱟᱜ ᱠᱟᱛᱷᱟ ᱚᱦᱚ ᱵᱚᱱ ᱦᱤᱲᱤᱧ ᱫᱟᱲᱮᱭᱟᱜᱼᱟ᱾ ᱚᱱᱚᱞ ᱵᱚᱸᱜᱟ ᱵᱤᱫᱩ ᱪᱟᱸᱫᱟᱱᱟᱜ ᱟᱹᱭᱩᱨ ᱥᱩᱛᱩᱜ ᱛᱮ ᱚᱞ ᱪᱤᱠᱤ ᱦᱚᱨᱚᱯ ᱯᱟᱸᱡᱟ ᱯᱟᱱᱛᱮ ᱞᱮᱫᱟᱭ 12 ᱥᱮᱨᱢᱟ ᱫᱤᱱ, 12 ᱥᱮᱨᱢᱟ ᱥᱤᱧ ᱟᱨ ᱧᱤᱫᱟᱹ᱾ ᱱᱤᱡᱷᱩᱢ ᱱᱤᱪᱚᱞ ᱚᱠᱛᱚ ᱥᱟᱲᱟ ᱥᱟᱛᱤᱧ ᱛᱟᱞᱟ ᱧᱤᱫᱟᱹ ᱟᱡᱟᱜ ᱡᱤᱨᱟᱹᱣ ᱚᱲᱟᱜ ᱠᱷᱚᱱ ᱮᱵᱷᱮᱱ ᱵᱮᱨᱮᱫ ᱠᱟᱛᱮ ᱯᱚᱨᱟᱭᱱᱤ ᱯᱩᱠᱷᱨᱤ ᱨᱮ ᱫᱟᱜ ᱛᱟᱞᱟᱛᱮ ᱛᱟᱲᱟᱢ ᱯᱟᱨᱚᱢ ᱠᱟᱛᱮ ᱥᱤᱧ ᱧᱤᱫᱟᱹᱭ ᱪᱷᱩᱴᱟᱹᱣ ᱞᱮᱱᱟ ᱪᱤᱠᱤ ᱞᱟᱹᱜᱤᱫ, ᱯᱟᱹᱨᱥᱤ ᱞᱟᱹᱜᱤᱫ, ᱥᱟᱶᱛᱟ ᱞᱟᱹᱜᱤᱫ ᱟᱨ ᱫᱤᱥᱚᱢ ᱞᱟᱹᱜᱤᱫ᱾ ᱱᱚᱣᱟ ᱢᱤᱫ ᱥᱮᱨᱮᱧ ᱛᱟᱞᱟ ᱛᱮᱵᱚᱱ ᱵᱟᱰᱟᱭ ᱫᱟᱲᱮᱭᱟᱜᱼᱟ᱾ ᱵᱤᱫᱩ ᱧᱩᱛᱩᱢ ᱛᱤᱨᱭᱳ ᱵᱟᱱᱟᱢ, ᱪᱟᱸᱫᱟ ᱧᱩᱛᱩᱢ ᱞᱟᱪᱷᱟ ᱱᱚᱱᱚᱢ᱾ ᱫᱷᱤᱨᱤ ᱫᱟᱱᱟᱝ ᱨᱮ ᱫᱩᱲᱩᱵ ᱟᱠᱟᱱ ᱠᱟᱹᱯᱤ ᱵᱩᱨᱩ ᱪᱚᱴᱨᱮ᱾ ᱫᱷᱤᱨᱤ ᱫᱟᱱᱟᱝ ᱨᱮ ᱫᱩᱲᱩᱵ ᱟᱠᱟᱱ ᱠᱟᱹᱯᱤ ᱵᱩᱨᱩ ᱪᱚᱴᱨᱮ᱾ ᱱᱤᱡᱩᱢ ᱡᱚᱢ ᱡᱚᱢ ᱱᱤᱪᱩᱱ ᱵᱮᱲᱟ, ᱥᱤᱸᱜᱟᱹᱲ ᱛᱟᱭᱚᱢ ᱛᱟᱞᱟ ᱧᱤᱫᱟᱹ᱾ ᱵᱤᱫᱩ ᱵᱟᱱᱟᱢ ᱟᱸᱡᱚᱢᱟᱹᱧ ᱢᱮ ᱡᱟᱹᱯᱤᱫ ᱮᱵᱷᱮᱱ ᱠᱚᱨᱮ᱾ ᱵᱤᱫᱩ ᱵᱟᱱᱟᱢ ᱟᱸᱡᱚᱢᱟᱹᱧ ᱢᱮ ᱡᱟᱹᱯᱤᱫ ᱮᱵᱷᱮᱱ ᱠᱚᱨᱮ᱾ ᱱᱤᱡᱩᱢ ᱡᱚᱢ ᱡᱚᱢ ᱱᱤᱪᱩᱱ ᱵᱮᱲᱟ, ᱥᱤᱸᱜᱟᱹᱲ ᱛᱟᱭᱚᱢ ᱛᱟᱞᱟ ᱧᱤᱫᱟᱹ᱾ ᱪᱟᱸᱫᱟᱱ ᱪᱤᱛᱟᱹᱨ ᱥᱚᱫᱚᱨᱟᱹᱧ ᱢᱮ ᱠᱩᱠᱢᱩ ᱠᱩᱸᱵᱟᱹ ᱠᱚᱨᱮ᱾ ᱪᱟᱸᱫᱟᱱ ᱪᱤᱛᱟᱹᱨ ᱥᱚᱫᱚᱨᱟᱹᱧ ᱢᱮ ᱠᱩᱠᱢᱩ ᱠᱩᱸᱵᱟᱹ ᱠᱚᱨᱮ᱾ ᱜᱩᱨᱩ ᱜᱚᱢᱟ ᱪᱟᱸᱫᱟᱱ ᱠᱚᱸᱰᱚᱨᱟ ᱵᱤᱫᱩᱭ ᱵᱟᱱᱟᱢᱟ ᱵᱩᱨᱩ ᱱᱟᱲᱮ ᱨᱮ᱾ ᱱᱟᱭᱱᱚ ᱢᱮᱱᱮᱫᱟ ᱟᱞᱚᱢ ᱡᱚᱨᱚᱭᱟ ᱢᱟᱱᱜᱟᱲ ᱵᱟᱦᱟ ᱵᱟᱜᱟᱱ ᱨᱮ᱾ ᱱᱟᱭᱱᱚ ᱢᱮᱱᱮᱫᱟ ᱟᱞᱚᱢ ᱡᱚᱨᱚᱭᱟ ᱢᱟᱱᱜᱟᱲ ᱵᱟᱦᱟ ᱵᱟᱜᱟᱱ ᱨᱮ᱾ ᱚᱱᱟᱜᱮ ᱦᱚᱲ ᱥᱮᱨᱮᱧ ᱯᱚᱛᱚᱵ ᱨᱮᱫᱚ ᱢᱟᱱᱣᱟ ᱦᱚᱯᱚᱱ ᱪᱟᱸᱫᱚ ᱴᱷᱮᱱ ᱠᱚᱭ ᱡᱚᱝ ᱱᱮᱦᱚᱨ ᱡᱚᱝ ᱨᱮᱭᱟᱜ ᱦᱚᱨ ᱮ ᱩᱫᱩᱜ ᱟᱠᱟᱣᱟᱫ ᱵᱚᱱᱟ᱾ ᱱᱟᱭᱠᱮ ᱞᱮᱠᱟᱛᱮ ᱡᱮᱢᱚᱱ ᱵᱟᱯᱞᱟ ᱨᱮ, ᱵᱷᱟᱸᱰᱟᱱ ᱨᱮ ᱚᱠᱟ ᱞᱮᱠᱟ ᱠᱟᱹᱢᱤ ᱦᱚᱨᱟ ᱠᱚᱵᱚᱱ ᱥᱟᱹᱛ ᱡᱚᱝᱟ, ᱡᱮᱢᱚᱱ ᱱᱚᱣᱟ ᱢᱤᱫ ᱥᱮᱨᱮᱧ ᱞᱮᱠᱟᱛᱮ ᱵᱟᱰᱟᱭᱚᱜ ᱠᱟᱱᱟ᱾ ᱡᱮᱜᱮᱛ ᱛᱚᱞᱟ, ᱦᱟᱦᱟᱲᱟ ᱜᱮ ᱡᱤᱣᱤ ᱫᱚᱞᱟ᱾ ᱱᱟᱢ ᱫᱚ ᱪᱟᱸᱫᱚ ᱱᱚᱝᱠᱟᱢ ᱫᱟᱲᱮ, ᱱᱟᱢ ᱫᱚ ᱪᱟᱸᱫᱚ ᱱᱚᱝᱠᱟᱢ ᱫᱟᱲᱮ᱾ ᱪᱮᱠᱟᱛᱮ ᱪᱚᱧ ᱩᱨᱩᱢ ᱠᱮᱢᱟ, ᱪᱮᱠᱟᱛᱮ ᱫᱚ ᱡᱤᱣᱤᱧ ᱵᱟᱭᱥᱟ᱾ ᱱᱮᱦᱚᱨ ᱪᱟᱸᱫᱚ ᱫᱟᱲᱮ ᱱᱤᱢᱟᱹᱧ᱾ ᱡᱤᱣᱤ ᱱᱟᱞᱚ ᱞᱮᱴᱟᱜᱚᱜ ᱢᱟ, ᱡᱤᱣᱤ ᱱᱟᱞᱚ ᱱᱟᱸᱫᱟᱜᱚᱜ ᱢᱟ, ᱱᱟᱢ ᱫᱚ ᱪᱟᱸᱫᱚ ᱦᱚᱨᱮᱢ ᱩᱫᱩᱜᱟ᱾ ᱛᱚᱠᱟ ᱢᱚᱱ ᱛᱮ ᱦᱚᱨ ᱫᱚ ᱴᱷᱤᱠᱟᱹ, ᱛᱚᱠᱟ ᱢᱚᱱ ᱛᱮ ᱱᱟᱸᱫᱟᱜ ᱥᱟᱦᱟᱜ, ᱱᱮᱦᱚᱨ ᱪᱟᱸᱫᱚ ᱢᱚᱱ ᱫᱚ ᱱᱤᱢᱟᱹᱧ ᱢᱮ᱾ ᱚᱱᱟ ᱥᱟᱶᱛᱮ ᱯᱟᱹᱨᱥᱤ ᱯᱚᱦᱟ ᱠᱟᱹᱦᱱᱤ ᱯᱚᱛᱚᱵ, ᱵᱟᱠᱷᱮᱬ, ᱥᱤᱫᱩ ᱠᱟᱹᱱᱦᱩ ᱦᱩᱞ, ᱞᱟᱠᱪᱟᱨ ᱥᱮᱨᱮᱧ, ᱦᱤᱛᱟᱹᱞ ᱮᱢᱟᱱ ᱛᱮᱭᱟᱜ ᱯᱚᱛᱚᱵ ᱠᱚᱭ ᱚᱞ ᱥᱚᱫᱚᱨ ᱞᱮᱫᱼᱟ᱾ ᱞᱟᱠᱪᱟᱨ ᱥᱮᱨᱮᱧ ᱛᱮᱫᱚ ᱢᱟᱱᱣᱟ ᱛᱟᱞᱟᱨᱮ ᱥᱟᱶᱛᱟ ᱫᱩᱞᱟᱹᱲ, ᱫᱷᱚᱨᱚᱢ ᱫᱩᱞᱟᱹᱲ ᱟᱨ ᱪᱤᱠᱤ ᱫᱩᱞᱟᱹᱲ ᱮ ᱥᱟᱨᱥᱟᱣ ᱞᱮᱫᱼᱟ᱾ ᱡᱮᱢᱚᱱ ᱱᱚᱣᱟ ᱥᱮᱨᱮᱧ ᱛᱮᱵᱚᱱ ᱵᱟᱰᱟᱭ ᱧᱟᱢᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸ ᱫᱚ ᱵᱟᱭ ᱧᱮᱞᱮᱫ, ᱟᱢ ᱜᱮ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸ ᱫᱚ ᱵᱟᱭ ᱧᱮᱧᱮᱞ, ᱟᱢ ᱜᱮ ᱧᱮᱞ ᱢᱮ᱾ ᱚᱱᱠᱟᱜᱮ ᱦᱤᱛᱟᱹᱞ ᱯᱚᱛᱚᱵ ᱛᱮᱫᱚ ᱢᱟᱱᱣᱟᱣᱟᱜ ᱥᱤᱨᱡᱚᱱ, ᱢᱟᱱᱣᱟ ᱠᱚ ᱥᱟᱸᱜᱮᱭᱮᱱ ᱟᱨ ᱢᱟᱱᱣᱟ ᱠᱚ ᱵᱟᱯᱞᱟ ᱵᱤᱦᱟ ᱠᱟᱛᱮ ᱟᱹᱯᱟᱹᱥᱩᱞ ᱨᱮᱱᱟᱝ ᱟᱨ ᱫᱷᱚᱨᱢᱚ ᱥᱟᱶᱛᱮ ᱛᱟᱦᱮᱱ ᱨᱮᱱᱟᱜ ᱫᱷᱚᱨᱚᱢ ᱜᱩᱨᱩ ᱞᱮᱠᱟᱛᱮ ᱥᱤᱠᱷᱱᱟᱹᱛ ᱮ ᱪᱟᱞ ᱟᱠᱟᱣᱟᱫ ᱵᱚᱱᱟ, ᱡᱮᱢᱚᱱ ᱥᱟᱡᱟᱣ ᱥᱟᱶᱟᱨ ᱠᱟᱛᱮ ᱥᱚᱫᱚᱨ ᱠᱮᱫᱟᱭ ᱥᱮᱨᱮᱧ ᱟᱨ ᱚᱱᱚᱬᱦᱮ ᱛᱟᱞᱟᱛᱮ᱾ ᱞᱟᱥᱟᱬᱦᱮᱫ ᱜᱮ ᱫᱷᱚᱨᱢᱚ ᱞᱟᱥᱟᱬᱦᱮᱫ ᱜᱮ, ᱟᱢᱟᱜ ᱢᱟᱭᱟᱢ ᱢᱟᱦᱲᱟ ᱫᱷᱚᱨᱢᱚ ᱞᱟᱥᱟᱬᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ, ᱟᱢᱟᱜ ᱢᱟᱭᱟᱢ ᱢᱟᱦᱲᱟ ᱫᱟᱲᱮ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱚᱣᱟᱝ ᱱᱚᱝᱠᱟᱢ ᱥᱤᱨᱤᱡᱽ ᱠᱮᱫ᱾ ᱢᱮᱱᱟᱢ ᱟᱠᱟᱱ ᱢᱮᱱᱟᱢ ᱟᱢ ᱫᱚ ᱥᱟᱱᱟᱢ ᱯᱟᱲᱟ ᱜᱮ, ᱞᱟᱲᱟᱣ ᱟᱠᱟᱱ ᱢᱮᱱᱟᱜ ᱟᱢᱟᱜ ᱦᱟᱦᱟᱲᱟ ᱫᱟᱲᱮ, ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ᱾ ᱜᱩᱨᱩ ᱜᱚᱢᱠᱮᱭᱟᱜ ᱡᱟᱸᱜᱟ ᱯᱟᱸᱡᱟ ᱩᱲᱤᱥᱥᱟ, ᱵᱤᱦᱟᱨ, ᱡᱷᱟᱲᱠᱷᱚᱸᱰ, ᱯᱚᱪᱷᱤᱢ ᱵᱟᱝᱜᱟᱞ ᱟᱨ ᱟᱥᱟᱢ ᱨᱮᱱᱟᱜ ᱟᱹᱛᱩ ᱟᱹᱛᱩ ᱨᱮ ᱥᱮᱴᱮᱨᱮᱱᱟ᱾ ᱚᱲᱟᱜ ᱵᱷᱤᱛ ᱠᱚᱨᱮ ᱦᱚᱸ ᱚᱞ ᱜᱟᱨᱮ ᱯᱟᱥᱱᱟᱣ ᱞᱮᱫᱼᱟ ᱟᱨ ᱪᱤᱛᱟᱹᱨ ᱠᱚᱦᱚᱸᱭ ᱵᱮᱱᱟᱣ ᱞᱮᱫᱼᱟ᱾ ᱚᱲᱟᱜ ᱚᱲᱟᱜ ᱫᱟᱬᱟ ᱠᱟᱛᱮ ᱚᱱᱠᱟ ᱜᱮ ᱯᱟᱹᱨᱥᱤ ᱯᱚᱦᱟ ᱨᱮᱫᱚ ᱟᱹᱫᱤᱢ ᱯᱟᱹᱨᱥᱤ ᱜᱮ ᱥᱟᱜᱮᱱ ᱥᱟᱶᱟᱨ ᱠᱮᱜᱼᱟᱭ ᱡᱤᱭᱟᱹᱲ ᱜᱮ᱾ ᱜᱩᱨᱩ ᱜᱚᱢᱠᱮᱭᱟᱜ ᱩᱭᱦᱟᱹᱨ ᱛᱟᱦᱮᱸ ᱠᱟᱱᱟ, ᱱᱚᱣᱟ ᱯᱚᱦᱟ ᱫᱟᱨᱮ ᱟᱹᱫᱤᱢ ᱠᱚᱣᱟᱜ ᱯᱟᱹᱨᱥᱤ ᱪᱤᱱᱦᱟᱹ ᱠᱟᱱᱟ ᱟᱨ ᱢᱤᱫ ᱫᱤᱱ ᱱᱚᱣᱟ ᱡᱷᱩᱲ ᱫᱟᱨᱮ ᱞᱮᱠᱟ ᱩᱢᱩᱞᱮ ᱥᱟᱨᱥᱟᱣᱟ᱾ ᱜᱩᱨᱩ ᱜᱚᱢᱠᱮ ᱫᱚ ᱚᱞ ᱪᱤᱠᱤ ᱡᱟᱱᱟᱢ ᱫᱟᱛᱟ, ᱢᱤᱫ ᱢᱟᱨᱟᱝ ᱵᱟᱰᱚᱦᱤ, ᱠᱟᱹᱨᱤᱠᱚᱞ, ᱚᱞ ᱜᱩᱨᱩ, ᱚᱱᱚᱬᱦᱮ ᱜᱟᱨ, ᱥᱟᱶᱦᱮᱫ ᱵᱟᱭᱟᱨ, ᱟᱹᱠᱤᱞ ᱵᱤᱨ, ᱜᱮᱭᱟᱱᱤ, ᱜᱩᱱᱟᱱ, ᱟᱹᱠᱤᱞᱟᱱ ᱟᱨ ᱥᱟᱶᱛᱟ ᱫᱩᱞᱟᱹᱲᱤᱭᱟᱹ ᱢᱮᱱᱛᱮ ᱠᱚ ᱩᱨᱩᱢᱮᱭᱟ ᱱᱚᱣᱟ ᱫᱷᱟᱹᱨᱛᱤ ᱨᱮ᱾ ᱫᱤᱥᱚᱢ ᱦᱚᱲ ᱜᱩᱨᱩ ᱜᱚᱢᱠᱮᱭᱟᱜ ᱠᱟᱹᱢᱤ ᱠᱟᱹᱨᱫᱷᱟᱹᱱᱤ ᱠᱚ ᱧᱮᱞᱛᱮ ᱦᱟᱦᱟᱲᱟ ᱜᱮᱠᱚ ᱟᱴᱠᱟᱨ ᱠᱮᱫᱼᱟ᱾ ᱟᱨ ᱟᱹᱰᱤᱜᱟᱱ ᱢᱟᱹᱱ ᱥᱟᱯᱟᱨᱚᱢ ᱦᱚᱸ ᱠᱚ ᱪᱟᱞᱟᱫ ᱮᱭᱟ ᱛᱟᱦᱮᱸᱫ᱾ ᱡᱮᱢᱚᱱ ᱥᱟᱦᱮᱵᱽ ᱥᱚᱨᱠᱟᱨ ᱚᱠᱛᱚ ᱨᱮᱜᱮ ᱠᱳᱞᱠᱟᱛᱟ ᱤᱭᱩᱱᱤᱵᱷᱟᱨᱥᱤᱴᱤ ᱦᱚᱛᱮᱛᱮ ᱰᱚᱠᱴᱚᱨ ᱚᱯᱷ ᱞᱤᱴᱟᱨᱮᱪᱟᱨ ᱰᱤᱯᱟᱨᱴᱢᱮᱱᱴ ᱨᱮᱱᱟᱜ ᱥᱤᱨᱯᱷᱟᱹ ᱢᱟᱱᱚᱛ ᱥᱟᱯᱟᱨᱚᱢ ᱠᱚ ᱪᱟᱞᱟᱫᱮᱭᱟ᱾ ᱟᱹᱫᱤᱵᱟᱹᱥᱤ ᱢᱟᱦᱟᱥᱟᱵᱷᱟ ᱢᱚᱭᱩᱨᱵᱷᱚᱸᱡᱽ ᱨᱮ 3 ᱞᱟᱠᱷ ᱨᱮᱱᱟᱜ ᱜᱟᱫᱮᱞ ᱢᱟᱱᱣᱟ ᱫᱚ ᱜᱩᱨᱩ ᱜᱚᱢᱠᱮ ᱢᱮᱱᱛᱮ ᱠᱚ ᱧᱩᱛᱩᱢ ᱠᱮᱫᱮᱭᱟ᱾ ᱱᱚᱣᱟ ᱜᱩᱨᱩ ᱜᱚᱢᱠᱮ ᱢᱟᱱᱚᱛ ᱫᱚ ᱟᱹᱫᱤᱢ ᱢᱟᱱᱣᱟ ᱠᱚᱣᱟᱜ ᱫᱩᱞᱟᱹᱲ ᱟᱨ ᱢᱟᱹᱱ ᱥᱤᱨᱯᱟᱹ ᱠᱟᱱᱟ᱾ ᱱᱤᱛ ᱫᱷᱟᱹᱵᱤᱡ ᱚᱠᱚᱭ ᱟᱹᱫᱤᱢ ᱦᱚᱸ ᱵᱟᱝ ᱠᱚ ᱛᱤᱭᱳᱜ ᱫᱟᱲᱮ ᱟᱠᱟᱣᱟᱫᱼᱟ᱾ ᱵᱷᱟᱨᱚᱛ ᱫᱤᱥᱚᱢ ᱛᱟᱞᱟᱨᱮᱱ ᱞᱮᱠᱷᱟ ᱧᱟᱢᱚᱜ ᱥᱟᱶᱦᱮᱫ ᱠᱟᱹᱨᱤᱠᱚᱞ, ᱥᱟᱶᱛᱟ ᱢᱟᱹᱱᱟᱱ ᱟᱨ ᱫᱤᱥᱚᱢ ᱫᱩᱞᱟᱹᱲᱤᱭᱟᱹ ᱦᱚᱲ ᱠᱚ ᱟᱡ ᱟᱹᱰᱤ ᱠᱚ ᱥᱟᱨᱦᱟᱣ ᱞᱮᱫᱮᱭᱟ᱾ ᱢᱟᱨᱟᱝ ᱜᱚᱢᱠᱮ ᱡᱚᱭᱯᱟᱞ ᱥᱤᱝ ᱫᱚ ᱜᱩᱨᱩ ᱜᱚᱢᱠᱮ ᱢᱮᱱᱛᱮ ᱜᱮ ᱦᱚᱦᱚᱣᱟᱭ ᱛᱟᱦᱮᱱ, ᱪᱮᱠᱟᱛᱮ ᱩᱱᱤᱭᱟᱜ ᱯᱟᱨᱥᱮᱛ ᱢᱟᱹᱪᱤ ᱠᱷᱚᱱ ᱜᱮ ᱜᱩᱨᱩ ᱜᱚᱢᱠᱮ ᱢᱟᱱᱚᱛ ᱫᱚᱭ ᱪᱟᱞᱟᱫ ᱮ ᱛᱟᱦᱮᱱ᱾ ᱚᱱᱮ ᱟᱹᱫᱤᱵᱟᱹᱥᱤ ᱢᱟᱦᱟᱥᱟᱵᱷᱟ ᱢᱚᱭᱩᱨᱵᱷᱚᱸᱡᱽ ᱨᱮ ᱟᱨ ᱩᱱ ᱨᱮᱜᱮ ᱢᱟᱨᱟᱝ ᱜᱚᱢᱠᱮ ᱡᱚᱭᱯᱟᱞ ᱥᱤᱝ ᱫᱚ ᱜᱩᱨᱩ ᱜᱚᱢᱠᱮ ᱫᱚ ᱢᱤᱫ ᱢᱟᱨᱟᱝ ᱟᱹᱠᱤᱞ ᱛᱟᱨᱟᱥᱤᱭᱟᱹ ᱡᱩᱜᱽ ᱯᱩᱨᱩᱫᱷᱩᱞ ᱠᱟᱱᱟᱭ ᱢᱮᱱᱛᱮ ᱢᱮᱱ ᱞᱮᱫᱟᱭ᱾ ᱰᱟᱠᱛᱟᱨ ᱥᱩᱱᱤᱛᱤ ᱠᱩᱢᱟᱨ ᱪᱮᱴᱟᱨᱡᱤ ᱱᱮᱥᱱᱟᱞ ᱯᱨᱚᱯᱷᱮᱥᱚᱨ ᱥᱟᱶ ᱜᱩᱨᱩ ᱜᱚᱢᱠᱮᱭᱟᱜ ᱫᱚ ᱟᱹᱰᱤ ᱥᱩᱯᱩᱨ ᱜᱟᱛᱮ ᱥᱟᱹᱜᱟᱹᱭ ᱛᱟᱦᱮᱸ ᱠᱟᱱ ᱛᱟᱹᱠᱤᱱᱟ᱾ ᱩᱱᱤ ᱫᱚ ᱥᱟᱶᱦᱮᱫ ᱨᱤᱱ ᱢᱤᱫ ᱩᱪᱷᱟᱹᱱᱤᱭᱟᱹ ᱢᱮᱱᱛᱮ ᱢᱟᱱᱚᱛ ᱠᱮᱫᱮᱭᱟᱭ᱾ ᱢᱟᱱᱚᱛᱟᱱ ᱪᱟᱨᱩᱞᱟᱞ ᱢᱩᱠᱷᱟᱨᱡᱤ ᱱᱟᱜᱟᱢ ᱜᱟᱹᱠᱷᱩᱲᱤᱭᱟᱹ ᱫᱚ ᱜᱩᱨᱩ ᱜᱚᱢᱠᱮ ᱫᱚ ᱟᱹᱫᱤᱢ ᱱᱟᱭᱠᱮ ᱠᱟᱱᱟᱭ ᱢᱮᱱᱛᱮ ᱧᱩᱛᱩᱢ ᱠᱮᱫᱮᱭᱟᱭ᱾ ᱚᱱᱠᱟᱜᱮ ᱰᱟᱠᱛᱟᱨ ᱢᱟᱨᱴᱤᱱ ᱩᱨᱟᱱ, ᱟᱢᱮᱨᱤᱠᱟ ᱠᱟᱞᱤᱯᱷᱳᱨᱱᱤᱭᱟ ᱤᱭᱩᱱᱤᱵᱷᱟᱨᱥᱤᱴᱤ, USA ᱨᱤᱱᱤᱡ ᱯᱨᱚᱯᱷᱮᱥᱚᱨ ᱟᱨ ᱵᱷᱟᱥᱟ ᱵᱤᱫᱣᱟᱱ, ᱟᱲᱟᱝ ᱜᱟᱹᱠᱷᱩᱲᱤᱭᱟᱹ ᱫᱚ ᱜᱩᱨᱩ ᱜᱚᱢᱠᱮᱭᱟᱜ ᱥᱟᱶᱦᱮᱫ ᱠᱟᱹᱢᱤ ᱠᱚ ᱧᱮᱞ ᱠᱟᱛᱮ ᱚᱞ ᱜᱩᱨᱩ ᱢᱮᱱᱛᱮ ᱧᱩᱛᱩᱢ ᱠᱮᱫᱮᱭᱟᱭ᱾ ᱚᱱᱟ ᱥᱟᱶᱛᱮ ᱰᱟᱠᱛᱟᱨ ᱢᱟᱨᱴᱤᱱ ᱳᱨᱟᱸᱣ ᱜᱩᱨᱩ ᱜᱚᱢᱠᱮᱭᱟᱜ ᱥᱟᱶᱦᱮᱫ ᱠᱟᱹᱢᱤ ᱠᱚ ᱯᱟᱸᱡᱟ ᱯᱟᱱᱛᱮ ᱞᱟᱹᱜᱤᱫ ᱵᱷᱟᱨᱚᱛ ᱥᱚᱨᱠᱟᱨ ᱴᱷᱮᱱ ᱟᱸᱥ ᱠᱚᱭ ᱞᱮᱫᱟᱭ ᱟᱨ ᱟᱹᱫᱤᱢ ᱜᱟᱡᱟᱲ ᱛᱟᱞᱟᱨᱮ ᱟᱹᱰᱤ ᱫᱤᱱ ᱛᱟᱦᱮᱸ ᱠᱟᱛᱮ ᱜᱟᱹᱦᱤᱨ ᱥᱟᱹᱦᱤᱡ ᱚᱞ ᱪᱤᱠᱤ, ᱟᱹᱫᱤᱢ ᱥᱟᱶᱛᱟ, ᱥᱟᱱᱛᱟᱲ ᱟᱲᱟᱝ ᱟᱨ ᱥᱟᱶᱦᱮᱫ ᱠᱚᱭ ᱯᱟᱱᱛᱮ ᱯᱟᱸᱡᱟ ᱠᱮᱫᱟᱭ ᱟᱹᱛᱩ ᱟᱹᱛᱩ, ᱚᱲᱟᱜ ᱚᱲᱟᱜ᱾ ᱯᱷᱟᱹᱜᱩᱱ ᱵᱚᱸᱜᱟ 1938 ᱥᱟᱞ ᱨᱮ ᱩᱲᱤᱥᱥᱟ ᱥᱚᱨᱠᱟᱨ ᱦᱚᱛᱮᱛᱮ ᱜᱩᱨᱩ ᱜᱚᱢᱠᱮᱭᱟᱜ ᱢᱟᱱᱚᱛ ᱨᱮ ᱩᱛᱠᱚᱞ ᱥᱟᱦᱤᱛᱭᱚ ᱮᱠᱟᱰᱮᱢᱤ ᱫᱚ ᱢᱟᱱᱚᱛ ᱥᱤᱨᱯᱷᱟᱹᱭ ᱪᱟᱞ ᱟᱫᱮᱭᱟ᱾ ᱚᱱᱠᱟᱜᱮ 19 ᱱᱚᱵᱷᱮᱢᱵᱚᱨ, ᱤᱝᱨᱮᱡᱤ ᱢᱟᱹᱦᱤᱛ 17 ᱱᱚᱵᱷᱮᱢᱵᱚᱨ 1979 ᱥᱟᱞ ᱨᱮ ᱯᱚᱪᱷᱤᱢ ᱵᱟᱝᱜᱟᱞ ᱨᱤᱱᱤᱡ ᱥᱤᱨᱟᱹ ᱢᱚᱱᱛᱨᱤ ᱢᱟᱱᱚᱛᱟᱱ ᱡᱳᱛᱤ ᱵᱚᱥᱩ ᱦᱚᱛᱮᱛᱮ ᱯᱩᱨᱩᱞᱤᱭᱟᱹ ᱡᱤᱞᱟᱹ ᱨᱮᱭᱟᱜ ᱦᱩᱲᱟᱹ ᱡᱟᱭᱜᱟ ᱨᱮᱱᱟᱜ ᱠᱮᱱ ᱵᱚᱱᱟ ᱰᱟᱹᱦᱤ ᱨᱮᱫᱚ ᱜᱩᱨᱩ ᱜᱚᱢᱠᱮᱭᱟᱜ ᱢᱟᱱᱚᱛ ᱨᱮ ᱛᱟᱸᱵᱟ ᱯᱟᱴᱟ ᱥᱤᱨᱯᱷᱟᱹ ᱠᱚ ᱪᱟᱞ ᱟᱫᱮᱭᱟ᱾ ᱫᱤᱥᱚᱢ ᱢᱟᱱᱣᱟ ᱫᱚ ᱟᱹᱰᱤ ᱠᱚ ᱫᱩᱞᱟᱹᱲ ᱞᱮᱫᱮᱭᱟ᱾ ᱚᱱᱟᱛᱮ ᱜᱩᱨᱩ ᱜᱚᱢᱠᱮ ᱡᱟᱭ ᱡᱤᱱ, ᱜᱩᱨᱩ ᱜᱚᱢᱠᱮ ᱦᱤᱛ ᱞᱟᱹᱭ ᱢᱮᱱᱛᱮ ᱫᱩᱞᱟᱹᱲ ᱟᱲᱟᱝ ᱠᱚ ᱥᱟᱲᱟ ᱥᱚᱵᱚᱫ ᱞᱮᱫᱟ ᱥᱮᱨᱢᱟ ᱨᱤᱢᱤᱞ ᱠᱷᱚᱱ ᱵᱚᱸᱜᱟ ᱠᱚ ᱥᱟᱶᱛᱮ᱾ ᱜᱩᱨᱩ ᱜᱚᱢᱠᱮᱭᱟᱜ ᱠᱩᱠᱢᱩ ᱩᱭᱦᱟᱹᱨ ᱟᱨ ᱢᱩᱪᱟᱹᱫ ᱵᱤᱫᱟᱹᱭ᱾ ᱜᱩᱨᱩ ᱜᱚᱢᱠᱮ ᱫᱚ ᱚᱞ ᱪᱤᱠᱤ ᱞᱟᱦᱟᱱᱛᱤ ᱨᱟᱠᱟᱵ ᱞᱟᱹᱜᱤᱫ ᱟᱥᱮᱠᱟ ᱫᱚᱭ ᱵᱮᱨᱮᱫ ᱞᱮᱫ ᱛᱟᱦᱮᱸ ᱠᱟᱱᱟ᱾ ᱚᱱᱟ ᱫᱚ ᱯᱚᱪᱷᱤᱢ ᱵᱟᱝᱜᱟᱞ, ᱵᱤᱦᱟᱨ, ᱡᱷᱟᱲᱠᱷᱚᱸᱰ, ᱩᱲᱤᱥᱥᱟ ᱟᱨ ᱟᱥᱟᱢ ᱨᱮᱭᱟᱜ ᱯᱚᱱᱚᱛ ᱨᱮ ᱵᱮᱨᱮᱫ ᱟᱠᱟᱱᱟ᱾ ᱜᱩᱨᱩ ᱜᱚᱢᱠᱮᱭᱟᱜ ᱩᱭᱦᱟᱹᱨ ᱛᱟᱦᱮᱸ ᱠᱟᱱᱟ ᱟᱥᱮᱠᱟ ᱦᱚᱛᱮᱛᱮ ᱚᱞ ᱪᱤᱠᱤ ᱨᱮᱱᱟᱜ ᱨᱟᱥᱟ ᱟᱹᱛᱩ ᱟᱹᱛᱩ ᱟᱨ ᱚᱲᱟᱜ ᱚᱲᱟᱜ ᱦᱟᱹᱴᱤᱧᱚᱜ ᱢᱟ᱾ ᱥᱟᱱᱟᱢ ᱦᱚᱲ ᱚᱞ ᱠᱚ ᱩᱨᱩᱢ ᱫᱟᱲᱮᱭᱟᱜ ᱢᱟ ᱟᱞᱜᱟᱛᱮ, ᱟᱨ ᱟᱵᱚ ᱠᱚ ᱦᱚᱸᱵᱚᱱ ᱡᱩᱢᱤᱫ ᱛᱮᱵᱚᱱ ᱛᱟᱦᱮᱱ ᱢᱟ᱾ ᱚᱞ ᱪᱤᱠᱤ ᱫᱚ ᱟᱹᱫᱤᱢ ᱥᱟᱶᱛᱟ ᱨᱮᱱᱟᱜ ᱥᱟᱶᱦᱮᱫ ᱪᱤᱱᱦᱟᱹ ᱠᱟᱱᱟ᱾ ᱟᱹᱫᱤᱢ ᱠᱚᱣᱟᱜ ᱚᱞ ᱜᱟᱨ ᱛᱮᱫᱚ ᱥᱟᱱᱛᱟᱲ, ᱞᱟᱲᱠᱟ, ᱢᱟᱦᱞᱮ, ᱢᱩᱰᱟᱹ, ᱩᱨᱟᱸᱣ ᱟᱨ ᱥᱟᱱᱟᱢ ᱟᱹᱫᱤᱢ ᱡᱟᱹᱛᱤ ᱟᱠᱚᱣᱟᱜ ᱡᱟᱱᱟᱢ ᱟᱲᱟᱝ ᱫᱚ ᱚᱞ ᱪᱤᱠᱤ ᱛᱮᱜᱮ ᱠᱚ ᱜᱟᱨ ᱯᱩᱥᱴᱟᱹᱣ ᱫᱟᱲᱮᱭᱟᱜᱼᱟ᱾ ᱱᱚᱣᱟ ᱜᱮ ᱟᱡᱟᱜ ᱩᱭᱦᱟᱹᱨ ᱛᱟᱦᱮᱸ ᱠᱟᱱᱟ᱾ ᱱᱚᱣᱟ ᱥᱟᱱᱛᱟᱲ ᱯᱟᱹᱨᱥᱤ ᱥᱚᱝᱵᱤᱫᱷᱟᱱ ᱨᱮᱱᱟᱜ ᱤᱨᱟᱹᱞ ᱫᱷᱟᱯ ᱨᱮ ᱢᱟᱱᱚᱛ ᱞᱟᱹᱜᱤᱫ ᱟᱹᱰᱤ ᱥᱮᱫᱟᱭ ᱠᱷᱚᱱ ᱜᱮ ᱟᱨᱫᱟᱥ ᱥᱟᱠᱟᱢ ᱫᱚ ᱮᱢ ᱟᱹᱜᱩ ᱟᱠᱟᱱ ᱛᱟᱦᱮᱸ ᱠᱟᱱᱟ᱾ ᱛᱚᱵᱮ ᱥᱟᱦᱮᱵᱽ ᱥᱚᱨᱠᱟᱨ ᱱᱚᱣᱟ ᱞᱟᱹᱜᱤᱫ ᱪᱮᱫ ᱦᱚᱸ ᱵᱟᱭ ᱪᱮᱠᱟ ᱞᱮᱫᱼᱟ᱾ 15 ᱟᱜᱚᱥᱴ 1947 ᱥᱟᱞ ᱨᱮ ᱵᱷᱟᱨᱚᱛ ᱯᱷᱩᱨᱜᱟᱹᱞ ᱮᱱᱟ᱾ ᱯᱷᱩᱨᱜᱟᱹᱞ ᱵᱷᱟᱨᱚᱛ ᱥᱚᱨᱠᱟᱨ ᱴᱷᱮᱱ ᱠᱷᱮᱨᱣᱟᱲ ᱡᱟᱨᱯᱟ ᱥᱚᱢᱤᱛᱤ ᱡᱟᱢᱥᱮᱫᱽᱯᱩᱨ ᱦᱚᱛᱮᱛᱮ ᱵᱷᱟᱨᱚᱛ ᱨᱮᱭᱟᱜ ᱥᱚᱝᱵᱤᱫᱷᱟᱱ ᱨᱮ ᱤᱨᱟᱹᱞ ᱫᱷᱟᱯ ᱨᱮ ᱟᱵᱚᱣᱟᱜ ᱥᱟᱱᱛᱟᱲ ᱯᱟᱹᱨᱥᱤ ᱦᱚᱸ ᱥᱮᱞᱮᱫᱚᱜ ᱢᱟ ᱢᱮᱱᱛᱮ ᱡᱚᱛᱚ ᱠᱷᱚᱱ ᱢᱟᱲᱟᱝ ᱫᱟᱹᱵᱤ ᱪᱮ ᱟᱨᱫᱟᱥ ᱥᱟᱠᱟᱢ ᱮᱢ ᱞᱟᱹᱜᱤᱫ ᱱᱩᱠᱩ ᱢᱟᱱᱚᱛᱟᱱ ᱜᱚᱢᱠᱮ ᱠᱚᱠᱚ ᱛᱟᱦᱮᱸ ᱠᱟᱱᱟ ᱜᱳᱯᱤᱱᱟᱛᱷ ᱢᱩᱨᱢᱩ, ᱥᱟᱥᱤ ᱢᱩᱨᱢᱩ, ᱢᱩᱱᱤᱨᱟᱢ ᱵᱟᱥᱠᱮ, ᱢᱟᱱᱩ ᱦᱮᱢᱵᱨᱚᱢ, ᱨᱟᱢᱪᱚᱸᱫᱽᱨᱚ ᱢᱟᱨᱰᱤ, ᱥᱩᱱᱫᱚᱨ ᱢᱳᱦᱚᱱ ᱦᱮᱢᱵᱨᱚᱢ, ᱵᱷᱟᱜᱽᱣᱟᱛ ᱪᱚᱸᱫᱽᱨᱚ ᱢᱟᱹᱡᱷᱤ, ᱜᱷᱟᱥᱤᱨᱟᱢ ᱦᱟᱸᱥᱫᱟ ᱟᱨ ᱢᱮᱜᱷᱨᱟ ᱦᱮᱢᱵᱨᱚᱢ᱾ ᱵᱤᱦᱟᱨ ᱟᱥᱮᱠᱟ ᱫᱚ ᱨᱮᱡᱤᱥᱴᱟᱨᱰ ᱮᱱᱟ 1966-67 ᱥᱟᱞ ᱨᱮ, ᱡᱟᱦᱟᱸ ᱨᱮᱱᱟᱜ ᱦᱮᱰ ᱚᱯᱷᱤᱥ ᱫᱚ ᱪᱟᱹᱠᱩᱞᱤᱭᱟᱹ ᱛᱟᱦᱮᱸ ᱠᱟᱱᱟ᱾ ᱤᱱᱟᱹ ᱛᱟᱭᱚᱢ ᱯᱚᱪᱷᱤᱢ ᱵᱟᱝᱜᱟᱞ ᱟᱥᱮᱠᱟ ᱦᱚᱸ ᱨᱮᱡᱤᱥᱴᱟᱨᱰ ᱮᱱᱟ 5 ᱡᱩᱞᱟᱭ 1979 ᱥᱟᱞ ᱨᱮ, ᱟᱨ ᱚᱱᱟ ᱨᱮᱱᱟᱜ ᱦᱮᱰ ᱚᱯᱷᱤᱥ ᱫᱚ ᱠᱩᱱᱰᱩᱞᱮᱱᱰ ᱵᱷᱚᱵᱟᱱᱤᱯᱩᱨ, ᱠᱳᱞᱠᱟᱛᱟ ᱨᱮ ᱛᱟᱦᱮᱸ ᱠᱟᱱᱟ᱾ ᱜᱩᱨᱩ ᱜᱚᱢᱠᱮ ᱫᱚ ᱵᱟᱢ ᱢᱳᱨᱪᱟ ᱥᱚᱨᱠᱟᱨ ᱟᱨ ᱢᱩᱠᱷᱭᱚᱢᱚᱱᱛᱨᱤ ᱢᱟᱹᱱ ᱡᱳᱛᱤ ᱵᱚᱥᱩ ᱫᱚᱭ ᱥᱟᱨᱦᱟᱣ ᱠᱮᱫᱮᱭᱟᱭ᱾ ᱩᱱ ᱠᱷᱚᱱ ᱜᱮ ᱯᱚᱪᱷᱤᱢ ᱵᱟᱝᱜᱟᱞ ᱥᱚᱨᱠᱟᱨ ᱫᱚ ᱜᱟᱫᱮᱞ ᱟᱹᱫᱤᱢ ᱜᱤᱫᱽᱨᱟᱹ ᱠᱚ ᱞᱟᱹᱜᱤᱫ ᱯᱨᱟᱭᱢᱟᱨᱤ ᱥᱠᱩᱞ ᱨᱮ ᱚᱞᱪᱤᱠᱤ ᱛᱮ ᱯᱟᱲᱦᱟᱜ ᱮ ᱮᱦᱚᱵ ᱞᱮᱫ ᱛᱟᱦᱮᱸᱱ᱾ ᱜᱩᱨᱩ ᱜᱚᱢᱠᱮ ᱫᱚ ᱩᱲᱤᱥᱟ, ᱵᱤᱦᱟᱨ ᱟᱨ ᱢᱚᱫᱷᱭᱚ ᱯᱨᱚᱫᱮᱥ ᱨᱤᱱ ᱢᱩᱠᱷᱭᱚᱢᱚᱱᱛᱨᱤ ᱠᱚ ᱴᱷᱮᱱ ᱦᱚᱸᱭ ᱟᱨᱫᱟᱥ ᱞᱮᱫᱼᱟ ᱡᱮ ᱚᱸᱰᱮ ᱦᱚᱸ ᱯᱨᱟᱭᱢᱟᱨᱤ ᱥᱠᱩᱞ ᱠᱚᱨᱮ ᱚᱞᱪᱤᱠᱤ ᱛᱮ ᱯᱟᱲᱦᱟᱣ ᱞᱟᱹᱜᱤᱫ ᱞᱚᱜᱚᱱ ᱥᱟᱺᱦᱤᱡ ᱚᱸᱰᱮᱱ ᱨᱤᱱ ᱥᱚᱨᱠᱟᱨ ᱦᱚᱸ ᱢᱟᱱᱚᱛ ᱠᱚ ᱮᱢ ᱢᱟ᱾ ᱱᱚᱣᱟ ᱫᱚ ᱥᱮᱪᱮᱫ ᱟᱨ ᱥᱟᱶᱛᱟ ᱨᱮᱱᱟᱜ ᱟᱹᱫᱟᱹᱭ ᱫᱟᱹᱵᱤ ᱠᱟᱱᱟ᱾ ᱨᱟᱡᱽᱟᱹᱨᱤ ᱥᱟᱞᱟᱜ ᱱᱚᱣᱟ ᱠᱟᱛᱷᱟ ᱫᱚ ᱵᱟᱝ ᱜᱟᱯᱟᱛᱮᱜᱼᱟ᱾ ᱜᱩᱨᱩ ᱜᱚᱢᱠᱮ ᱫᱚ ᱢᱮᱫ ᱫᱟᱜ ᱡᱚᱨᱚ ᱠᱟᱛᱮ ᱢᱮᱱ ᱞᱮᱫᱟᱭ, "ᱱᱚᱣᱟ ᱫᱚ ᱤᱧᱟᱹᱜ ᱢᱩᱪᱟᱹᱫ ᱟᱨᱫᱟᱥ᱾ ᱱᱚᱣᱟ ᱨᱚᱲ ᱫᱚ ᱜᱚᱡ ᱯᱟᱨᱠᱚᱢ ᱠᱷᱚᱱ ᱢᱮᱱᱮᱫ ᱟᱹᱧ᱾ ᱤᱧᱟᱹᱜ ᱢᱩᱪᱟᱹᱫ ᱵᱷᱮᱭᱟᱬ ᱠᱟᱱᱟ᱾ ᱟᱹᱫᱤᱢ ᱥᱟᱶᱛᱟ ᱨᱤᱱ ᱢᱟᱱᱣᱟ, ᱱᱚᱣᱟ ᱤᱫᱤ ᱠᱟᱛᱮ ᱫᱮ ᱠᱩᱨᱩᱢᱩᱴᱩᱭ ᱯᱮ᱾" ᱜᱩᱨᱩ ᱜᱚᱢᱠᱮ ᱫᱚ ᱤᱝᱨᱮᱡᱤ ᱢᱟᱹᱦᱤᱛ 1 ᱯᱷᱮᱵᱽᱨᱩᱣᱟᱨᱤ 1982 ᱦᱤᱞᱳᱜ 8:30 ᱵᱟᱡᱟ ᱥᱮᱛᱟᱜ ᱵᱮᱲᱟ ᱰᱟᱸᱰᱵᱳᱥ ᱰᱟᱦᱟᱨᱰᱤ ᱟᱡᱟᱜ ᱡᱟᱱᱟᱢ ᱟᱹᱛᱩ ᱚᱲᱟᱜ ᱨᱮᱜᱮ ᱵᱚᱸᱜᱟ ᱛᱟᱞᱟᱭᱮᱱᱟᱭ᱾ 2 ᱯᱷᱮᱵᱽᱨᱩᱣᱟᱨᱤ 2 ᱵᱟᱡᱟ ᱛᱟᱨᱟᱥᱤᱧ ᱵᱮᱲᱟ ᱵᱟᱭ ᱠᱮᱫᱮᱭᱟᱵᱚᱱ ᱟᱡᱟᱜ ᱵᱤᱪᱟᱹᱨᱤᱭᱟᱹ, ᱩᱭᱦᱟᱹᱨ ᱩᱫᱩᱜ ᱪᱤᱱᱦᱟᱹ ᱡᱟᱭᱜᱟ, ᱠᱟᱹᱯᱤ ᱵᱩᱨᱩ ᱵᱮᱲᱦᱟᱭ ᱰᱩᱝᱨᱤ, ᱟᱦᱟᱨ ᱟᱲᱮ ᱠᱟᱹᱣᱦᱟᱹ ᱫᱟᱨᱮ ᱨᱮᱱᱟᱜ ᱡᱤᱭᱟᱹᱲ ᱜᱚᱢᱦᱮᱲ ᱩᱢᱩᱞ ᱪᱷᱟᱴᱠᱟ ᱨᱮ᱾ ᱤᱱᱟᱹ ᱛᱟᱭᱚᱢ 21 ᱟᱨ 22 ᱯᱷᱮᱵᱽᱨᱩᱣᱟᱨᱤ 1982 ᱨᱮᱫᱚ ᱟᱡᱟᱜ ᱡᱤᱞᱤᱧ ᱦᱚᱨ ᱟᱨ ᱵᱷᱟᱸᱰᱟᱱ ᱵᱚᱱ ᱩᱢ ᱮᱱᱟ᱾ ᱫᱤᱥᱚᱢ ᱫᱤᱥᱚᱢ ᱨᱤᱱ ᱜᱟᱫᱮᱞ ᱜᱟᱫᱮᱞ ᱦᱚᱲ ᱵᱚᱱ ᱥᱮᱞᱮᱫ ᱞᱮᱱᱟ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱟ ᱫᱷᱚᱨᱢᱚ, ᱞᱟᱥᱟᱬᱦᱮᱫ ᱜᱮ᱾ ᱥᱟᱱᱟᱢ ᱠᱚᱜᱮ ᱡᱚᱦᱟᱨ ᱟᱨ ᱥᱟᱨᱦᱟᱣᱤᱧ ᱪᱟᱞ ᱟᱠᱚ ᱠᱟᱱᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ, ᱡᱟᱦᱟᱸᱭ ᱫᱚ ᱤᱧ ᱱᱚᱰᱮ ᱨᱚᱲ ᱨᱮᱱᱟᱜ ᱫᱟᱣ ᱯᱮ ᱮᱢᱟᱫᱤᱧᱟ᱾ ᱥᱟᱱᱟᱢ ᱠᱚᱜᱮ ᱡᱚᱦᱟᱨ᱾ ᱡᱚᱦᱟᱨ᱾ ᱜᱩᱨᱩ ᱜᱚᱢᱠᱮᱭᱟᱜ ᱡᱤᱭᱚᱱ ᱫᱚᱨᱥᱚᱱ ᱪᱮᱛᱟᱱ ᱨᱮ ᱟᱹᱰᱤ ᱱᱟᱯᱟᱭ, ᱟᱹᱰᱤ ᱢᱚᱡᱽ ᱛᱮ ᱛᱷᱩᱛᱤ ᱟᱸᱡᱚᱢᱟᱜ ᱵᱚᱱᱟ ᱡᱚᱵᱟ ᱢᱩᱨᱢᱩ᱾ ᱟᱡ ᱯᱟᱦᱴᱟ ᱠᱷᱚᱱ ᱟᱹᱰᱤ ᱟᱹᱰᱤ ᱜᱩᱱᱢᱟᱱᱟᱣ ᱥᱟᱨᱦᱟᱣ ᱟᱨ ᱡᱚᱦᱟᱨ ᱤᱧ ᱪᱟᱞᱟᱭ ᱠᱟᱱᱟ᱾ ᱢᱟ ᱮᱱᱠᱷᱟᱱ ᱡᱚᱦᱟᱨ᱾ ᱱᱤᱛᱚᱜ ᱫᱚ ᱱᱚᱣᱟ ᱟᱠᱷᱲᱟ ᱨᱤᱧ ᱫᱮᱞᱟᱭ ᱠᱟᱱ ᱛᱟᱵᱚᱱᱟ ᱟᱨ ᱢᱤᱫ ᱜᱟᱞᱚᱪᱤᱭᱟᱹ ᱵᱚᱱ ᱧᱟᱢ ᱟᱠᱟᱫᱮᱭᱟ, ᱢᱟᱱᱚᱛᱟᱱ ᱱᱚᱵᱤᱱ ᱵᱮᱥᱨᱟ᱾ ᱟᱪᱪᱷᱟ, ᱱᱤᱛᱚᱜ ᱜᱮ ᱱᱟᱜ ᱱᱚᱵᱤᱱ ᱵᱮᱥᱨᱟ ᱦᱚᱸ ᱞᱮᱯᱷᱴ ᱟᱠᱟᱱᱟᱭ, ᱡᱟᱦᱟᱱᱟᱜ ᱦᱩᱭ ᱫᱟᱲᱮᱭᱟᱜᱼᱟ, ᱴᱮᱠᱱᱤᱠᱮᱞ ᱯᱨᱚᱵᱞᱮᱢ ᱦᱮᱡ ᱟᱠᱟᱱᱟ᱾ ᱞᱮᱯᱷᱴ ᱠᱟᱱᱟᱭ? ᱱᱤᱛᱚᱜ ᱜᱮ, ᱡᱟᱥᱴ ᱱᱤᱛᱚᱜ ᱜᱮ ᱦᱮᱡ ᱨᱩᱣᱟᱹᱲ ᱮᱱᱟᱭ᱾ ᱴᱷᱤᱠ ᱢᱮᱱᱟᱭ, ᱢᱮᱱᱟᱭ᱾ ᱟᱪᱪᱷᱟ᱾ ᱦᱮᱸ᱾ ᱱᱤᱛᱚᱜ ᱱᱚᱰᱮᱧ ᱫᱮᱞᱟᱭ ᱠᱟᱱ ᱛᱟᱵᱚᱱᱟ ᱢᱟᱱᱚᱛᱟᱱ ᱱᱚᱵᱤᱱ ᱵᱮᱥᱨᱟ ᱜᱚᱢᱠᱮ᱾ ᱜᱩᱨᱩ ᱜᱚᱢᱠᱮ ᱥᱟᱶ ᱟᱹᱰᱤ ᱫᱤᱱ ᱟᱹᱪᱩᱨ ᱟᱠᱟᱱᱟ᱾ ᱚᱱᱟ ᱞᱮᱠᱟᱛᱮ ᱩᱱᱤᱭᱟᱜ ᱥᱟᱛᱟᱢ ᱫᱚ ᱦᱩᱭᱩᱜ ᱠᱟᱱᱟ ᱜᱩᱨᱩ ᱜᱚᱢᱠᱮᱭᱟᱜ ᱥᱟᱶ ᱟᱹᱪᱩᱨ ᱠᱟᱛᱮ ᱟᱭᱟᱜ ᱟᱹᱱᱟᱹᱭᱠᱟᱹᱣ ᱚᱠᱟ ᱞᱮᱠᱟ, ᱚᱱᱟᱜᱮ ᱟᱸᱡᱚᱢ ᱟᱵᱚᱱᱟ᱾ ᱢᱮᱱᱠᱷᱟᱱ ᱮᱛᱚᱦᱚᱵ ᱮᱱᱟ᱾ ᱢᱟ, ᱱᱤᱛᱚᱜ ᱫᱚ ᱱᱚᱣᱟ ᱟᱠᱷᱲᱟ ᱥᱮᱫ ᱤᱧ ᱫᱮᱞᱟᱭ ᱠᱟᱱ ᱛᱟᱵᱚᱱᱟ ᱢᱟᱱᱚᱛᱟᱱ ᱱᱚᱵᱤᱱ ᱵᱮᱥᱨᱟ ᱜᱚᱢᱠᱮ᱾ ᱢᱟ ᱮᱱᱠᱷᱟᱱ ᱟᱢᱟᱜ ᱠᱟᱛᱷᱟ ᱮᱦᱚᱵ ᱛᱟᱵᱚᱱ ᱢᱮ᱾ ᱢᱤᱭᱩᱴ ᱜᱮᱭᱟ, ᱵᱟᱭ ᱟᱸᱡᱚᱢᱚᱜ ᱠᱟᱱᱟ ᱨᱚᱲ᱾ ᱵᱮᱥᱨᱟ ᱜᱚᱢᱠᱮ, ᱨᱚᱲ ᱵᱟᱭ ᱟᱸᱡᱚᱢᱚᱜ ᱠᱟᱱᱟ᱾ ᱞᱚᱠᱷᱚᱱ, ᱵᱟᱭ ᱟᱸᱡᱚᱢᱚᱜ ᱠᱟᱱᱟ, ᱪᱮᱫ ᱪᱤᱠᱟᱹ ᱠᱟᱱᱟ? ᱧᱮᱞ ᱛᱟᱭ ᱵᱤᱱ ᱥᱮ᱾ ᱡᱚᱦᱟᱨ᱾ ᱛᱮᱦᱮᱧᱟᱜ ᱱᱚᱣᱟ ᱜᱩᱜᱩᱞ ᱢᱤᱴ All India Santal Writers Association ᱡᱟᱦᱟᱸ ᱥᱟᱯᱲᱟᱣ ᱟᱠᱟᱫᱟ᱾ ᱡᱟᱦᱟᱸ ᱱᱚᱣᱟ ᱟᱠᱷᱲᱟ ᱥᱟᱯᱲᱟᱣ ᱠᱟᱱᱟ᱾ ᱜᱩᱜᱩᱞ ᱢᱤᱴ ᱨᱮ ᱟᱸᱡᱚᱢᱚᱜ ᱠᱟᱱᱟ ᱛᱚ? ᱦᱚᱸ, ᱦᱚᱸ, ᱟᱸᱡᱚᱢᱚᱜ ᱠᱟᱱᱟ ᱜᱚᱢᱠᱮ, ᱟᱸᱡᱚᱢᱚᱜ ᱠᱟᱱᱟ, ᱨᱚᱲ ᱵᱤᱱ, ᱨᱚᱲ ᱵᱤᱱ᱾ ᱦᱮᱞᱳ᱾ ᱦᱚᱸ, ᱟᱸᱡᱚᱢᱚᱜ ᱠᱟᱱᱟ ᱜᱚᱢᱠᱮ, ᱨᱚᱲ ᱵᱤᱱ᱾ ᱦᱚᱸ, ᱟᱸᱡᱚᱢᱚᱜ ᱠᱟᱱᱟ, ᱟᱹᱰᱤ ᱱᱤᱥᱴᱟᱹ ᱟᱸᱡᱚᱢᱚᱜ ᱠᱟᱱᱟ᱾ ᱦᱮᱞᱳ᱾ ᱟᱸᱡᱚᱢᱚᱜ ᱠᱟᱱᱟ, ᱟᱸᱡᱚᱢᱚᱜ ᱠᱟᱱᱟ᱾ ᱨᱚᱲ ᱤᱫᱤ ᱵᱤᱱ᱾ ᱦᱮᱞᱳ᱾ ᱨᱚᱲ ᱤᱫᱤ ᱵᱤᱱ, ᱟᱸᱡᱚᱢᱚᱜ ᱠᱟᱱᱟ᱾ ᱛᱚᱸᱜᱮ ᱤᱫᱤ ᱵᱤᱱ, ᱟᱸᱡᱚᱢᱚᱜ ᱠᱟᱱᱟ᱾ ᱡᱚᱦᱟᱨ᱾ ᱦᱮᱞᱳ᱾ ᱟᱹᱵᱤᱱᱟᱜ ᱠᱟᱛᱷᱟ ᱯᱩᱥᱴᱟᱹᱣ ᱟᱸᱡᱚᱢᱚᱜ ᱠᱟᱱᱟ, ᱞᱟᱦᱟ ᱥᱮᱫ ᱛᱚᱸᱜᱮ ᱤᱫᱤ ᱵᱤᱱ᱾ ᱦᱮᱞᱳ, ᱦᱮᱞᱳ, ᱡᱚᱦᱟᱨ᱾ ᱦᱮᱸ, ᱥᱟᱱᱟᱢ ᱠᱚᱜᱮ᱾ ᱦᱮᱸ, ᱛᱮᱦᱮᱧ ᱱᱚᱣᱟ ᱜᱩᱜᱩᱞ ᱢᱤᱴ ᱨᱮ ᱡᱟᱦᱟᱸ ᱢᱟᱱᱚᱛᱟᱱ ᱜᱚᱢᱠᱮ ᱢᱟᱱᱚᱛᱟᱱ ᱜᱚᱢᱠᱮ ᱠᱚ ᱥᱮᱴᱮᱨ ᱟᱠᱟᱱᱟ ᱠᱚ ᱱᱚᱣᱟ ᱟᱠᱷᱲᱟ ᱨᱮ᱾ ᱦᱮᱸ, ᱛᱮᱦᱮᱧᱟᱜ ᱱᱚᱣᱟ ᱵᱩᱫᱽᱫᱷᱚ ᱯᱩᱨᱱᱤᱢᱟ ᱨᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱡᱟᱱᱟᱢ ᱞᱮᱱᱟ ᱢᱮᱱᱛᱮ ᱟᱵᱚ ᱫᱤᱥᱚᱢ ᱨᱮᱱ ᱥᱟᱱᱟᱢ ᱦᱚᱲ ᱜᱮᱵᱚᱱ ᱵᱟᱰᱟᱭᱟ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱠᱚᱣᱟᱜ ᱜᱷᱟᱨᱚᱸᱡᱽ ᱨᱮ ᱡᱟᱦᱟᱸᱭ ᱢᱮᱱᱟᱜ ᱠᱚᱣᱟ, ᱤᱧ ᱫᱚ ᱜᱩᱨᱩ ᱜᱚᱢᱠᱮ ᱛᱩᱞᱩᱡ ᱦᱚᱸ ᱧᱮᱯᱮᱞ ᱧᱟᱯᱟᱢ ᱦᱩᱭ ᱟᱠᱟᱱ ᱛᱤᱧᱟᱹ, ᱨᱚᱯᱚᱲ ᱦᱚᱸᱧ ᱨᱚᱯᱚᱲ ᱟᱠᱟᱱᱟ᱾ ᱟᱨ ᱚᱱᱟ ᱞᱮᱠᱟᱛᱮ ᱴᱨᱮᱱᱤᱝ ᱠᱚ ᱡᱟᱦᱟᱸ ᱦᱩᱭ ᱠᱟᱱᱟ ᱨᱟᱭᱨᱚᱝᱯᱩᱨ ᱠᱚᱨᱮ, ᱟᱨ ᱱᱚᱛᱮ ᱡᱷᱟᱲᱜᱨᱟᱢ ᱠᱚᱨᱮ, ᱱᱚᱰᱮ ᱦᱚᱸ ᱥᱮᱞᱮᱫ ᱤᱧ ᱛᱟᱦᱮᱸ ᱠᱟᱱᱟ᱾ ᱚᱱᱟ ᱠᱚᱨᱮ ᱦᱚᱸ ᱜᱩᱨᱩ ᱜᱚᱢᱠᱮ ᱥᱟᱞᱟᱜ ᱫᱚ ᱨᱚᱯᱚᱲ ᱦᱩᱭ ᱠᱟᱱᱟ᱾ ᱢᱮᱱ ᱫᱚ ᱱᱚᱜᱼᱚᱭ ᱡᱮ ᱵᱚᱸᱜᱟ ᱵᱟᱨᱟᱵᱟᱨᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱠᱟ ᱠᱩᱱᱟᱹᱢᱤ, ᱵᱟᱹᱭᱥᱟᱹᱠᱷ ᱠᱩᱱᱟᱹᱢᱤ ᱨᱮ ᱡᱟᱱᱟᱢ ᱮᱱᱟ, ᱥᱟᱹᱨᱤᱜᱮ ᱱᱚᱣᱟ ᱫᱚ ᱪᱟᱸᱫᱳ ᱨᱮᱱᱟᱜ ᱢᱤᱫᱴᱟᱝ ᱫᱟᱱ᱾ ᱢᱟᱹᱱᱢᱤ ᱨᱩᱯ ᱛᱮ ᱢᱤᱫᱴᱟᱝ ᱡᱟᱹᱛᱤ, ᱟᱵᱚ ᱡᱟᱹᱛᱤ ᱠᱚ ᱢᱟᱨᱥᱟᱞ ᱮᱢ ᱡᱮ ᱪᱟᱸᱫᱳ ᱵᱚᱸᱜᱟ ᱱᱩᱭ ᱫᱩᱛ ᱞᱮᱠᱟ ᱠᱟᱛᱮ, ᱚᱱᱟ ᱞᱮᱠᱟ ᱛᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱵᱚᱸᱜᱟ ᱢᱮᱱᱛᱮ ᱠᱚ ᱯᱟᱹᱛᱭᱟᱹᱣ ᱟᱭᱟ᱾ ᱚᱱᱚᱞᱤᱭᱟᱹ ᱠᱟᱱᱟᱭ, ᱨᱩᱥᱤᱠᱟ ᱠᱟᱱᱟᱭ ᱠᱚ᱾ ᱢᱮᱱᱫᱚ 30 ᱥᱟᱞ ᱨᱮ ᱱᱚᱣᱟ ᱯᱟᱥᱱᱟᱣ ᱥᱚᱢᱚᱭ ᱨᱮᱦᱚᱸ ᱱᱚᱣᱟ ᱚᱞ ᱫᱟᱨᱟᱢ ᱫᱟᱲᱮ ᱠᱟᱣ ᱢᱤᱫᱴᱟᱝ ᱫᱤᱠ ᱠᱟᱱᱟ ᱡᱮ ᱥᱟᱱᱛᱟᱲᱤ ᱛᱮ ᱚᱞᱚᱜ ᱯᱟᱲᱦᱟᱣ ᱨᱮᱭᱟᱜ ᱠᱤ ᱟᱵᱚ ᱦᱚᱲ ᱫᱚ ᱱᱚᱠᱞᱤ ᱜᱮ ᱟᱹᱰᱤ ᱛᱟᱭᱚᱢ ᱥᱮᱫ ᱮ ᱚᱨ ᱵᱚᱱᱟ᱾ ᱠᱷᱟᱱ ᱜᱚᱴᱟ ᱡᱤᱵᱚᱱ ᱵᱷᱳᱨ ᱜᱩᱨᱩ ᱫᱚᱭ ᱪᱟᱨᱪᱟ ᱠᱮᱫᱟ᱾ ᱚᱱᱟ ᱞᱮᱠᱟᱛᱮ ᱟᱸᱡᱚᱢ ᱠᱮᱫᱟ, ᱯᱨᱮᱥ ᱠᱚ, ᱯᱩᱛᱷᱤ ᱠᱚ, ᱥᱟᱱᱟᱢ ᱞᱮᱠᱟ ᱞᱮᱫᱟ᱾ ᱚᱱᱟ ᱫᱚ ᱢᱤᱫᱴᱟᱝ ᱡᱟᱛᱤᱭᱚ ᱥᱚᱢᱯᱚᱫ ᱥᱮ ᱵᱷᱟᱨᱚᱛ ᱥᱚᱨᱠᱟᱨᱟᱜ ᱥᱚᱢᱯᱚᱫ ᱢᱟ ᱠᱟᱱ ᱜᱮ, ᱚᱱᱟ ᱥᱟᱶᱛᱮ ᱥᱟᱱᱛᱟᱲ ᱡᱟᱹᱛᱟᱜ ᱦᱚᱸ ᱢᱤᱫᱴᱟᱝ ᱥᱚᱱᱟ ᱱᱚᱣᱟ ᱠᱚᱫᱚ᱾ ᱟᱨᱚ ᱛᱤᱱᱟᱹᱜ ᱜᱟᱱ ᱯᱟᱱᱰᱩᱞᱤᱯᱤ ᱠᱚ ᱢᱮᱱᱟᱜᱼᱟ, ᱱᱚᱣᱟ ᱠᱚᱫᱚ ᱵᱤᱱ ᱪᱷᱟᱯᱟ ᱨᱮ ᱱᱤᱛ ᱢᱮᱱᱟᱜᱼᱟ᱾ ᱡᱟᱦᱟᱸ ᱠᱚ ᱪᱷᱟᱯᱟ ᱟᱠᱟᱱᱟ, ᱥᱟᱦᱤᱛᱛᱚ ᱦᱟᱨᱟ ᱵᱩᱨᱩ ᱞᱟᱹᱜᱤᱫ ᱛᱮ ᱟᱹᱰᱤ ᱠᱩᱨᱩᱢᱩᱴᱩᱭᱮᱫᱟᱭ, ᱟᱨ ᱯᱚᱪᱷᱤᱢ ᱵᱟᱝᱞᱟ ᱨᱮᱱᱟᱜ ᱥᱟᱦᱤᱛᱛᱚ ᱮᱠᱟᱰᱮᱢᱤ ᱦᱚᱸ᱾ ᱛᱮᱦᱮᱧ ᱱᱚᱣᱟ ᱫᱤᱥᱚᱢ ᱨᱮ ᱟᱹᱰᱤᱜᱟᱱ ᱚᱱᱚᱞᱤᱭᱟᱹ, ᱵᱩᱫᱽᱫᱷᱤᱡᱤᱵᱤ ᱠᱚᱣᱟᱜ ᱯᱩᱛᱷᱤ ᱟᱠᱚ ᱱᱤᱡᱮ ᱛᱮᱦᱚᱸ ᱠᱚ ᱪᱷᱟᱯᱟ ᱫᱟᱲᱮᱭᱟᱜ ᱠᱟᱱᱟ ᱟᱨ ᱥᱟᱦᱤᱛᱛᱚ ᱮᱠᱟᱰᱮᱢᱤ ᱠᱷᱚᱱ ᱦᱚᱸ ᱪᱷᱟᱯᱟᱜ ᱠᱟᱱᱟ᱾ ᱱᱚᱣᱟ ᱫᱚ ᱟᱵᱚ ᱵᱚᱱ ᱧᱮᱞ ᱧᱟᱢ ᱮᱫᱟ᱾ ᱢᱮᱱᱫᱚ ᱛᱮᱦᱮᱧ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱚᱴᱟ ᱵᱷᱟᱨᱚᱛ ᱫᱤᱥᱚᱢ ᱨᱮ ᱱᱩᱱ ᱢᱟᱨᱟᱝᱤᱡ ᱰᱤᱜᱽ ᱰᱤᱜᱽ ᱢᱟᱨᱥᱟᱞ ᱟᱹᱱᱤᱡ ᱠᱟᱱ ᱨᱮᱦᱚᱸᱭ, ᱵᱚᱸᱜᱟ ᱞᱮᱠᱟᱱᱤᱡ ᱠᱟᱱ ᱨᱮᱦᱚᱸᱭ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱯᱩᱛᱷᱤ ᱫᱚ ᱥᱟᱦᱤᱛᱛᱚ ᱮᱠᱟᱰᱮᱢᱤ ᱠᱷᱚᱱ ᱢᱤᱫᱴᱟᱝ ᱦᱚᱸ ᱵᱟᱝ ᱪᱷᱟᱯᱟ ᱟᱠᱟᱱᱟ᱾ ᱱᱚᱣᱟ ᱫᱚ ᱤᱧ ᱫᱚ ᱫᱩᱠ ᱤᱧ ᱥᱚᱫᱚᱨ ᱮᱫᱟ᱾ ᱦᱚᱭᱛᱚ ᱟᱥᱚᱜ ᱟᱹᱧ ᱵᱷᱚᱵᱤᱥᱥᱚᱛ ᱨᱮ, ᱟᱹᱠᱷᱤᱨ ᱫᱤᱱ ᱨᱮ ᱚᱱᱟ ᱯᱩᱛᱷᱤ ᱩᱱᱤᱭᱟᱜ ᱦᱚᱸ ᱪᱷᱟᱯᱟ ᱫᱟᱲᱮᱭᱟᱜᱼᱟ᱾ ᱱᱚᱣᱟ ᱤᱫᱤ ᱠᱟᱛᱮ ᱟᱵᱚ ᱥᱟᱦᱤᱛᱛᱚ ᱮᱠᱟᱰᱮᱢᱤ ᱠᱚ ᱨᱮᱱ ᱠᱟᱹᱢᱤᱭᱟᱹ ᱠᱚ ᱟᱨ ᱛᱤᱱᱟᱹᱜ ᱜᱟᱱ ᱚᱞᱪᱤᱠᱤ ᱫᱩᱞᱟᱹᱲᱤᱭᱟᱹ ᱵᱟᱝᱞᱟ, ᱵᱤᱦᱟᱨ, ᱩᱲᱤᱥᱥᱟ, ᱡᱷᱟᱲᱠᱷᱚᱸᱰ ᱮᱢᱟᱱ ᱨᱮᱱ ᱥᱟᱱᱟᱢ ᱠᱚᱛᱮ ᱡᱟᱛᱮ ᱱᱚᱣᱟ ᱵᱚᱱ ᱠᱩᱨᱩᱢᱩᱴᱩᱭ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱦᱚᱸ ᱯᱩᱛᱷᱤ ᱦᱚᱸ ᱥᱚᱨᱠᱟᱨᱮ ᱪᱷᱟᱯᱟ ᱫᱟᱲᱮᱭᱟᱜ ᱢᱟ᱾ ᱱᱚᱣᱟ ᱟᱨ ᱜᱩᱨᱩ ᱜᱚᱢᱠᱮ ᱚᱠᱟ ᱫᱤᱥᱚᱢ ᱫᱟᱬᱟ ᱟᱠᱟᱫᱟᱭ ᱟᱨ ᱚᱠᱟᱭ ᱥᱤᱨᱡᱟᱹᱣ ᱟᱠᱟᱫᱟ, ᱛᱮᱦᱮᱧ ᱱᱚᱰᱮ ᱟᱵᱚ ᱵᱚᱱ ᱟᱸᱡᱚᱢ ᱟᱠᱟᱫᱟ ᱡᱮ ᱩᱱᱤ ᱠᱟᱴ ᱨᱮᱱᱟᱜ ᱥᱟᱭᱠᱮᱞ ᱦᱚᱸᱭ ᱵᱮᱱᱟᱣ ᱞᱮᱫ ᱛᱟᱦᱮᱸ ᱠᱟᱱ᱾ ᱛᱮᱦᱮᱧ ᱠᱟᱴ ᱨᱮᱱᱟᱜ ᱥᱟᱭᱠᱮᱞ ᱦᱚᱸ ᱱᱤᱛᱚᱜ ᱟᱠᱚ ᱚᱲᱟᱜ ᱨᱮ ᱢᱮᱫ ᱛᱮ ᱵᱟᱵᱚᱱ ᱧᱮᱞ ᱧᱟᱢᱮᱫᱼᱟ᱾ ᱟᱨ ᱯᱟᱞᱮᱱ ᱚᱱᱟ ᱫᱚ ᱟᱫ ᱮᱱ ᱜᱮᱭᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱞᱩᱜᱽᱲᱤᱡ ᱛᱮᱧ ᱮ ᱵᱟᱰᱟᱭ ᱠᱟᱱ ᱛᱟᱦᱮᱸ ᱠᱟᱱ ᱟᱨ ᱚᱱᱟ ᱞᱩᱜᱽᱲᱤᱡ ᱨᱮ ᱚᱞᱪᱤᱠᱤ ᱨᱮᱱᱟᱜ ᱡᱷᱟᱸᱯ ᱮ ᱨᱟᱠᱟᱵ ᱦᱚᱪᱚ ᱫᱟᱲᱮᱭᱟᱜ ᱠᱟᱱ ᱛᱟᱦᱮᱸᱫ᱾ ᱚᱱᱟ ᱞᱩᱜᱽᱲᱤᱡ ᱠᱚᱦᱚᱸ ᱛᱮᱦᱮᱧ ᱢᱤᱫᱴᱮᱱ ᱦᱚᱸ ᱟᱵᱚ ᱢᱮᱫ ᱛᱮ ᱵᱟᱵᱚᱱ ᱧᱮᱞ ᱧᱟᱢᱮᱫᱟ᱾ ᱟᱫᱚ ᱱᱚᱜᱼᱚᱭ ᱡᱮ ᱱᱚᱣᱟ ᱠᱚ ᱡᱤᱱᱤᱥ, ᱡᱮᱢᱚᱱ ᱮᱴᱟᱜ ᱮᱴᱟᱜ ᱡᱟᱹᱛᱤ ᱨᱮᱱ ᱢᱩᱱᱤᱥᱤ ᱠᱚᱣᱟᱜ, ᱩᱱᱠᱩᱣᱟᱜ ᱫᱚ ᱚᱠᱟ ᱪᱟᱴᱠᱤ ᱦᱚᱨᱚᱜ ᱞᱮᱫᱟᱭ ᱚᱱᱟ ᱦᱚᱸ ᱧᱮᱞ ᱧᱟᱢᱚᱜᱼᱟ, ᱚᱠᱟ ᱪᱟᱛᱚᱢ ᱥᱮ ᱪᱷᱟᱛᱟᱭ ᱵᱮᱵᱚᱦᱟᱨ ᱞᱮᱫᱟ ᱚᱱᱟ ᱦᱚᱸ ᱧᱮᱞ ᱧᱟᱢᱚᱜᱼᱟ, ᱚᱠᱟ ᱜᱟᱹᱰᱤ ᱨᱮ ᱫᱮᱡ ᱟᱠᱟᱱᱟᱭ ᱚᱱᱟ ᱦᱚᱸ ᱧᱮᱞ ᱧᱟᱢᱚᱜᱼᱟ, ᱚᱠᱟᱴᱟᱜ ᱠᱚᱞᱚᱢ ᱛᱮ ᱟᱨ ᱪᱮᱫ ᱫᱩᱣᱟᱹᱛ ᱨᱮ ᱚᱞ ᱞᱮᱫᱟᱭ, ᱚᱱᱟ ᱦᱚᱸ ᱧᱮᱞ ᱧᱟᱢᱚᱜᱼᱟ᱾ ᱢᱮᱱᱠᱷᱟᱱ ᱟᱵᱚ ᱫᱚ ᱚᱠᱚ ᱵᱟᱰᱟᱭ ᱚᱠᱟ ᱞᱮᱠᱟᱛᱮ ᱪᱚᱝ ᱱᱚᱣᱟ ᱠᱚᱫᱚ ᱱᱩᱱ ᱢᱟᱨᱟᱝ ᱢᱤᱫᱴᱟᱝ ᱵᱚᱸᱜᱟ ᱵᱟᱨᱤ ᱦᱚᱲᱟᱜ ᱚᱠᱟ ᱥᱤᱨᱡᱚᱱ, ᱚᱱᱟ ᱱᱚᱢᱩᱱᱟ ᱞᱮᱠᱟᱛᱮ ᱟᱵᱚ ᱵᱟᱵᱚᱱ ᱧᱮᱞ ᱧᱟᱢᱮᱫᱟ᱾ ᱟᱫᱚ ᱚᱱᱟ ᱡᱟᱦᱟᱸ ᱟᱫ ᱟᱠᱟᱱᱟ, ᱚᱱᱟ ᱫᱚ ᱦᱚᱭᱛᱚ ᱵᱟᱵᱚᱱ ᱧᱟᱢ ᱫᱟᱲᱮᱭᱟᱜᱼᱟ᱾ ᱱᱤᱛᱚᱜ ᱡᱟᱦᱟᱸ ᱥᱟᱨᱮᱡ ᱢᱮᱱᱟᱜᱼᱟ ᱟᱵᱚ ᱛᱟᱞᱟᱨᱮ, ᱫᱷᱟᱹᱨᱛᱤ ᱛᱟᱞᱟᱨᱮ, ᱱᱚᱣᱟ ᱡᱮᱢᱚᱱ ᱧᱮᱞ ᱧᱟᱢᱚᱜ ᱢᱟ᱾ ᱜᱩᱨᱩ ᱜᱚᱢᱠᱮ ᱫᱚ ᱫᱷᱟᱹᱨᱛᱤ ᱛᱟᱞᱟᱨᱮ ᱦᱚᱲ ᱦᱚᱯᱚᱱ ᱠᱚ ᱩᱫᱩᱜ ᱵᱚᱱ ᱞᱟᱹᱜᱤᱫ ᱛᱮ ᱟᱵᱚ ᱵᱚᱱ ᱢᱟᱨᱟᱝ ᱜᱮᱭᱟ, ᱟᱵᱚ ᱫᱚᱵᱚᱱ ᱥᱮᱬᱟ ᱜᱮᱭᱟ, ᱱᱚᱣᱟ ᱩᱫᱩᱜ ᱞᱟᱹᱜᱤᱫ ᱜᱮ ᱟᱡ ᱮ ᱠᱩᱨᱩᱢᱩᱴᱩ ᱞᱮᱫ ᱛᱟᱦᱮᱸ ᱠᱟᱱ ᱡᱮ ᱟᱵᱚ ᱦᱚᱸ ᱚᱱᱟ ᱵᱚᱱ ᱠᱩᱨᱩᱢᱩᱴᱩᱭᱟ, ᱡᱟᱛᱮ ᱟᱵᱚ ᱟᱡᱟᱜ ᱚᱠᱟ ᱥᱤᱨᱡᱚᱱ, ᱚᱱᱟ ᱫᱚ ᱫᱤᱥᱚᱢ ᱛᱟᱞᱟ ᱨᱮᱵᱚᱱ ᱩᱫᱩᱜ ᱫᱟᱲᱮᱭᱟᱜ ᱢᱟ᱾ ᱟᱫᱚ ᱩᱱᱤ ᱚᱠᱟ ᱚᱞ ᱟᱠᱟᱫᱟᱭ, ᱚᱱᱟ ᱯᱩᱛᱷᱤ ᱠᱚ ᱥᱚᱨᱠᱟᱨ ᱡᱟᱛᱮ ᱪᱷᱟᱯᱟᱭ ᱢᱟ, ᱫᱤᱥᱚᱢ ᱛᱟᱞᱟᱨᱮ ᱚᱱᱟ ᱡᱮᱢᱚᱱ ᱵᱚᱱ ᱧᱮᱞ ᱧᱟᱢ ᱢᱟ᱾ ᱟᱫᱚ ᱱᱤᱱᱟᱹᱜ ᱜᱤᱧ ᱢᱮᱱᱟ᱾ ᱟᱨ ᱜᱩᱨᱩ ᱜᱚᱢᱠᱮ ᱚᱲᱟᱜ ᱨᱮᱱ ᱡᱟᱦᱟᱸᱭ ᱜᱚᱲᱚᱢ ᱠᱚᱲᱟ ᱵᱷᱤᱢᱣᱟᱨ, ᱱᱩᱭ ᱦᱚᱸ ᱡᱚᱦᱟᱨᱤᱧ ᱪᱟᱞᱟᱭ ᱠᱟᱱᱟ᱾ ᱟᱨ ᱟᱠᱚ ᱚᱲᱟᱜ ᱨᱮᱱ ᱥᱩᱠ ᱟᱨ ᱥᱟᱱᱛᱤ ᱨᱮᱠᱚ ᱛᱟᱦᱮᱱ ᱢᱟ, ᱚᱱᱟ ᱦᱚᱸ ᱤᱧ ᱟᱸᱥ ᱤᱧ ᱫᱚᱦᱚᱭᱮᱫᱟ᱾ ᱥᱟᱱᱟᱢ ᱠᱚᱜᱮ ᱡᱚᱦᱟᱨ᱾ ᱟᱫᱚ ᱱᱚᱰᱮ ᱱᱚᱵᱤᱱ ᱵᱮᱥᱨᱟ ᱴᱷᱮᱱ ᱢᱤᱫᱴᱮᱱ ᱱᱮᱦᱚᱨᱤᱧ ᱫᱚᱦᱚᱭᱟ, ᱢᱩᱪᱟᱹᱫ ᱵᱮᱲᱟ ᱨᱮ ᱢᱤᱫᱴᱮᱱ ᱥᱮᱨᱮᱧ ᱮ ᱟᱨᱛᱤ ᱟᱵᱚᱱ ᱠᱷᱟᱡ ᱟᱹᱰᱤ ᱱᱟᱯᱟᱭᱚᱜᱼᱟ᱾ ᱜᱩᱨᱩ ᱜᱚᱢᱠᱮ ᱥᱟᱶ ᱛᱟᱦᱮᱱ ᱛᱟᱦᱮᱸ ᱛᱮ ᱡᱟᱦᱟᱸ ᱥᱮᱨᱮᱧ ᱠᱚ ᱨᱟᱣᱟ ᱵᱟᱲᱟ ᱞᱮᱱ ᱛᱟᱦᱮᱸᱜᱼᱟ᱾ ᱟᱪᱪᱷᱟ᱾ ᱛᱟᱨᱯᱚᱨᱮ ᱢᱩᱪᱟᱹᱫ ᱨᱮ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜᱽ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜᱽ᱾ ᱢᱤᱨᱩ ᱪᱮᱬᱮ ᱨᱟᱜᱽ ᱫᱟᱫᱟ ᱫᱟᱭᱟ ᱦᱟᱹᱭᱟᱹ ᱜᱮ᱾ ᱢᱤᱨᱩ ᱪᱮᱬᱮ ᱨᱟᱜᱽ ᱫᱟᱫᱟ ᱫᱟᱭᱟ ᱦᱟᱹᱭᱟᱹ ᱜᱮ᱾ ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ᱾ ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ᱾ ᱪᱮᱫᱟᱜ ᱵᱟᱵᱚᱱ ᱨᱟᱜᱟ ᱫᱟᱫᱟ ᱟᱵᱚ ᱚᱱᱟ ᱧᱮᱞᱛᱮ? ᱪᱮᱫᱟᱜ ᱵᱟᱵᱚᱱ ᱨᱟᱜᱟ ᱫᱟᱫᱟ ᱟᱵᱚ ᱚᱱᱟ ᱧᱮᱞᱛᱮ? ᱪᱮᱫᱟᱜ ᱵᱟᱵᱚᱱ ᱨᱟᱜᱟ ᱫᱟᱫᱟ ᱟᱵᱚ ᱚᱱᱟ ᱧᱮᱞᱛᱮ? ᱦᱮᱸ, ᱱᱤᱭᱟᱹ ᱟᱨ ᱟᱭᱢᱟ ᱥᱮᱨᱮᱧ ᱚᱱᱠᱟ ᱢᱮᱱᱟᱜ ᱟᱠᱟᱫ ᱜᱮᱭᱟ᱾ ᱱᱚᱣᱟ ᱫᱚ ᱞᱟᱠᱪᱟᱨ ᱥᱮᱨᱮᱧ ᱨᱮᱱᱟᱜ ᱥᱮᱨᱮᱧ ᱠᱚ, ᱚᱱᱟ ᱠᱷᱚᱱᱤᱧ ᱥᱮᱨᱮᱧ ᱠᱮᱫᱟ᱾ ᱟᱨ ᱥᱟᱱᱛᱟᱞᱤ ᱯᱟᱹᱨᱥᱤ ᱛᱮ ᱚᱠᱟ ᱚᱞᱚᱜ ᱯᱟᱲᱦᱟᱣ, ᱚᱱᱟ ᱯᱚᱪᱷᱤᱢ ᱵᱟᱝᱞᱟ ᱨᱮᱫᱚ ᱢᱟᱱᱮ 2008 ᱥᱟᱞ ᱠᱷᱚᱱ ᱯᱨᱟᱭᱢᱟᱨᱤ ᱟᱨ 2012 ᱥᱟᱞ ᱫᱚ ᱦᱟᱭ ᱥᱠᱩᱞ, ᱟᱨ ᱱᱤᱛᱚᱜ 2022 ᱥᱟᱞ ᱛᱮᱫᱚ ᱠᱚᱞᱮᱡᱽ ᱨᱮ ᱥᱟᱱᱛᱟᱞᱤ ᱢᱤᱰᱤᱭᱟᱢ ᱚᱞᱪᱤᱠᱤ ᱛᱟᱞᱟᱛᱮ ᱚᱞᱚᱜ ᱯᱟᱲᱦᱟᱣ ᱠᱚ ᱥᱮᱬᱟᱭᱮᱫᱟ᱾ ᱟᱨ ᱚᱱᱟ ᱨᱮᱱᱟᱜ ᱚᱠᱟ ᱯᱩᱛᱷᱤ ᱯᱚᱛᱚᱵ ᱠᱚᱦᱚᱸ, ᱚᱱᱟ ᱦᱚᱸ ᱥᱚᱨᱠᱟᱨ ᱜᱮ ᱪᱷᱟᱯᱟ ᱟᱠᱟᱫᱟ, ᱡᱟᱛᱮ ᱡᱚᱛᱚ ᱯᱚᱱᱚᱛ ᱨᱮ ᱱᱚᱣᱟ ᱥᱟᱱᱛᱟᱞᱤ ᱢᱤᱰᱤᱭᱟᱢ ᱛᱮ, ᱥᱟᱱᱛᱟᱞᱤ ᱢᱟᱫᱽᱫᱷᱚᱢ ᱛᱮ ᱚᱞᱪᱤᱠᱤ ᱛᱟᱞᱟᱛᱮ ᱱᱚᱣᱟ ᱵᱚᱱ ᱯᱟᱲᱦᱟᱣ ᱫᱟᱲᱮᱭᱟᱜ ᱢᱟ᱾ ᱱᱚᱣᱟ ᱫᱚ ᱥᱚᱨᱠᱟᱨ ᱴᱷᱮᱱ ᱟᱵᱚ ᱟᱨᱡᱽ ᱵᱚᱱ ᱫᱚᱦᱚᱭᱟ ᱟᱨ ᱚᱱᱠᱟ ᱵᱚᱱ ᱢᱚᱡᱽᱞᱤᱥᱟ᱾ ᱵᱷᱟᱨᱚᱛ ᱫᱤᱥᱚᱢ ᱨᱮᱱᱟᱜ ᱡᱷᱟᱲᱠᱷᱚᱸᱰ ᱫᱤᱥᱚᱢ ᱟᱵᱚᱣᱟᱜ ᱫᱤᱥᱚᱢ ᱠᱟᱱᱟ᱾ ᱱᱚᱰᱮ ᱦᱚᱸ ᱡᱮᱢᱚᱱ ᱥᱟᱱᱛᱟᱞᱤ ᱯᱟᱹᱨᱥᱤ ᱛᱮ ᱢᱤᱫᱴᱟᱝ ᱢᱤᱰᱤᱭᱟᱢ ᱛᱮ ᱟᱵᱚ ᱚᱞᱚᱜ ᱯᱟᱲᱦᱟᱣ ᱜᱤᱫᱽᱨᱟᱹ ᱠᱚ ᱧᱟᱢ ᱫᱟᱲᱮᱭᱟᱜ ᱢᱟ᱾ ᱪᱮᱫᱟᱜ ᱥᱮ ᱥᱤᱞᱮᱵᱟᱥ ᱫᱚ ᱵᱷᱟᱨᱚᱛ ᱫᱤᱥᱚᱢ ᱨᱮᱱᱟᱜ ᱢᱤᱫ ᱨᱚᱠᱚᱢ ᱜᱮ ᱛᱟᱦᱮᱱ ᱢᱟ᱾ ᱜᱩᱨᱩ ᱜᱚᱢᱠᱮ ᱚᱞᱪᱤᱠᱤ ᱫᱚ ᱚᱱᱟ ᱦᱩᱫᱤᱥ ᱠᱟᱛᱮ ᱜᱮ ᱵᱮᱱᱟᱣ ᱞᱮᱫ ᱛᱟᱦᱮᱸ ᱠᱟᱱᱟ᱾ ᱟᱨ ᱱᱚᱣᱟ ᱟᱸᱥ ᱛᱟᱦᱮᱱᱟ, ᱱᱚᱣᱟ ᱟᱵᱚᱣᱟᱜ ᱜᱟᱶᱛᱟ, ᱟᱵᱚᱣᱟᱜ ᱟᱭᱥᱳ ᱦᱚᱸ ᱱᱚᱣᱟ ᱠᱩᱨᱩᱢᱩᱴᱩ ᱤᱫᱤᱭᱮᱫᱟ, ᱡᱟᱛᱮ ᱟᱨᱦᱚᱸ ᱟᱵᱚ ᱦᱚᱲ ᱵᱚᱱ ᱱᱚᱣᱟ ᱨᱮ ᱵᱩᱡᱷᱟᱹᱣ ᱫᱟᱲᱮᱭᱟᱠᱚ ᱢᱟ᱾ ᱱᱤᱭᱟᱹ ᱟᱸᱥ ᱫᱚᱦᱚ ᱠᱟᱛᱮ ᱜᱮ ᱫᱚᱦᱲᱟ ᱛᱮ ᱟᱨᱦᱚᱸ ᱡᱚᱦᱟᱨᱤᱧ ᱪᱟᱞ ᱟᱯᱮ ᱠᱟᱱᱟ᱾ ᱞᱚᱠᱠᱷᱚᱱ ᱵᱟᱹᱵᱩ, ᱫᱮ ᱡᱚᱦᱟᱨ᱾ ᱟᱢᱟᱜ ᱡᱚᱦᱟᱨ ᱜᱮ᱾ ᱦᱮᱸ᱾ ᱱᱤᱛᱚᱜ ᱛᱷᱩᱛᱤ ᱵᱚᱱ ᱟᱸᱡᱚᱢ ᱠᱮᱫᱟ᱾ ᱟᱵᱚ ᱠᱚ ᱛᱟᱞᱟᱨᱮ ᱛᱷᱩᱛᱤ ᱠᱮᱫᱟ ᱱᱚᱵᱤᱱ ᱵᱮᱥᱨᱟ ᱜᱚᱢᱠᱮ, ᱡᱟᱦᱟᱸᱭ ᱫᱚ ᱜᱩᱨᱩ ᱜᱚᱢᱠᱮ ᱨᱮᱱ ᱯᱟᱴ ᱪᱮᱞᱟ ᱞᱮᱠᱟᱛᱮ ᱵᱚᱱ ᱵᱟᱲᱟᱭᱮᱭᱟ᱾ ᱟᱹᱰᱤ ᱢᱚᱡᱽ, ᱟᱹᱰᱤ ᱱᱟᱯᱟᱭ ᱟᱭᱟᱜ ᱟᱹᱱᱟᱹᱭᱠᱟᱹᱣ ᱥᱚᱫᱚᱨᱟᱜ ᱵᱚᱱᱟ᱾ ᱚᱱᱟ ᱥᱟᱶ ᱥᱟᱶᱛᱮ ᱢᱟᱱᱮ ᱟᱵᱚᱣᱟᱜ ᱠᱟᱹᱢᱤ ᱦᱚᱨᱟ ᱠᱚ ᱠᱟᱹᱴᱤᱡ ᱪᱟᱞᱟᱝ ᱮ ᱞᱟᱹᱭ ᱥᱚᱫᱚᱨᱟᱜ ᱵᱚᱱᱟ᱾ ᱡᱟᱠ, ᱟᱭᱢᱟ ᱥᱟᱨᱦᱟᱣ, ᱜᱩᱱ ᱢᱟᱱᱟᱣ ᱥᱟᱨᱦᱟᱣ ᱟᱨ ᱡᱚᱦᱟᱨ ᱤᱧ ᱪᱟᱞᱟᱭ ᱠᱟᱱ ᱛᱟᱵᱚᱱᱟ ᱟᱵᱚᱨᱮᱱ ᱱᱚᱵᱤᱱ ᱵᱮᱥᱨᱟ ᱜᱚᱢᱠᱮ᱾ ᱦᱮᱞᱳ᱾ ᱟᱨ ᱱᱤᱛᱚᱜ ᱟᱵᱚᱨᱮᱱ ᱡᱟᱦᱟᱸᱭ ᱜᱳᱢᱚᱥᱛᱟ ᱯᱨᱚᱥᱟᱫᱽ ᱥᱚᱨᱮᱱ ᱜᱚᱢᱠᱮ, ᱩᱱᱤ ᱮᱱᱟᱝ ᱠᱷᱚᱱᱟᱜ ᱱᱚᱣᱟ ᱨᱮ ᱵᱟᱭ ᱡᱩᱲᱟᱹᱣ ᱫᱟᱲᱮᱭᱟᱜ ᱠᱟᱱᱟ᱾ ᱟᱫᱚ ᱩᱱᱤᱭᱟᱜ ᱠᱟᱛᱷᱟ ᱠᱟᱹᱴᱤᱡ ᱵᱚᱱ ᱟᱸᱡᱚᱢ ᱜᱚᱫ ᱞᱮᱜᱮ ᱠᱷᱟᱴᱚ ᱢᱟᱪᱷᱟᱛᱮ᱾ ᱢᱟ ᱮᱱᱠᱷᱟᱱ, ᱜᱳᱢᱚᱥᱛᱟ ᱯᱨᱚᱥᱟᱫᱽ ᱥᱚᱨᱮᱱ ᱜᱚᱢᱠᱮ, ᱦᱮᱸ, ᱢᱟ ᱞᱟᱹᱭ ᱛᱟᱵᱚᱱ ᱢᱮ, ᱟᱢᱟᱜ ᱠᱚᱱᱴᱷᱚᱥᱚᱨ ᱦᱚᱞᱮ ᱠᱚ ᱟᱸᱡᱚᱢ ᱦᱚᱪᱚᱱᱤᱜᱼᱟ᱾ ᱦᱮᱸ, ᱢᱟ, ᱟᱢ ᱥᱟᱹᱜᱩᱱ ᱫᱟᱨᱟᱢ ᱦᱩᱭᱩᱜ ᱠᱟᱱᱟ ᱱᱚᱣᱟ ᱟᱠᱷᱲᱟ ᱨᱮ᱾ ᱦᱮᱸ, ᱢᱟ, ᱢᱤᱫ ᱵᱟᱨ ᱠᱟᱛᱷᱟ ᱛᱷᱩᱛᱤ ᱛᱟᱵᱚᱱ ᱢᱮ᱾ ᱱᱚᱣᱟ ᱜᱮ ᱜᱩᱨᱩ ᱜᱚᱢᱠᱮᱭᱟᱜ ᱡᱟᱱᱟᱢ ᱢᱟᱦᱟ ᱞᱟᱹᱭᱛᱮ ᱛᱮᱦᱮᱧ ᱟᱢ ᱫᱚ ᱯᱮᱲᱟ ᱞᱮᱠᱟᱛᱮ ᱫᱮᱞᱟ ᱦᱩᱭ ᱞᱮᱱᱟ᱾ ᱟᱫᱚ ᱣᱮᱵ ᱞᱟᱭᱤᱱ ᱛᱟᱞᱟ ᱛᱮᱫᱚ ᱵᱟᱞᱮ ᱧᱟᱢ ᱫᱟᱲᱮᱭᱟᱜ ᱢᱮᱭᱟ, ᱧᱟᱢ ᱞᱮᱠᱷᱟᱱ ᱟᱹᱰᱤ ᱱᱟᱯᱟᱭ ᱠᱚᱜᱼᱟ, ᱡᱚᱛᱚ ᱦᱚᱲ ᱠᱚ ᱧᱮᱧᱟᱢ ᱠᱮ ᱛᱟᱵᱚᱱᱟ᱾ ᱟᱫᱚ ᱡᱟᱭᱦᱳᱠ, ᱱᱚᱰᱮ ᱥᱟᱱᱟᱢ ᱨᱩᱥᱤᱠᱟ ᱠᱚ ᱥᱮᱴᱮᱨᱟ, ᱟᱭᱢᱟ ᱜᱟᱹᱠᱷᱩᱲᱟᱱ ᱠᱚᱠᱚ ᱥᱮᱴᱮᱨᱟ ᱱᱚᱣᱟ ᱟᱠᱷᱲᱟ ᱨᱮ᱾ ᱟᱢ ᱦᱚᱸᱞᱮ ᱫᱮᱞᱟ ᱟᱢ ᱠᱟᱱᱟ ᱱᱚᱣᱟ All India Santali Writers Association ᱯᱟᱦᱴᱟ ᱥᱮᱫ ᱠᱷᱚᱱ ᱛᱮᱦᱮᱧ ᱡᱟᱦᱟᱸ ᱜᱩᱨᱩ ᱜᱚᱢᱠᱮᱭᱟᱜ ᱡᱟᱱᱟᱢ ᱢᱟᱦᱟ ᱫᱤᱥᱟᱹ ᱠᱟᱛᱮ ᱡᱟᱦᱟᱸ ᱟᱠᱷᱲᱟ ᱥᱟᱹᱦᱤ ᱡᱩᱦᱤ ᱠᱟᱱᱟ, ᱚᱱᱟ ᱟᱠᱷᱲᱟ ᱨᱮ ᱢᱟ ᱠᱟᱹᱴᱤᱡ ᱨᱚᱲ ᱛᱟᱵᱚᱱ ᱢᱮ᱾ ᱨᱚᱵᱤᱱᱫᱨᱚ, ᱠᱤᱪᱷᱩ ᱟᱸᱡᱚᱢᱚᱜ ᱠᱟᱱᱟ? ᱨᱚᱵᱤᱱᱫᱨᱚ? ᱵᱟᱭ ᱟᱸᱡᱚᱢᱚᱜ ᱠᱟᱱᱟ, ᱵᱟᱭ ᱟᱸᱡᱚᱢᱚᱜ ᱠᱟᱱᱟ᱾ ᱦᱮᱞᱳ, ᱨᱚᱵᱤᱱᱫᱨᱚ᱾ ᱵᱟᱭ ᱟᱸᱡᱚᱢᱚᱜ ᱠᱟᱱᱟ, ᱵᱟᱭ ᱟᱸᱡᱚᱢᱚᱜ ᱠᱟᱱᱟ᱾ ᱟᱪᱪᱷᱟ, ᱟᱵᱚᱨᱮᱱ ᱜᱳᱢᱚᱥᱛᱟ ᱯᱨᱚᱥᱟᱫᱽ ᱥᱚᱨᱮᱱ ᱜᱚᱢᱠᱮ, ᱟᱪᱪᱷᱟ, ᱟᱢ ᱴᱷᱮᱱ ᱠᱷᱚᱱᱟᱜ ᱡᱩᱫᱤ ᱟᱸᱡᱚᱢᱚᱜ ᱠᱷᱟᱡ ᱫᱚ, ᱱᱚᱰᱮ ᱤᱧᱟᱹᱜ ᱡᱟᱦᱟᱸ ᱮᱴᱟᱜ ᱯᱷᱳᱱ, ᱚᱱᱟ ᱦᱚᱸ ᱤᱭᱟᱹ ᱪᱟᱵᱟ ᱟᱠᱟᱱᱟ, ᱪᱟᱨᱡᱽ ᱪᱟᱵᱟ ᱦᱮᱡ ᱟᱠᱟᱱᱟ᱾ ᱱᱟᱢᱵᱟᱨ ᱤᱧ ᱠᱚᱞ ᱮᱫᱟ, 988300, ᱚᱱᱟᱛᱮ ᱡᱩᱫᱤ ᱡᱩᱲᱟᱹᱣ ᱫᱟᱲᱮᱭᱟᱜ ᱠᱷᱟᱡ ᱫᱚ ᱢᱟ᱾ ᱢᱟᱥᱮ ᱱᱟᱢᱵᱟᱨ ᱧᱮᱞ ᱢᱮ, ᱤᱭᱟᱹ ᱨᱚᱵᱤᱱᱫᱨᱚ᱾ ᱦᱮᱸ, ᱞᱟᱹᱭ ᱢᱮ᱾ ᱦᱮᱞᱳ᱾ ᱞᱟᱹᱭ ᱢᱮ, ᱞᱟᱹᱭ ᱢᱮ᱾ 98830046 6 14᱾ ᱦᱮᱞᱳ, ᱦᱟᱸᱜ ᱠᱷᱟᱱ ᱮᱴᱟᱜ ᱱᱟᱢᱵᱟᱨ ᱛᱮᱠᱚ ᱡᱩᱲᱟᱹᱣ ᱢᱮᱱᱟᱜᱼᱟ ᱦᱟᱸᱜ ᱠᱷᱟᱱ, ᱦᱮᱸ? ᱦᱮᱸ, ᱢᱟ ᱨᱚᱵᱤᱱᱫᱨᱚ, ᱚᱸᱰᱮ ᱠᱷᱚᱱᱟᱜ ᱜᱮ ᱡᱩᱫᱤ ᱨᱚᱲ ᱜᱮᱫ ᱢᱮ, ᱜᱮᱫ ᱢᱮ ᱛᱟᱢ, ᱢᱟ, ᱜᱮᱫ ᱢᱮ᱾ ᱟᱪᱪᱷᱟ, ᱚᱸᱰᱮ ᱯᱷᱳᱱᱟᱢ ᱠᱟᱱᱟ, ᱦᱮᱸ? ᱯᱷᱳᱱ ᱮᱫᱟᱭ, ᱮᱱᱠᱷᱟᱱ ᱚᱱᱟᱴᱟᱜ ᱨᱤᱥᱤᱵᱷ, ᱱᱚᱣᱟᱴᱟᱜ ᱫᱚᱦᱚᱭ ᱢᱮ, ᱦᱮᱸ? ᱦᱚᱸ, ᱢᱟ ᱞᱟᱹᱭ ᱢᱮ, ᱪᱮᱫ ᱞᱮᱠᱟ ᱟᱸᱡᱚᱢᱚᱜ ᱠᱟᱱᱟ ᱞᱚᱜᱚᱱ? ᱦᱮᱸ, ᱟᱸᱡᱚᱢᱚᱜ ᱠᱟᱱᱟ᱾ ᱦᱳᱭ, ᱟᱢ ᱞᱟᱹᱭ ᱢᱮ᱾ ᱦᱮᱸ, ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱡᱩᱲᱟᱹᱣ ᱠᱟᱱᱟ᱾ ᱱᱚᱰᱮ ᱥᱟᱱᱟᱢ ᱦᱚᱲ ᱠᱚ ᱟᱸᱡᱚᱢᱮᱫᱼᱟ ᱠᱚ, ᱟᱢᱟᱜ ᱠᱟᱛᱷᱟ ᱛᱟᱢ ᱫᱚᱦᱚᱭ ᱢᱮ᱾ ᱛᱮᱦᱮᱧᱟᱜ ᱱᱚᱣᱟ ᱡᱟᱦᱟᱸ ᱜᱩᱨᱩ ᱠᱩᱱᱟᱹᱢᱤ, ᱜᱩᱨᱩ ᱜᱚᱢᱠᱮᱭᱟᱜ ᱡᱟᱱᱟᱢ ᱢᱟᱦᱟ ᱫᱤᱥᱟᱹᱛᱮ, ᱦᱳᱭ, ᱛᱮᱦᱮᱧᱟᱜ ᱡᱟᱦᱟᱸ ᱥᱟᱭ ᱡᱩᱭ ᱠᱟᱱᱟ, ᱱᱚᱣᱟ ᱟᱠᱷᱲᱟ ᱨᱮ ᱟᱵᱚᱨᱮ ᱯᱮᱲᱟ ᱞᱮᱠᱟᱛᱮ ᱵᱚᱱ ᱧᱟᱢ ᱟᱠᱟᱫᱮᱭᱟ ᱜᱳᱢᱚᱥᱛᱟ ᱯᱨᱚᱥᱟᱫᱽ ᱥᱚᱨᱮᱱ ᱜᱚᱢᱠᱮ, ᱩᱱᱤᱭᱟᱜ ᱠᱟᱛᱷᱟ ᱵᱚᱱ ᱟᱸᱡᱚᱢ ᱜᱚᱫ ᱞᱮᱜᱮ ᱠᱟᱹᱴᱤᱡ᱾ 26 ᱥᱩᱨᱩ ᱢᱮ ᱥᱮ ᱛᱤᱱᱟᱹᱜ ᱨᱮ ᱛᱟᱦᱮᱸ ᱠᱟᱱᱟ? 1429 ᱨᱮᱫᱚ ᱟᱨᱦᱚᱸ ᱮᱴᱟᱜ ᱫᱤᱱ᱾ ᱠᱩᱱᱟᱹᱢᱤ ᱫᱚ ᱵᱟᱝ ᱠᱟᱱᱟ, 5ᱮᱭ ᱢᱮ ᱠᱟᱱᱟ᱾ ᱤᱱᱟᱹᱜᱮ ᱠᱟᱛᱷᱟ ᱫᱚ᱾ ᱠᱟᱹᱡ ᱴᱮᱠᱱᱤᱠᱮᱞ ᱯᱨᱚᱵᱞᱮᱢ ᱦᱩᱭᱩᱜ ᱠᱟᱱᱟ᱾ ᱦᱮᱞᱳ᱾ ᱴᱮᱠᱱᱤᱠᱮᱞ ᱯᱨᱚᱵᱞᱮᱢ ᱦᱩᱭᱩᱜ ᱠᱟᱱᱟ, ᱚᱱᱟ ᱵᱟᱭ ᱜᱟᱱᱚᱜ ᱠᱟᱱᱟ᱾ ᱴᱷᱤᱠ ᱜᱮᱭᱟ, ᱚᱱᱟ ᱢᱩᱪᱟᱹᱫ ᱥᱮᱫ ᱤᱫᱤ ᱢᱟ᱾ ᱟᱪᱪᱷᱟ, ᱱᱚᱰᱮ ᱠᱷᱟᱱ ᱟᱵᱚ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱵᱟᱵᱚᱱ ᱧᱟᱢ ᱫᱟᱲᱮᱭᱟᱭ ᱠᱟᱱᱟ᱾ ᱤᱧ ᱴᱷᱮᱱ ᱠᱷᱚᱱ ᱦᱚᱸ ᱤᱭᱟᱹ ᱵᱟᱲᱟ ᱦᱩᱭᱱᱟ, ᱚᱸᱰᱮ ᱞᱤᱝᱠ ᱨᱮ ᱵᱟᱵᱚᱱ ᱡᱩᱲᱟᱹᱣ ᱫᱟᱲᱮᱭᱟᱫᱮᱭᱟ᱾ ᱟᱨ ᱡᱟᱠ, ᱮᱱᱟᱝ ᱠᱟᱛᱷᱟ ᱵᱚᱱ ᱟᱸᱡᱚᱢ ᱠᱮᱫ ᱜᱮᱭᱟ ᱡᱮ ᱜᱩᱨᱩ ᱜᱚᱢᱠᱮᱭᱟᱜ ᱡᱟᱱᱟᱢ ᱢᱟᱦᱟ ᱫᱚ ᱥᱮᱫᱟᱭ ᱚᱠᱛᱚ ᱫᱚ ᱞᱟᱹᱭ ᱜᱟᱱᱚᱜᱼᱟ, ᱚᱱᱟ ᱟᱹᱰᱤ ᱜᱟᱱ ᱟᱭᱳ ᱵᱟᱵᱟ ᱠᱚᱜᱮ ᱵᱟᱠᱚ ᱵᱟᱲᱟᱭ ᱜᱮ ᱛᱟᱦᱮᱸᱜᱼᱟ ᱥᱟᱞ ᱠᱚ ᱥᱮ ᱰᱮᱴ ᱠᱚᱫᱚ᱾ ᱟᱨ ᱛᱤᱛᱷᱤ ᱞᱮᱠᱟ ᱛᱮᱜᱮ ᱩᱱᱠᱩᱣᱟᱜ ᱫᱤᱥᱟᱹ ᱢᱮᱱᱟᱜᱼᱟ᱾ ᱟᱨ ᱡᱟᱦᱟᱸ ᱛᱤᱛᱷᱤ ᱨᱮ ᱡᱟᱱᱟᱢ ᱞᱮᱱᱟᱭ, ᱢᱮᱱᱢᱟ ᱵᱟᱹᱭᱥᱟᱹᱠᱷ ᱠᱩᱱᱟᱹᱢᱤ ᱨᱮ, ᱚᱱᱟᱜᱮ ᱜᱩᱨᱩ ᱜᱚᱢᱠᱮᱭᱟᱜ ᱡᱟᱱᱟᱢ ᱢᱟᱦᱟ ᱞᱮᱠᱟᱛᱮ ᱥᱚᱫᱚᱨ ᱦᱮᱡ ᱟᱠᱟᱱᱟ᱾ ᱟᱨ ᱵᱚᱸᱜᱟ ᱞᱮᱠᱟᱛᱮ ᱡᱩᱫᱤ ᱵᱚᱱ ᱢᱟᱱᱟᱣᱮᱭᱟ, ᱮᱸᱰᱮᱠᱷᱟᱱ ᱫᱚ ᱜᱩᱨᱩ ᱠᱩᱱᱟᱹᱢᱤ ᱜᱮ ᱢᱟᱱᱟᱣ ᱟᱵᱚᱱ᱾ ᱱᱚᱣᱟ ᱦᱚᱸ ᱟᱵᱚ ᱵᱚᱱ ᱟᱸᱡᱚᱢ ᱠᱮᱫ ᱜᱮᱭᱟ ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟ ᱵᱷᱤᱢᱣᱟᱨ ᱢᱩᱨᱢᱩᱣᱟᱜ ᱢᱚᱪᱟ ᱠᱷᱚᱱ ᱦᱚᱸ᱾ ᱱᱤᱛᱚᱜ ᱱᱩᱭᱟᱜ ᱡᱟᱱᱟᱢ ᱢᱟᱦᱟ ᱤᱫᱤ ᱠᱟᱛᱮ ᱰᱤᱵᱮᱴ ᱫᱚ ᱟᱫᱚ ᱵᱟᱵᱚᱱ ᱤᱫᱤᱭᱟ, ᱵᱟᱵᱚᱱ ᱞᱟᱦᱟᱭᱟ᱾ ᱟᱨ ᱱᱤᱛᱚᱜ ᱟᱵᱚᱣᱟᱜ ᱡᱟᱦᱟᱸ ᱟᱠᱷᱲᱟ, ᱚᱱᱟ ᱟᱠᱷᱲᱟ ᱢᱩᱪᱟᱹᱫ ᱥᱮᱫ ᱵᱚᱱ ᱥᱮᱴᱮᱨ ᱟᱠᱟᱱᱟ᱾ ᱤᱧᱟᱹᱜ ᱜᱟᱞᱚᱪ ᱫᱚ ᱟᱫᱚ ᱵᱮᱥᱤ ᱫᱚ ᱵᱟᱹᱧ ᱞᱟᱦᱟᱭᱟ᱾ ᱚᱱᱟ ᱞᱮᱠᱟᱛᱤᱧ ᱢᱮᱱᱟ, ᱱᱤᱛᱚᱜ ᱡᱟᱦᱟᱸ ᱥᱟᱛᱟᱢ ᱠᱚ ᱥᱚᱫᱚᱨ ᱠᱮᱫ ᱛᱟᱵᱚᱱᱟ, ᱟᱹᱰᱤ ᱢᱚᱡᱽ, ᱟᱹᱰᱤ ᱱᱟᱯᱟᱭ᱾ ᱟᱨ ᱫᱚᱥᱟᱨ ᱠᱟᱨᱛᱮ ᱥᱟᱨᱦᱟᱣ ᱟᱨ ᱡᱚᱦᱟᱨ᱾ ᱱᱤᱛᱚᱜ ᱫᱚ ᱥᱟᱨᱦᱟᱣᱱᱟ ᱪᱟᱞ ᱥᱮ ᱥᱟᱨᱦᱟᱣ ᱪᱟᱞ ᱞᱟᱹᱜᱤᱫ ᱛᱤᱧ ᱫᱮᱞᱟᱭ ᱠᱟᱱ ᱛᱟᱵᱚᱱᱟ ᱟᱭᱥᱟ ᱯᱟᱦᱴᱟ ᱥᱮᱫ ᱠᱷᱚᱱ ᱟᱵᱚᱨᱮᱱ ᱜᱚᱲᱚ ᱡᱟᱭᱨᱮᱛ ᱚᱧᱡᱚᱞᱤ ᱠᱤᱥᱠᱩ᱾ ᱡᱚᱦᱟᱨ᱾ 119 ᱥᱮᱨᱢᱟ ᱯᱩᱨᱟᱹᱣ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ, ᱜᱩᱨᱩ ᱜᱚᱢᱠᱮᱭᱟᱜ ᱯᱟᱸᱡᱟ ᱯᱚᱨᱟᱭᱱᱤ ᱨᱮ ᱤᱧᱟᱹᱜ ᱞᱟᱥᱟᱲᱦᱮᱫ ᱜᱚᱰ ᱡᱚᱦᱟᱨ᱾ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱟᱹᱦᱤ ᱡᱩᱦᱤᱛᱮ ᱜᱩᱜᱩᱞ ᱢᱤᱴ ᱛᱟᱞᱟᱛᱮ ᱜᱩᱨᱩ ᱜᱚᱢᱠᱮᱭᱟᱜ ᱡᱟᱱᱟᱢ ᱢᱟᱦᱟ ᱩᱭᱦᱟᱹᱨ ᱫᱤᱥᱟᱹᱛᱮ ᱛᱮᱦᱮᱧᱟᱜ ᱱᱚᱣᱟ ᱟᱠᱷᱲᱟ ᱨᱮ ᱟᱹᱰᱤ ᱢᱚᱡᱽ ᱢᱤᱨᱩ ᱟᱲᱟᱝ ᱛᱟᱞᱟᱛᱮ ᱟᱛᱟᱝ ᱫᱟᱨᱟᱢ ᱠᱮᱫ ᱵᱚᱱᱟᱭ ᱧᱩᱛᱩᱢᱟᱱ ᱥᱮᱨᱮᱧ ᱯᱟᱹᱨᱩᱠᱷᱤᱭᱟᱹ ᱢᱟᱹᱭ ᱥᱩᱨᱩᱡᱽᱢᱩᱱᱤ ᱢᱩᱨᱢᱩ᱾ ᱤᱧ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱟᱭᱢᱟ ᱥᱟᱨᱦᱟᱣ ᱟᱨ ᱡᱚᱦᱟᱨᱤᱧ ᱪᱟᱞᱟᱭ ᱠᱟᱱᱟ᱾ ᱥᱟᱨᱦᱟᱣᱤᱭᱟᱹᱧ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱢᱟᱲᱛᱮ ᱥᱩᱛᱨᱮᱛ᱾ ᱩᱱᱤ ᱜᱚᱢᱠᱮ ᱟᱹᱰᱤ ᱱᱟᱯᱟᱭ ᱥᱟᱹᱦᱤᱡ ᱥᱟᱱᱟᱢ ᱠᱚ ᱛᱮᱦᱮᱧ ᱟᱛᱟᱝ ᱫᱟᱨᱟᱢ ᱥᱟᱹᱜᱩᱱ ᱫᱟᱨᱟᱢ ᱫᱟᱜ ᱠᱮᱫ ᱵᱚᱱᱟᱭ, ᱱᱩᱭ ᱜᱚᱢᱠᱮ ᱦᱚᱸ ᱟᱹᱰᱤ ᱟᱭᱢᱟ ᱥᱟᱨᱦᱟᱣ ᱟᱨ ᱡᱚᱦᱟᱨᱤᱧ ᱪᱟᱞᱟᱭ ᱠᱟᱱᱟ᱾ ᱟᱨ ᱛᱮᱦᱮᱧ ᱱᱚᱣᱟ ᱟᱠᱷᱲᱟ ᱨᱮᱱ ᱟᱠᱷᱲᱟ ᱩᱰᱷᱟᱹᱣ ᱠᱮᱫᱟᱭ ᱢᱟᱱᱚᱛᱟᱱ ᱠᱟᱸᱫᱮ ᱥᱚᱨᱮᱱ ᱜᱚᱢᱠᱮ᱾ ᱱᱩᱭ ᱜᱚᱢᱠᱮ ᱟᱡᱟᱜ ᱟᱹᱰᱤ ᱜᱚᱱᱚᱝᱟᱱ ᱚᱠᱛᱚ ᱮᱢ ᱠᱟᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱟᱠᱷᱲᱟᱭ ᱩᱰᱷᱟᱹᱣ ᱠᱮᱫᱟ᱾ ᱜᱩᱨᱩ ᱜᱚᱢᱠᱮ ᱤᱫᱤ ᱠᱟᱛᱮ ᱟᱨ ᱟᱡᱟᱜ ᱫᱟᱢᱟᱱ ᱫᱟᱢᱟᱱ ᱠᱟᱛᱷᱟ ᱠᱚ ᱞᱟᱹᱭ ᱟᱸᱡᱚᱢᱟᱫ ᱵᱚᱱᱟᱭ᱾ ᱚᱱᱟ ᱠᱷᱟᱹᱛᱤᱨ ᱠᱟᱫᱮ ᱥᱚᱨᱮᱱ ᱜᱚᱢᱠᱮ ᱦᱚᱸ ᱤᱧ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱟᱭᱢᱟ ᱥᱟᱨᱦᱟᱣ ᱟᱨ ᱡᱚᱦᱟᱨᱤᱧ ᱪᱟᱞᱟᱭ ᱠᱟᱱᱟ᱾ ᱥᱟᱨᱦᱟᱣᱤᱧ ᱪᱟᱞᱟᱭᱟ ᱢᱟᱨᱟᱝ ᱯᱮᱲᱟ ᱞᱮᱠᱟᱛᱮ ᱛᱮᱦᱮᱧ ᱵᱚᱱ ᱧᱟᱢ ᱞᱮᱫᱮᱭᱟ ᱜᱩᱨᱩ ᱜᱚᱢᱠᱮ ᱨᱮᱱ ᱜᱚᱲᱚᱢ ᱠᱚᱲᱟ ᱵᱷᱤᱢᱣᱟᱨ ᱢᱩᱨᱢᱩ ᱜᱚᱢᱠᱮ᱾ ᱱᱩᱭ ᱜᱚᱢᱠᱮ ᱦᱚᱸ ᱟᱹᱰᱤ ᱫᱟᱢᱟᱱ ᱠᱟᱛᱷᱟ ᱠᱚᱭ ᱞᱟᱹᱭ ᱟᱸᱡᱚᱢᱟᱫ ᱵᱚᱱᱟ ᱡᱮ ᱜᱩᱨᱩ ᱜᱚᱢᱠᱮᱭᱟᱜ ᱡᱟᱱᱟᱢ ᱢᱟᱦᱟ ᱡᱩᱫᱤ ᱵᱚᱱ ᱢᱟᱱᱟᱣᱟ ᱥᱮ ᱵᱚᱸᱜᱟ ᱞᱮᱠᱟ ᱡᱩᱫᱤ ᱵᱚᱱ ᱢᱟᱱᱟᱣᱮᱭᱟ, ᱮᱱᱠᱷᱟᱱ ᱛᱤᱛᱷᱤ ᱜᱮᱵᱚᱱ ᱢᱟᱱᱟᱣ ᱢᱟ, ᱚᱱᱟ ᱫᱚ ᱵᱟᱹᱭᱥᱟᱹᱠᱷ ᱠᱩᱱᱟᱹᱢᱤ ᱜᱮ᱾ ᱱᱩᱭ ᱜᱚᱢᱠᱮ ᱦᱚᱸ ᱟᱹᱰᱤ ᱟᱭᱢᱟ ᱥᱟᱨᱦᱟᱣ ᱟᱨ ᱡᱚᱦᱟᱨᱤᱧ ᱪᱟᱞᱟᱭ ᱠᱟᱱᱟ᱾ ᱟᱨ ᱢᱟᱹᱱᱟᱱ ᱯᱮᱲᱟ ᱞᱮᱠᱟᱛᱮ ᱛᱮᱦᱮᱧ ᱵᱚᱱ ᱧᱟᱢ ᱞᱮᱫᱮᱭᱟ ᱜᱩᱜᱩᱞ ᱢᱤᱴ ᱛᱮ ᱮᱴᱠᱮᱴᱚᱬᱮ ᱥᱮ ᱡᱟᱦᱟᱸ ᱱᱮᱴᱣᱟᱨᱠ ᱨᱮᱱᱟᱜ ᱥᱮ ᱯᱩᱨᱩᱫᱷᱩᱞ ᱜᱚᱢᱠᱮ ᱜᱳᱢᱚᱥᱛᱟ ᱯᱨᱚᱥᱟᱫᱽ ᱥᱚᱨᱮᱱ ᱜᱚᱢᱠᱮ, ᱩᱱᱤᱭᱟᱜ ᱦᱚᱸ ᱢᱤᱫ ᱵᱟᱨ ᱠᱟᱛᱷᱟ ᱵᱚᱱ ᱟᱸᱡᱚᱢ ᱠᱮᱫᱟ᱾ ᱡᱩᱫᱤ ᱱᱚᱝᱠᱟᱱ ᱜᱩᱜᱩᱞ ᱢᱤᱴ ᱛᱮ ᱥᱮᱴᱮᱨ ᱵᱚᱱ ᱧᱟᱢ ᱠᱮᱭᱟ, ᱟᱹᱰᱤ ᱫᱟᱢᱟᱱ ᱠᱟᱛᱷᱟ ᱠᱚᱦᱚᱸ ᱵᱚᱱ ᱟᱸᱡᱚᱢ ᱠᱮᱭᱟ᱾ ᱡᱚᱛᱚ ᱦᱚᱲ ᱜᱮᱵᱚᱱ ᱵᱟᱲᱟᱭᱟ, ᱟᱹᱰᱤ ᱯᱩᱨᱩᱫᱷᱩᱞ ᱜᱚᱢᱠᱮ ᱠᱟᱱᱟᱭ᱾ ᱩᱱᱤ ᱫᱚ ᱚᱞᱪᱤᱠᱤ ᱮᱛᱚᱦᱚᱵ ᱟᱱᱫᱳᱞᱚᱱ ᱨᱮᱱ ᱠᱟᱱᱟᱭ, ᱥᱚᱢᱟᱡᱽ ᱥᱩᱥᱟᱹᱨᱤᱭᱟᱹ ᱠᱟᱱᱟᱭ, ᱵᱤᱠᱠᱷᱟᱛᱚ ᱵᱟᱥᱛᱚᱵᱵᱟᱫᱤ ᱠᱟᱱᱟᱭ᱾ ᱨᱚᱲᱟᱭ ᱠᱚᱢ, ᱚᱞᱟᱭ ᱰᱷᱮᱨ᱾ ᱱᱩᱭ ᱜᱚᱢᱠᱮ ᱦᱚᱸ ᱟᱹᱰᱤ ᱟᱭᱢᱟ ᱥᱟᱨᱦᱟᱣ ᱟᱨ ᱡᱚᱦᱟᱨᱤᱧ ᱪᱟᱞᱟᱭ ᱠᱟᱱᱟ᱾ ᱥᱟᱨᱦᱟᱣᱤᱧ ᱪᱟᱞᱟᱭᱟ ᱢᱟᱹᱱᱤᱡ ᱡᱚᱵᱟ ᱢᱩᱨᱢᱩ, ᱧᱩᱛᱩᱢᱟᱱ ᱚᱱᱚᱞᱤᱭᱟᱹ᱾ ᱛᱮᱦᱮᱧ ᱱᱚᱣᱟ ᱟᱠᱷᱲᱟ ᱨᱮ ᱜᱟᱞᱚᱪᱤᱭᱟᱹ ᱞᱮᱠᱟᱛᱮ ᱵᱚᱱ ᱧᱟᱢ ᱞᱮᱫᱮᱭᱟ᱾ ᱟᱹᱰᱤ ᱱᱟᱯᱟᱭ ᱱᱤᱯᱷᱩᱴ ᱜᱩᱨᱩ ᱜᱚᱢᱠᱮᱭᱟᱜ ᱡᱤᱭᱚᱱ ᱫᱚᱨᱥᱚᱱ ᱚᱲᱮ ᱚᱲᱯᱟᱛ ᱜᱟᱞᱚᱪ ᱠᱟᱛᱮ ᱟᱸᱡᱚᱢᱟᱫ ᱵᱚᱱᱟᱭ᱾ ᱱᱩᱭ ᱢᱟᱹᱱᱤᱡ ᱡᱚᱵᱟ ᱢᱩᱨᱢᱩ ᱫᱟᱹᱭ ᱦᱚᱸ ᱤᱧ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱟᱭᱢᱟ ᱥᱟᱨᱦᱟᱣ ᱟᱨ ᱜᱩᱱ ᱢᱟᱱᱚᱛ ᱡᱚᱦᱟᱨᱤᱧ ᱪᱟᱞᱟᱭ ᱠᱟᱱᱟ᱾ ᱥᱟᱨᱦᱟᱣᱤᱧ ᱪᱟᱞᱟᱭᱟ ᱢᱟᱱᱚᱛᱟᱱ ᱱᱚᱵᱤᱱ ᱵᱮᱥᱨᱟ ᱜᱚᱢᱠᱮ, ᱥᱚᱢᱟᱡᱽ ᱥᱩᱥᱟᱹᱨᱤᱭᱟᱹ, ᱜᱟᱞᱚᱪᱤᱭᱟᱹ ᱞᱮᱠᱟᱛᱮ ᱵᱚᱱ ᱧᱟᱢ ᱞᱮᱫᱮᱭᱟ᱾ ᱟᱨ ᱱᱩᱭ ᱜᱚᱢᱠᱮ ᱦᱚᱸ ᱜᱩᱨᱩ ᱜᱚᱢᱠᱮᱭᱟᱜ ᱜᱷᱟᱨᱚᱸᱡᱽ ᱨᱮᱭᱟᱜ ᱠᱟᱛᱷᱟ ᱥᱮ ᱜᱩᱨᱩ ᱜᱚᱢᱠᱮ ᱥᱟᱶᱛᱮ ᱧᱟᱯᱟᱢ ᱠᱟᱛᱮ, ᱜᱩᱨᱩ ᱜᱚᱢᱠᱮ ᱤᱫᱤ ᱠᱟᱛᱮ ᱟᱡᱟᱜ ᱢᱮᱫ ᱛᱮ ᱪᱮᱫ ᱞᱮᱠᱟ, ᱪᱮᱫ ᱠᱚ ᱠᱟᱹᱢᱤ ᱞᱮᱫᱟ ᱥᱮ ᱧᱮᱞ ᱞᱮᱫᱟᱭ, ᱚᱱᱟ ᱠᱚ ᱟᱹᱰᱤ ᱱᱟᱯᱟᱭ ᱱᱟᱯᱟᱭ ᱠᱟᱛᱷᱟ ᱥᱮ ᱫᱟᱢᱟᱱ ᱠᱟᱛᱷᱟ ᱠᱚ, ᱟᱭᱢᱟ ᱠᱟᱛᱷᱟ ᱠᱚᱵᱚᱱ ᱵᱟᱲᱟᱭ ᱧᱟᱢ ᱠᱮᱫᱟ᱾ ᱱᱩᱭ ᱜᱚᱢᱠᱮ ᱦᱚᱸ ᱤᱧ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱟᱭᱢᱟ ᱥᱟᱨᱦᱟᱣ ᱟᱨ ᱜᱩᱱ ᱢᱟᱱᱚᱛ ᱡᱚᱦᱟᱨᱤᱧ ᱪᱟᱞᱟᱭ ᱠᱟᱱᱟ᱾ ᱟᱨ ᱛᱮᱦᱮᱧᱟᱜ ᱱᱚᱣᱟ ᱟᱠᱷᱲᱟ ᱟᱹᱰᱤ ᱢᱚᱡᱽ ᱛᱮ ᱥᱩᱜᱩᱲ ᱥᱟᱹᱦᱤᱡ ᱚᱱᱞᱟᱭᱤᱱ ᱜᱩᱜᱩᱞ ᱢᱤᱴ ᱛᱟᱞᱢᱟ ᱛᱟᱞᱟᱛᱮ ᱟᱠᱷᱲᱟᱭ ᱪᱟᱞᱟᱣ ᱠᱮᱫ ᱛᱟᱵᱚᱱᱟᱭ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱟᱨᱥᱮᱛ ᱜᱚᱢᱠᱮ ᱢᱟᱱᱚᱛᱟᱱ ᱞᱚᱠᱠᱷᱚᱱ ᱠᱤᱥᱠᱩ ᱜᱚᱢᱠᱮ᱾ ᱱᱩᱭ ᱦᱚᱸ ᱤᱧ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨᱤᱧ ᱪᱟᱞᱟᱭ ᱠᱟᱱᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱥᱟᱱᱟᱢ ᱥᱚᱦᱮᱫ ᱠᱚ, ᱫᱤᱥ ᱦᱩᱫᱤᱥ ᱪᱟᱪᱟᱞᱟᱣ ᱠᱚ ᱟᱨ ᱡᱚᱛᱚ ᱥᱴᱮᱴ ᱨᱮᱱ, ᱯᱚᱥᱪᱤᱢ ᱵᱟᱝᱞᱟ, ᱱᱚᱨᱛᱷ ᱵᱮᱝᱜᱚᱞ ᱡᱳᱱᱟᱞ, ᱩᱲᱤᱥᱥᱟ, ᱡᱷᱟᱲᱠᱷᱚᱸᱰ, ᱵᱤᱦᱟᱨ, ᱟᱥᱟᱢ, ᱫᱤᱞᱞᱤ, ᱥᱟᱱᱟᱢ ᱪᱟᱸᱜᱟ ᱨᱮᱱ ᱯᱨᱮᱥᱤᱰᱮᱱᱴ ᱟᱨ ᱥᱮᱠᱨᱮᱴᱟᱨᱤ, ᱥᱟᱱᱟᱢ ᱥᱚᱦᱮᱫ ᱠᱚ, ᱫᱤᱥ ᱦᱩᱫᱤᱥ ᱪᱟᱪᱟᱞᱟᱣ ᱠᱚ, ᱥᱟᱱᱟᱢ ᱠᱚᱜᱮ ᱜᱩᱜᱩᱞ ᱢᱤᱴ ᱟᱨ ᱤᱭᱩᱴᱩᱵᱽ ᱨᱮ ᱥᱮᱞᱮᱫ ᱠᱟᱛᱮ ᱯᱮ ᱟᱸᱡᱚᱢᱮᱫ ᱛᱟᱵᱚᱱ ᱠᱷᱟᱹᱛᱤᱨ ᱟᱹᱰᱤ ᱟᱭᱢᱟ ᱥᱟᱨᱦᱟᱣ᱾ ᱯᱟᱹᱨᱥᱤ ᱥᱟᱶᱦᱮᱫ ᱫᱩᱞᱟᱹᱲᱤᱭᱟᱹ, ᱥᱟᱶᱛᱟ ᱥᱩᱥᱟᱹᱨᱤᱭᱟᱹ, ᱫᱤᱥᱚᱢ ᱫᱩᱞᱟᱹᱲᱤᱭᱟᱹ, ᱢᱟᱹᱱᱟᱱ ᱚᱱᱚᱞᱤᱭᱟᱹ ᱥᱟᱱᱟᱢ ᱠᱚ ᱥᱮᱞᱮᱫ ᱞᱮᱱ ᱟᱯᱮᱭᱟᱜ ᱜᱚᱲᱚ ᱥᱚᱯᱚᱦᱚᱫ ᱛᱮ ᱱᱟᱭᱛᱮ ᱱᱟᱯᱟᱭ ᱛᱮ ᱱᱤᱱ ᱜᱷᱟᱹᱲᱤᱡ ᱯᱨᱳᱜᱨᱟᱢ ᱥᱟᱹᱠᱷᱤ ᱥᱚᱵᱷᱟ ᱠᱮᱫᱟᱭ, ᱟᱸᱡᱚᱢ ᱥᱟᱸᱜᱮ ᱠᱮᱫᱟ ᱯᱮ᱾ ᱚᱱᱟ ᱠᱷᱟᱹᱛᱤᱨ ᱟᱯᱮ ᱥᱟᱱᱟᱢ ᱠᱚ ᱤᱧ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ ᱟᱨ ᱜᱩᱱ ᱢᱟᱱᱚᱛ ᱡᱚᱦᱟᱨᱤᱧ ᱪᱟᱞ ᱟᱯᱮ ᱠᱟᱱᱟ᱾ ᱡᱚᱦᱟᱨ᱾ ᱢᱟ ᱮᱱᱠᱷᱟᱱ ᱡᱚᱦᱟᱨ ᱜᱮ ᱥᱟᱱᱟᱢ ᱠᱚ᱾ ᱛᱮᱦᱮᱧᱟᱜ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱡᱚᱦᱟᱨ᱾ ᱛᱮᱦᱮᱧᱟᱜ ᱟᱠᱷᱲᱟ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱪᱮᱛᱟ ᱤᱧ ᱫᱚ ᱚᱱᱟ ᱠᱷᱟᱱ ᱚᱱᱟ ᱤᱧᱟᱹᱜ ᱤᱧ ᱠᱟᱨᱵᱟᱨ ᱵᱟᱲᱟᱭᱮᱫ᱾